ᱛᱮᱦᱮᱧ ᱱᱩᱠᱩ ᱵᱟᱠᱚ ᱵᱩᱡᱷᱟᱹᱣ ᱫᱟᱲᱮᱭᱟᱜ ᱠᱟᱱᱟ᱾ ᱛᱮᱦᱮᱧ ᱡᱩᱫᱤ ᱱᱩᱠᱤᱱ ᱵᱚᱱ ᱵᱟᱲ ᱠᱤᱱᱟ, ᱢᱮᱱᱠᱷᱟᱱ ᱜᱟᱯᱟ ᱫᱤᱱ ᱟᱵᱚᱨᱮᱱ ᱠᱚᱲᱟ ᱜᱤᱫᱽᱨᱟᱹ ᱠᱩᱲᱤ ᱜᱤᱫᱽᱨᱟᱹ ᱠᱚ ᱵᱷᱩᱞ ᱜᱮᱭᱟ᱾ ᱱᱚᱣᱟ ᱫᱚ ᱚᱠᱚᱭ ᱦᱚᱸ ᱜᱮᱨᱮᱱᱴᱤ ᱵᱟᱠᱚ ᱮᱢ ᱫᱟᱲᱮᱭᱟᱜᱼᱟ᱾ ᱡᱟᱦᱟᱸ ᱛᱤᱱᱟᱹᱜ ᱟᱵᱮᱱ ᱫᱟᱞ ᱠᱚᱵᱮᱱ, ᱛᱚᱞ ᱠᱚᱵᱮᱱ, ᱜᱚᱡ ᱠᱚᱵᱮᱱ, ᱠᱤᱱᱛᱩ ᱢᱟᱡᱷᱮ ᱢᱚᱫᱽᱫᱷᱮ ᱱᱚᱣᱟ ᱜᱷᱚᱴᱚᱱᱟ ᱜᱷᱚᱴᱟᱜ ᱜᱮᱭᱟ᱾ ᱛᱟᱦᱞᱮ ᱯᱨᱚᱛᱮᱠ ᱵᱟᱨ ᱡᱩᱫᱤ ᱟᱵᱮᱱ ᱵᱮᱱ ᱵᱟᱲ ᱤᱫᱤ ᱠᱚ, ᱵᱟᱲ ᱤᱫᱤ ᱠᱚ, ᱮᱸᱰᱮᱠᱷᱟᱱ ᱟᱵᱚ ᱚᱠᱟ ᱨᱮᱵᱚᱱ ᱪᱟᱞᱟᱜᱼᱟ? ᱟᱵᱚ ᱥᱚᱢᱟᱡᱽ ᱚᱠᱟᱨᱮ ᱪᱟᱞᱟᱜᱼᱟ? ᱚᱠᱟᱨᱮ ᱪᱟᱞᱟᱜᱼᱟ? ᱛᱮᱦᱮᱧ ᱫᱚ ᱡᱟᱦᱟᱸ ᱛᱮᱦᱮᱧ ᱠᱤᱱ ᱵᱟᱲ ᱟᱠᱟᱱᱟ, ᱢᱮᱱᱠᱷᱟᱱ ᱱᱩᱠᱤᱱ ᱫᱚ ᱮᱴᱟᱜ ᱥᱚᱢᱟᱡᱽ ᱠᱤᱱ ᱪᱟᱞᱟᱜ ᱜᱮᱭᱟ᱾ ᱠᱷᱨᱤᱥᱴᱟᱱ ᱥᱚᱢᱟᱡᱽ ᱵᱟᱠᱷᱟᱱ ᱢᱩᱥᱞᱟᱹ ᱥᱚᱢᱟᱡᱽ, ᱡᱟᱦᱟᱸ ᱥᱚᱢᱟᱡᱽ ᱠᱤᱱ ᱪᱟᱞᱟᱜ ᱜᱮᱭᱟ᱾ ᱥᱚᱢᱟᱡᱽ ᱪᱷᱟᱲᱟ ᱫᱚ ᱵᱟᱹᱠᱤᱱ ᱵᱟᱧᱪᱟᱣ ᱫᱟᱲᱮᱭᱟᱜᱼᱟ ᱥᱮ᱾ ᱢᱮᱱᱠᱷᱟᱱ ᱜᱟᱯᱟ ᱫᱤᱱ ᱮᱴᱟᱜ ᱡᱟᱦᱟᱸᱭ ᱱᱟᱜ ᱠᱚ ᱵᱷᱩᱞᱟ, ᱩᱱᱠᱩ ᱢᱟᱛᱚ ᱞᱟᱦᱟ ᱨᱮᱜᱮ ᱠᱚ ᱵᱟᱲᱟᱭᱟ ᱡᱮ ᱟᱞᱟᱝ ᱞᱟᱝ ᱵᱷᱩᱞ ᱟᱠᱟᱫᱟ, ᱟᱞᱟᱝ ᱫᱚ ᱥᱚᱢᱟᱡᱽ ᱨᱮ ᱵᱟᱝ ᱠᱚ ᱨᱟᱠᱟᱵ ᱞᱟᱝᱟ, ᱟᱞᱟᱝ ᱫᱚ ᱞᱟᱦᱟ ᱛᱮᱜᱮ ᱮᱴᱟᱜ ᱥᱚᱢᱟᱡᱽ ᱨᱮᱞᱟᱝ ᱪᱟᱞᱟᱜᱼᱟ᱾ ᱢᱮᱱᱠᱷᱟᱱ ᱚᱴᱠᱟᱣ ᱨᱮᱭᱟᱜ ᱠᱷᱮᱢᱚᱛᱟ ᱫᱚ ᱚᱠᱚᱭᱟᱜ ᱦᱚᱸ ᱵᱟᱹᱱᱩᱜᱼᱟ᱾ ᱦᱳᱭ᱾ ᱵᱩᱡᱷᱟᱹᱣ ᱫᱟᱵᱮᱱ ᱥᱮ? ᱛᱮᱦᱮᱧ ᱡᱟᱦᱟᱸ ᱛᱤᱱᱟᱹᱜ ᱟᱵᱮᱱ ᱫᱟᱞ ᱠᱚᱵᱮᱱ ᱛᱚᱞ ᱠᱚᱵᱮᱱ, ᱛᱮᱦᱮᱧ ᱟᱵᱚ ᱧᱮᱞ ᱞᱮᱫᱟ ᱵᱚᱱ ᱡᱮ ᱫᱤᱞᱞᱤ ᱨᱮ ᱱᱤᱨᱵᱷᱚᱭᱟ ᱠᱟᱱᱰ ᱡᱟᱦᱟᱸ ᱦᱩᱭ ᱞᱮᱱᱟ, ᱯᱩᱱ ᱦᱚᱲ ᱛᱮᱠᱚ ᱨᱮᱯ ᱞᱮᱫᱮᱭᱟ, ᱯᱷᱟᱸᱥᱤ ᱦᱩᱭᱮᱱ ᱛᱟᱠᱚᱣᱟ, ᱯᱩᱱ ᱦᱚᱲᱟᱜ ᱜᱮ ᱯᱷᱟᱸᱥᱤ ᱮᱱᱟ᱾ ᱢᱮᱱᱠᱷᱟᱱ ᱛᱮᱦᱮᱧ ᱨᱮᱯ ᱠᱤ ᱵᱚᱱᱫᱚ ᱠᱟᱱᱟ? ᱛᱟᱦᱞᱮ ᱛᱮᱦᱮᱧ ᱱᱩᱠᱤᱱ ᱵᱚᱱ ᱱᱤᱢ ᱰᱷᱟᱹᱨᱣᱟᱹᱜ ᱠᱤᱱᱟ, ᱛᱟᱦᱞᱮ ᱛᱮᱦᱮᱧ ᱠᱤ ᱟᱵᱚᱨᱮᱱ ᱜᱤᱫᱟᱹᱨ ᱠᱚ ᱵᱷᱩᱞ ᱵᱟᱠᱚ ᱠᱟᱹᱢᱤ? ᱠᱟᱹᱢᱤ ᱜᱮᱭᱟ ᱠᱚ᱾ ᱡᱩᱜᱽ ᱡᱩᱜᱽ ᱫᱷᱚᱨᱮ ᱠᱤ ᱦᱚᱨᱤᱯᱚᱫᱚ ᱞᱮᱠᱟ ᱜᱚᱢᱠᱮ ᱟᱨ ᱵᱟᱠᱚ ᱡᱟᱱᱟᱢ ᱞᱮᱱᱟ? ᱛᱮᱦᱮᱧ ᱡᱮ ᱛᱮᱦᱮᱧ ᱞᱟᱹᱭᱟᱫ ᱵᱮᱱᱟᱞᱤᱧ, ᱛᱮᱦᱮᱧ ᱠᱷᱚᱱ 5 ᱥᱮᱨᱢᱟ ᱞᱟᱦᱟ ᱵᱟᱨᱭᱟ ᱞᱮ ᱠᱚᱨᱟᱣ ᱟᱠᱟᱫᱟ, ᱩᱱ ᱨᱮᱠᱤ ᱦᱚᱨᱤᱯᱚᱫᱚ ᱵᱟᱭ ᱛᱟᱦᱮᱸ ᱞᱮᱱᱟ? ᱩᱱ ᱨᱮᱠᱤ ᱟᱞᱮ ᱱᱚᱣᱟ ᱨᱟᱭᱤᱴ ᱵᱟᱝ ᱛᱟᱦᱮᱸ ᱞᱮᱱ ᱛᱟᱞᱮᱭᱟ? ᱪᱮᱫᱟᱜ ᱩᱱ ᱨᱮ ᱵᱟᱠᱚ ᱟᱴᱚᱠ ᱞᱮᱫ ᱞᱮᱭᱟ? ᱟᱨ ᱛᱮᱦᱮᱧ ᱵᱩᱰᱷᱤ ᱫᱤ ᱨᱮ ᱪᱮᱫᱟᱜ ᱩᱱᱤ ᱫᱚᱭ ᱢᱮᱱᱫᱟ ᱱᱩᱠᱩᱣᱟᱜ ᱠᱳᱱᱳ ᱚᱛᱷᱟᱨᱤᱴᱤ ᱵᱟᱹᱱᱩᱜ ᱛᱟᱠᱚᱣᱟ? ᱪᱮᱫᱟᱜ ᱮ ᱢᱮᱱᱮᱫᱟ? ᱛᱟᱦᱞᱮ ᱛᱮᱦᱮᱧ ᱜᱮ ᱟᱞᱮᱭᱟᱜ ᱱᱚᱣᱟ ᱥᱚᱨᱮᱱ, ᱡᱟᱦᱟᱸ ᱠᱟᱨᱩᱴᱤᱭᱟ ᱥᱚᱨᱮᱱᱟᱜ ᱟᱞᱮᱭᱟᱜ ᱤᱭᱟᱹ ᱥᱚᱢᱟᱡᱽ ᱨᱮᱭᱟᱜ ᱡᱟᱦᱟᱸ ᱚᱛᱷᱟᱨᱤᱴᱤ ᱫᱚ ᱪᱟᱵᱟᱜ ᱛᱟᱞᱮᱭᱟ᱾ ᱛᱚ ᱡᱚᱦᱟᱨ ᱜᱮ ᱥᱟᱱᱟᱢ ᱫᱤᱥᱚᱢ ᱦᱚᱲ ᱠᱚ᱾ ᱱᱚᱣᱟ ᱥᱟᱶᱛᱟ ᱮᱵᱷᱮᱱ ᱭᱩᱴᱤᱭᱩᱵ ᱪᱮᱱᱮᱞ ᱯᱟᱦᱴᱟ ᱥᱮᱱ ᱠᱷᱚᱱ ᱥᱟᱱᱟᱢ ᱫᱤᱥᱚᱢ ᱦᱚᱲ ᱠᱚᱜᱮ ᱟᱹᱰᱤ ᱟᱭᱢᱟ ᱜᱩᱱ ᱢᱟᱱᱟᱣ ᱥᱟᱨᱦᱟᱣ ᱥᱟᱶᱛᱮ ᱞᱟᱥᱟᱲᱦᱮᱫ ᱡᱚᱦᱟᱨ ᱤᱧ ᱪᱟᱞ ᱟᱵᱚᱱ ᱠᱟᱱᱟ᱾ ᱛᱚ ᱛᱮᱦᱮᱧ ᱥᱟᱶᱛᱟ ᱮᱵᱷᱮᱱ ᱥᱮᱴᱮᱨᱮᱱᱟ, ᱡᱟᱦᱟᱸ ᱫᱚ ᱱᱚᱣᱟ ᱵᱮᱝᱜᱚᱞ ᱫᱤᱥᱚᱢ ᱨᱮᱱᱟᱜ ᱯᱩᱨᱩᱞᱤᱭᱟᱹ ᱰᱤᱥᱴᱨᱤᱠᱴ, ᱢᱮᱱᱫᱚ ᱟᱲᱥᱟ ᱵᱞᱚᱠ ᱥᱮ ᱟᱲᱥᱟ ᱛᱷᱟᱱᱟ ᱨᱮᱱᱟᱜ ᱡᱟᱦᱟᱸ ᱵᱩᱲᱦᱤᱰᱤ ᱟᱹᱛᱩ ᱨᱮᱱᱟᱜ ᱡᱟᱦᱟᱸ ᱥᱚᱢᱚᱥᱥᱟ ᱱᱤᱛᱚᱜ ᱵᱚᱱ ᱧᱮᱞᱮᱜᱼᱟ, ᱡᱟᱦᱟᱸ ᱥᱳᱥᱟᱞ ᱢᱤᱰᱤᱭᱟ ᱨᱮ ᱜᱩᱨᱞᱟᱹᱜ ᱠᱟᱱ, ᱢᱟᱞᱠᱟᱜ ᱠᱟᱱ, ᱡᱟᱦᱟᱸ ᱫᱚ ᱥᱚᱨᱮᱱ ᱥᱚᱨᱮᱱ ᱵᱟᱯᱞᱟ, ᱡᱟᱦᱟᱸ ᱫᱚ ᱥᱟᱶᱛᱟ ᱞᱮᱠᱟᱛᱮ ᱥᱮ ᱟᱵᱚᱣᱟᱜ ᱱᱟᱜᱟᱢ ᱞᱮᱠᱟᱛᱮ ᱡᱟᱦᱟᱸ ᱠᱚ ᱞᱟᱹᱭ ᱟᱠᱟᱫᱼᱟ ᱡᱮ ᱵᱟᱝᱢᱟ ᱱᱚᱣᱟ ᱫᱚ ᱠᱟᱹᱭ ᱠᱟᱱᱟ, ᱡᱟᱦᱟᱸ ᱫᱚ ᱯᱟᱹᱨᱤᱥ ᱯᱟᱹᱨᱤᱥ ᱵᱟᱯᱞᱟ ᱫᱚ ᱠᱟᱹᱭ ᱠᱟᱱᱟ᱾ ᱢᱮᱱᱠᱷᱟᱱ ᱱᱚᱣᱟ ᱠᱟᱹᱭ ᱨᱮ ᱟᱹᱰᱤᱜᱟᱱ ᱜᱚᱢᱠᱮ ᱜᱮ ᱱᱚᱣᱟ ᱪᱮᱛᱟᱱ ᱨᱮ ᱟᱠᱚᱣᱟᱜ ᱵᱤᱪᱟᱹᱨ ᱠᱚ ᱫᱚᱦᱚ ᱟᱠᱟᱫᱼᱟ᱾ ᱟᱨ ᱥᱟᱶᱛᱮ ᱱᱤᱛᱚᱜ ᱯᱚᱨᱤᱥᱛᱷᱤᱛᱤ ᱥᱟᱶᱛᱟ ᱮᱵᱷᱮᱱ ᱧᱟᱯᱟᱢ ᱮᱱᱟᱭ ᱵᱩᱰᱷᱤᱰᱤ ᱟᱛᱳ ᱨᱮᱱ ᱡᱟᱦᱟᱸᱭ ᱠᱚᱲᱟ ᱟᱯᱟᱛ, ᱠᱩᱲᱤ ᱟᱯᱟᱛ, ᱚᱱᱟ ᱥᱟᱶᱛᱮ ᱧᱟᱯᱟᱢ ᱮᱱᱟᱭ ᱞᱟᱦᱟ ᱛᱮᱱᱤᱡ ᱡᱟᱦᱟᱸᱭ ᱯᱟᱨᱜᱟᱱᱟ ᱵᱟᱵᱟᱭ ᱛᱟᱦᱮᱸ ᱠᱟᱱᱟ, ᱢᱟᱹᱱ ᱢᱟᱱᱚᱛᱟᱱ ᱵᱟᱣᱨᱤᱫᱟᱥ ᱢᱟᱱᱰᱤ ᱜᱚᱢᱠᱮ, ᱥᱟᱶᱛᱮ ᱩᱱᱤ ᱨᱮᱱᱟᱜ ᱥᱟᱯᱟᱵ ᱛᱤ ᱠᱚ, ᱟᱨ ᱚᱱᱟ ᱥᱟᱶᱛᱮ ᱱᱤᱛᱚᱜ ᱡᱟᱦᱟᱸᱭ ᱠᱩᱲᱤ ᱟᱯᱟᱛ ᱠᱚ ᱥᱟᱞᱟ ᱥᱟᱯᱷᱟ ᱠᱮᱫᱮ, ᱩᱱᱤ ᱜᱮ ᱡᱟᱦᱟᱸᱭ ᱯᱟᱨᱜᱟᱱᱟ ᱠᱚ ᱛᱤᱸᱜᱩ ᱟᱠᱟᱫᱮ, ᱡᱟᱦᱟᱸᱭ ᱫᱚ ᱦᱟᱡᱟᱨᱤ ᱥᱚᱨᱮᱱ᱾ ᱛᱚ ᱱᱚᱣᱟ ᱡᱟᱭᱜᱟ ᱨᱮ ᱡᱟᱦᱟᱸᱭ ᱯᱩᱭᱞᱩ ᱛᱮ, ᱢᱟᱱᱮ ᱡᱟᱦᱟᱸᱭ ᱮᱠᱪᱩᱭᱮᱞᱤ 12 ᱠᱷᱟᱱᱤ ᱢᱟᱹᱡᱷᱤ ᱯᱟᱨᱜᱟᱱᱟ ᱢᱚᱦᱚᱞ ᱥᱤᱠᱷᱟᱹᱨ ᱫᱤᱥᱚᱢ ᱨᱮᱱ ᱡᱟᱦᱟᱸᱭ ᱯᱟᱨᱜᱟᱱᱟ ᱵᱟᱵᱟ ᱢᱟᱹᱱ ᱢᱟᱱᱚᱛᱟᱱ ᱵᱟᱣᱨᱤᱫᱟᱥ ᱢᱟᱱᱰᱤ ᱜᱚᱢᱠᱮᱭᱟᱜ ᱟᱹᱭᱩᱨ ᱥᱩᱛᱩᱜ ᱛᱮ ᱡᱟᱦᱟᱸ ᱠᱟᱹᱢᱤ ᱦᱚᱨᱟ ᱥᱮ ᱡᱟᱦᱟᱸ ᱯᱟᱹᱭᱲᱤ ᱠᱚ ᱞᱟᱦᱟ ᱞᱮᱫᱼᱟ, ᱱᱩᱠᱤᱱ ᱥᱚᱨᱮᱱ ᱥᱚᱨᱮᱱ ᱡᱟᱦᱟᱸ ᱠᱤᱱ ᱵᱟᱯᱞᱟ ᱟᱠᱟᱱ ᱱᱚᱣᱟ ᱠᱟᱹᱢᱤ ᱪᱤᱠᱟᱹᱲ ᱠᱟᱜ ᱞᱟᱹᱜᱤᱫ, ᱱᱚᱣᱟ ᱨᱮ ᱡᱟᱦᱟᱸ ᱟᱵᱚ ᱵᱚᱱ ᱧᱮᱞ ᱟᱠᱟᱫᱼᱟ ᱡᱮ ᱥᱟᱶᱛᱟ ᱨᱮ ᱡᱚᱠᱷᱚᱱ ᱜᱮ ᱱᱚᱝᱠᱟᱱᱟᱜ ᱢᱤᱫᱴᱮᱡ ᱠᱟᱹᱢᱤ, ᱪᱷᱩᱛ ᱟᱠᱟᱱ ᱠᱟᱹᱢᱤ ᱯᱷᱮᱰᱟᱣ ᱞᱮᱠᱟᱱᱟᱜ ᱠᱟᱹᱢᱤ ᱵᱚᱱ ᱠᱟᱹᱢᱤᱭᱟ, ᱩᱱ ᱥᱚᱢᱚᱭ ᱟᱵᱚ ᱥᱟᱶᱛᱟ ᱨᱮᱜᱮ ᱡᱟᱦᱟᱸᱭ ᱢᱤᱫ ᱯᱟᱹᱨᱤᱥ ᱢᱮᱱᱟᱜ ᱠᱚᱣᱟ ᱢᱮᱱᱫᱚ ᱠᱟᱹᱨᱩᱰᱷᱟ ᱥᱚᱨᱮᱱ, ᱦᱳᱭ, ᱩᱱᱤ ᱠᱟᱹᱨᱩᱰᱷᱟ ᱥᱚᱨᱮᱱ ᱜᱚᱢᱠᱮᱭᱟᱜ ᱜᱷᱟᱨᱚᱸᱡᱽ ᱨᱮᱜᱮ ᱛᱮᱦᱮᱧ ᱥᱮᱴᱮᱨ ᱟᱠᱟᱱᱟᱭ ᱥᱟᱶᱛᱟ ᱮᱵᱷᱮᱱ᱾ ᱟᱫᱚ ᱛᱮᱦᱮᱧ ᱱᱟᱥᱮᱱᱟᱜ ᱯᱩᱭᱞᱩ ᱨᱮ ᱠᱟᱹᱴᱤᱡ ᱟᱭᱟᱜ ᱩᱯᱨᱩᱢ ᱵᱚᱱ ᱦᱟᱛᱟᱣ ᱛᱟᱭᱟ᱾ ᱟᱪᱪᱷᱟ ᱜᱚᱢᱠᱮ, ᱢᱟᱥᱮ ᱯᱩᱭᱞᱩ ᱨᱮ ᱟᱵᱮᱱᱟᱜ ᱩᱯᱨᱩᱢ ᱵᱮᱱ ᱞᱟᱹᱭᱟ᱾ ᱟᱹᱞᱤᱧᱟᱜ ᱧᱩᱛᱩᱢ ᱫᱚ ᱥᱤᱫᱩ ᱥᱚᱨᱮᱱ᱾ ᱟᱹᱞᱤᱧ ᱫᱚ ᱱᱚᱣᱟ ᱠᱟᱹᱨᱩᱰᱷᱟ ᱥᱚᱨᱮᱱ ᱨᱮᱱ ᱱᱟᱭᱠᱮ ᱫᱚ ᱵᱟᱝ ᱠᱟᱱᱟᱞᱤᱧ, ᱱᱟᱭᱠᱮ ᱚᱲᱟᱜ ᱨᱮᱱ ᱢᱤᱫᱴᱟᱝ ᱥᱚᱫᱚᱥᱥᱚ ᱠᱟᱱᱟᱞᱤᱧ᱾ ᱟᱹᱞᱤᱧ ᱫᱚ ᱱᱟᱭᱠᱮ ᱦᱤᱥᱟᱹᱵ ᱛᱮᱫᱚ ᱵᱟᱹᱞᱤᱧ ᱠᱟᱹᱢᱤ ᱠᱟᱫᱟ, ᱛᱚᱵᱮ ᱥᱟᱯᱟᱵ ᱛᱤ ᱞᱮᱠᱟᱛᱮ ᱢᱮᱱᱟᱜ ᱟᱠᱟᱫ ᱞᱤᱧᱟ᱾ ᱡᱟᱭᱦᱳᱠ, ᱟᱭᱢᱟ ᱥᱟᱨᱦᱟᱣ᱾ ᱟᱫᱚ ᱱᱟᱥᱮᱱᱟᱜ ᱟᱵᱮᱱᱟᱜ ᱩᱯᱨᱩᱢ ᱵᱚᱞᱛᱮ ᱟᱵᱮᱱᱟᱜ ᱱᱚᱣᱟ ᱟᱛᱳ ᱴᱚᱞᱟ ᱠᱚ᱾ ᱟᱛᱳ ᱫᱚ ᱦᱩᱭᱩᱜ ᱠᱟᱱᱟ ᱱᱚᱣᱟ ᱫᱚ ᱡᱩᱲᱤ, ᱯᱳᱥᱴ ᱠᱟᱱᱴᱟᱰᱤ, ᱛᱷᱟᱱᱟ ᱟᱲᱛᱟ, ᱡᱮᱞᱟ ᱯᱩᱨᱩᱞᱤᱭᱟᱹ᱾ ᱡᱟᱭᱦᱳᱠ, ᱟᱭᱢᱟ ᱥᱟᱨᱦᱟᱣ᱾ ᱟᱫᱚ ᱜᱚᱢᱠᱮ, ᱡᱟᱦᱟᱸ ᱞᱮᱠᱟ ᱦᱟᱸᱜ ᱥᱟᱶᱛᱟ ᱮᱵᱷᱮᱱ ᱮ ᱛᱩᱱᱠᱷᱤ ᱛᱚᱞᱟᱥ ᱟᱹᱜᱩ ᱟᱠᱟᱫᱼᱟ ᱡᱮ ᱵᱟᱝᱢᱟ ᱱᱚᱣᱟ ᱡᱟᱦᱟᱸ ᱥᱚᱨᱮᱱ ᱥᱚᱨᱮᱱ ᱵᱟᱯᱞᱟ ᱠᱟᱹᱢᱤ ᱦᱚᱨᱟ ᱨᱮ ᱵᱩᱰᱷᱤᱰᱤ ᱨᱮᱱᱟᱜ ᱡᱟᱦᱟᱸ ᱥᱚᱢᱚᱥᱥᱟ ᱥᱟᱢᱟᱝ ᱟᱠᱟᱱ, ᱱᱚᱣᱟ ᱨᱮ ᱵᱟᱝᱢᱟ ᱟᱵᱮᱱ ᱴᱷᱮᱱ ᱱᱮᱣᱛᱟ ᱜᱤᱨᱟᱹ ᱥᱮᱴᱮᱨ ᱞᱮᱱᱟ ᱡᱮ ᱟᱵᱮᱱ ᱢᱤᱫᱴᱮᱱ ᱱᱚᱣᱟ ᱠᱟᱹᱢᱤ ᱥᱩᱥᱟᱹᱨ ᱠᱟᱜᱼᱟ ᱵᱮᱱ ᱢᱮᱱᱛᱮ, ᱱᱚᱣᱟ ᱛᱤᱱᱟᱹᱜ ᱜᱟᱱ ᱥᱟᱹᱨᱤᱭᱟ? ᱥᱟᱹᱨᱤ ᱠᱤ ᱟᱵᱮᱱ ᱴᱷᱮᱱ ᱱᱚᱝᱠᱟᱱᱟᱜ ᱜᱤᱨᱟᱹ ᱠᱚ ᱥᱮᱴᱮᱨ ᱞᱮᱱᱟ? ᱦᱮᱸ, ᱢᱟᱲᱟᱝ ᱡᱚᱠᱷᱚᱱ ᱱᱚᱣᱟ ᱥᱚᱢᱚᱥᱥᱟ ᱦᱩᱭ ᱞᱮᱱᱟ, ᱢᱟᱱᱮ ᱵᱟᱵᱩᱫᱟᱥ ᱢᱟᱱᱰᱤ ᱡᱚᱠᱷᱚᱱ ᱯᱟᱨᱜᱟᱱᱟᱭ ᱛᱟᱦᱮᱸ ᱞᱮᱱᱟ 12 ᱠᱷᱟᱱᱤ ᱨᱮ, ᱩᱱᱨᱮ ᱫᱚ ᱟᱹᱞᱤᱧ ᱴᱷᱮᱱ ᱠᱚ ᱦᱮᱡ ᱞᱮᱱᱟ ᱡᱮ ᱟᱯᱮ ᱠᱟᱹᱨᱩᱴᱷᱟ ᱥᱚᱨᱮᱱ ᱠᱟᱱᱟ ᱯᱮ, ᱟᱯᱮ ᱡᱩᱜᱽ ᱡᱩᱜᱽ ᱫᱷᱚᱨᱮ ᱯᱮ ᱱᱚᱝᱠᱟᱱ ᱯᱟᱹᱨᱤᱥ, ᱡᱟᱦᱟᱸ ᱯᱟᱹᱨᱤᱥ ᱯᱟᱹᱨᱤᱥ ᱠᱚ ᱵᱟᱯᱞᱟᱜᱼᱟ, ᱱᱚᱣᱟ ᱟᱞᱮᱨᱮᱱ ᱦᱟᱯᱲᱟᱢ ᱠᱚᱠᱚ ᱠᱟᱹᱢᱤ ᱟᱹᱜᱩ ᱟᱠᱟᱫᱟ, ᱢᱟᱱᱮ ᱱᱩᱠᱩ ᱡᱟᱹᱛ ᱨᱮ ᱨᱟᱠᱟᱵ ᱞᱟᱹᱜᱤᱫ ᱛᱮ᱾ ᱟᱫᱚ ᱩᱱᱨᱮ ᱵᱟᱹᱣᱨᱤᱫᱟᱥ ᱢᱟᱱᱰᱤ ᱱᱚᱰᱮ ᱦᱮᱡ ᱠᱟᱛᱮ ᱩᱱᱠᱩ ᱵᱩᱲᱦᱤᱰᱤ ᱨᱮᱱ ᱢᱟᱹᱡᱷᱤ ᱠᱚ ᱡᱟᱦᱟᱸᱭ ᱜᱮ ᱢᱮᱱᱟᱜ ᱠᱚ ᱟᱛᱳ ᱨᱮᱱ, ᱟᱨᱚ ᱫᱤᱥᱩᱣᱟᱹ ᱠᱚᱠᱚ ᱦᱮᱡ ᱞᱮᱱᱟ᱾ ᱦᱮᱡ ᱠᱟᱛᱮ ᱱᱚᱰᱮ ᱡᱚᱛᱚ ᱜᱮ ᱫᱤᱱ ᱫᱷᱟᱨᱡᱚ ᱦᱩᱭ ᱞᱮᱱᱟ, ᱡᱚᱛᱚ ᱠᱤᱪᱷᱩ ᱜᱮ᱾ ᱟᱨ ᱡᱟᱦᱟᱸᱭ ᱟᱞᱮᱭᱟᱜ ᱢᱟᱱᱮ ᱤᱭᱟᱹ ᱠᱚ, ᱠᱩᱲᱟᱹᱭ ᱠᱚ, ᱟᱨ ᱫᱤᱥᱩᱣᱟᱹ ᱠᱚᱣᱟᱜ ᱡᱟᱦᱟᱸ ᱠᱚ ᱚᱱᱟ ᱠᱩᱲᱟᱹᱭ ᱠᱚ ᱢᱮᱱᱟᱜᱼᱟ, ᱢᱟᱱᱮ ᱡᱟᱦᱟᱸ ᱜᱮ ᱛᱟᱦᱮᱸ ᱠᱟᱱᱟ, ᱡᱚᱛᱚ ᱜᱮ ᱦᱩᱭ ᱞᱮᱱᱟ᱾ ᱟᱨ ᱛᱟᱨᱯᱚᱨᱮ ᱡᱚᱠᱷᱚᱱ ᱫᱤᱱ ᱥᱮᱴᱮᱨ ᱦᱤᱡᱩᱜᱼᱟ, ᱚᱱᱟ ᱢᱟᱲᱟᱝ ᱢᱤᱫᱴᱟᱝ, ᱪᱮᱫ ᱤᱧ ᱢᱮᱱᱟ, ᱱᱚᱣᱟ ᱵᱟᱨᱚᱠᱟᱹᱱᱤ ᱵᱷᱤᱛᱤᱨ ᱨᱮᱱ ᱥᱮ ᱵᱟᱭᱨᱮ ᱨᱮᱱ ᱠᱤᱪᱷᱩ ᱱᱚᱰᱮ ᱦᱟᱸᱜ ᱠᱟᱹᱴᱤᱡ ᱠᱷᱟᱴᱚ ᱠᱷᱟᱴᱚ ᱛᱮ ᱦᱟᱸᱜ ᱠᱟᱛᱷᱟ ᱞᱤᱧ ᱫᱚᱦᱚ ᱤᱫᱤᱭᱮᱫᱟ, ᱡᱟᱛᱮ ᱫᱤᱥᱚᱢ ᱦᱚᱲ ᱠᱚ ᱵᱩᱡᱽ ᱛᱮᱠᱚ ᱥᱩᱵᱤᱫᱷᱟᱜ ᱢᱟ᱾ ᱱᱚᱜᱼᱚᱭ ᱡᱟᱦᱟᱸ ᱟᱵᱮᱱ ᱴᱷᱮᱱ ᱠᱚ ᱦᱮᱡ ᱮᱱᱟ, ᱱᱚᱣᱟ ᱫᱚ ᱠᱚᱲᱟ ᱯᱟᱦᱴᱟ, ᱠᱩᱲᱤ ᱯᱟᱦᱴᱟ ᱥᱟᱶᱛᱮ ᱵᱩᱲᱦᱤᱰᱤ ᱟᱛᱳ ᱨᱮᱱ ᱢᱟᱹᱡᱷᱤ ᱵᱟᱵᱟ, ᱟᱨ ᱚᱱᱟ ᱥᱟᱶᱛᱮ ᱡᱟᱦᱟᱸᱭ ᱵᱟᱹᱣᱨᱤᱫᱟᱥ ᱢᱟᱱᱰᱤ ᱜᱚᱢᱠᱮ, ᱡᱚᱛᱚ ᱜᱮ ᱟᱵᱮᱱ ᱴᱷᱮᱱ ᱠᱚ ᱦᱮᱡ ᱞᱮᱱᱟ ᱠᱤ? ᱦᱮᱸ, ᱡᱚᱛᱚ ᱜᱮᱠᱚ ᱦᱮᱡ ᱞᱮᱱᱟ, ᱟᱨ ᱵᱟᱝ ᱫᱤᱥᱩᱣᱟᱹ ᱦᱚᱸᱠᱚ ᱦᱮᱡ ᱞᱮᱱᱟ, ᱢᱟᱱᱮ ᱱᱚᱣᱟ ᱵᱟᱨᱚᱠᱟᱹᱱᱤ ᱵᱷᱤᱛᱤᱨ ᱨᱮᱱ ᱢᱟᱹᱡᱷᱤ ᱠᱚ, ᱢᱤᱫ ᱵᱟᱨ ᱢᱟᱹᱡᱷᱤ ᱠᱚᱦᱚᱸ ᱠᱚ ᱦᱮᱡ ᱞᱮᱱᱟ᱾ ᱟᱪᱪᱷᱟ᱾ ᱡᱟᱭᱦᱳᱠ ᱜᱚᱢᱠᱮ, ᱟᱭᱢᱟ ᱥᱟᱨᱦᱟᱣ᱾ ᱟᱫᱚ ᱡᱟᱦᱟᱸ ᱦᱟᱸᱜ ᱛᱮᱦᱮᱧ ᱟᱵᱮᱱ ᱴᱷᱮᱡ ᱠᱚ ᱦᱮᱡ ᱞᱮᱱᱟ, ᱢᱟᱱᱮ ᱮᱱᱦᱤᱞᱳᱜ ᱫᱤᱱ ᱨᱮᱠᱚ ᱦᱮᱡ ᱞᱮᱱᱟ, ᱟᱫᱚ ᱱᱚᱣᱟ ᱨᱮ ᱟᱵᱮᱱ ᱡᱟᱦᱟᱸ ᱵᱮᱱ ᱞᱟᱹᱭ ᱠᱮᱜᱼᱟ ᱠᱟᱹᱢᱤ ᱯᱟᱨᱚᱢ ᱞᱟᱹᱜᱤᱫ, ᱡᱟᱦᱟᱸ ᱟᱵᱮᱱᱟᱜ ᱠᱟᱹᱣᱰᱤ ᱠᱚᱵᱮᱱ ᱢᱮᱱᱟ ᱥᱮ ᱜᱚᱱᱚᱝ ᱠᱚᱵᱮᱱ ᱢᱮᱱᱟ, ᱱᱚᱣᱟ ᱠᱚᱫᱚ ᱪᱮᱫ ᱞᱮᱠᱟ? ᱟᱞᱮ ᱫᱚ ᱦᱟᱸᱜ ᱥᱟᱶᱛᱟ ᱨᱮ ᱟᱯᱮ ᱠᱚᱣᱟᱜ ᱠᱟᱹᱢᱤ ᱠᱚᱫᱚ ᱠᱷᱩᱵ ᱠᱚᱢ ᱞᱮ ᱧᱮᱞ ᱧᱟᱢᱟ᱾ ᱟᱫᱚ ᱠᱟᱹᱴᱤᱡ ᱫᱤᱥᱚᱢ ᱦᱚᱲ ᱦᱚᱸᱠᱚ ᱵᱟᱲᱟᱭ ᱠᱟᱜ ᱢᱟ, ᱟᱯᱮ ᱠᱚᱣᱟᱜ ᱡᱟᱦᱟᱸ ᱥᱟᱶᱛᱟ ᱠᱟᱹᱢᱤ ᱞᱟᱹᱜᱤᱫ ᱱᱚᱣᱟ ᱠᱚ ᱡᱟᱦᱟᱸ ᱟᱯᱮᱭᱟᱜ ᱠᱩᱲᱟᱹᱭ ᱥᱮ ᱡᱟᱦᱟᱸ ᱠᱟᱹᱣᱰᱤ, ᱱᱚᱣᱟ ᱫᱚ ᱚᱠᱟ ᱞᱮᱠᱟ ᱛᱤᱱᱟᱹᱜ ᱠᱟᱛᱮ ᱥᱟᱶᱛᱟ ᱨᱮ ᱠᱟᱹᱢᱤ ᱵᱟᱠᱷᱨᱟ ᱯᱮ ᱫᱚᱦᱚᱭ ᱛᱟᱵᱚᱱᱟ? ᱱᱚᱣᱟ ᱫᱚ ᱯᱟᱹᱦᱤᱞ ᱫᱚ ᱛᱟᱦᱮᱸ ᱠᱟᱱᱟ, ᱢᱟᱱᱮ ᱠᱤᱪᱷᱩ ᱫᱤᱱ ᱢᱟᱲᱟᱝ ᱡᱚᱠᱷᱚᱱ ᱵᱟᱵᱟ ᱛᱟᱠᱚ ᱠᱚ ᱠᱚᱨᱟᱣᱮᱫ ᱛᱟᱦᱮᱱᱟ, ᱛᱚ ᱩᱱ ᱫᱚ ᱢᱟᱱᱮ ᱡᱟᱦᱟᱱᱟᱜ 1 ᱴᱟᱠᱟ ᱵᱚᱱ ᱠᱷᱚᱡᱮᱫ ᱠᱤᱱ, ᱡᱟᱦᱟᱸ ᱠᱤᱱ ᱵᱟᱹᱲᱤᱡ ᱠᱤᱱ ᱠᱟᱹᱢᱤ ᱠᱟᱱ, 1 ᱴᱟᱠᱟ ᱨᱮ ᱟᱞᱮ ᱫᱚ 4 ᱟᱱᱟ ᱞᱮ ᱧᱟᱢᱮᱫ ᱛᱟᱦᱮᱱᱟ, ᱟᱞᱮ ᱠᱟᱨᱩᱴᱷᱟ ᱥᱚᱨᱮᱱ ᱢᱟᱱᱮ ᱱᱟᱭᱠᱮ ᱫᱚ᱾ ᱟᱨ 25, ᱢᱟᱱᱮ 75% ᱫᱚ ᱫᱤᱥᱩᱣᱟᱹ ᱢᱟᱹᱡᱷᱤ ᱠᱚ ᱡᱟᱦᱟᱸ ᱠᱷᱚᱱᱟᱜ ᱫᱤᱥᱩᱣᱟᱹ ᱠᱚᱠᱚ ᱦᱤᱡᱩᱜ ᱠᱟᱱᱟ, ᱛᱚ ᱩᱱᱠᱩ ᱠᱚ ᱧᱟᱢᱮᱫ ᱛᱟᱦᱮᱱᱟ᱾ ᱟᱨ ᱯᱚᱨᱮ ᱛᱮᱫᱚ ᱪᱤᱠᱟᱹᱭᱮᱱᱟ, ᱯᱚᱨᱮᱛᱮ ᱠᱤᱪᱷᱩ ᱱᱚᱣᱟ ᱨᱮ ᱜᱚᱱᱰᱚᱜᱳᱞ ᱦᱩᱭᱮᱱᱟ, ᱡᱮ ᱟᱯᱮ ᱫᱚ 4 ᱟᱱᱟ ᱫᱚ ᱵᱟᱞᱮ ᱮᱢᱟ ᱯᱮᱭᱟ, ᱡᱟᱦᱟᱸ ᱴᱟᱠᱟ ᱨᱮ 4 ᱟᱱᱟ ᱟᱞᱮ ᱵᱟᱠᱷᱨᱟ ᱞᱮ ᱧᱟᱢᱮᱫ ᱛᱟᱦᱮᱱᱟ ᱥᱮ, ᱚᱱᱟ ᱫᱚ ᱯᱚᱨᱮ ᱛᱮᱫᱚ ᱠᱚ ᱵᱚᱱᱫ ᱠᱟᱫᱟ᱾ ᱩᱱ ᱫᱚ ᱟᱞᱮ ᱫᱚ ᱟᱞᱮ ᱛᱮᱜᱮ ᱢᱟᱱᱮ ᱚᱸᱰᱮᱱᱟᱜ ᱠᱩᱲᱟᱹᱭ ᱫᱚᱞᱮ ᱠᱷᱚᱡᱟ᱾ ᱟᱪᱪᱷᱟ, ᱟᱫᱚ ᱱᱚᱣᱟ ᱪᱮᱛᱟᱱ ᱨᱮ ᱠᱟᱹᱴᱤᱡ ᱦᱟᱸᱜ ᱢᱮᱱ ᱛᱮᱞᱤᱧ ᱵᱟᱫᱽᱫᱷᱚᱜ ᱠᱟᱱᱟ, ᱡᱟᱦᱟᱸ ᱞᱮᱠᱟ ᱟᱯᱮ ᱡᱟᱦᱟᱸ ᱠᱟᱹᱢᱤ ᱞᱟᱹᱜᱤᱫ, ᱟᱥᱚᱞ ᱡᱚᱛᱷᱟᱛ ᱠᱟᱹᱢᱤ ᱠᱚ ᱞᱟᱹᱜᱤᱫ, ᱟᱹᱨᱩ ᱯᱷᱮᱨᱟᱣ ᱞᱟᱹᱜᱤᱫ ᱡᱟᱦᱟᱸ ᱠᱟᱹᱣᱰᱤ ᱯᱮ ᱠᱷᱚᱡᱽ ᱞᱮᱱᱟ, ᱱᱚᱣᱟ ᱫᱚ ᱦᱟᱸᱜ ᱠᱚ ᱢᱮᱱᱮᱜᱼᱟ 15,000 ᱴᱟᱠᱟ ᱜᱟᱱ, ᱱᱚᱣᱟ ᱛᱤᱱᱟᱹᱜ ᱜᱟᱱ ᱥᱟᱹᱨᱤᱭᱟ? ᱦᱮᱸ, 15,000 ᱴᱟᱠᱟ ᱛᱟᱦᱮᱸ ᱠᱟᱱᱟ᱾ ᱟᱨ ᱵᱟᱨ ᱢᱩᱲᱤ ᱠᱟᱛᱮ ᱯᱩᱱ ᱢᱩᱲᱤ ᱪᱟᱣᱞᱮ ᱛᱟᱦᱮᱸ ᱠᱟᱱᱟ, ᱟᱨ ᱵᱟᱨᱭᱟ ᱠᱷᱟᱹᱥᱤ, ᱢᱟᱱᱮ ᱠᱷᱟᱹᱥᱤ ᱢᱮᱱ ᱛᱮᱫᱚ ᱱᱚᱰᱮ ᱫᱚ ᱢᱟᱱᱮ ᱮᱸᱜᱟ ᱢᱮᱨᱚᱢ ᱢᱮᱱ ᱜᱟᱱᱚᱜᱼᱟ᱾ ᱟᱫᱚ ᱛᱚᱵᱮ ᱚᱸᱰᱮ ᱫᱚ ᱩᱞᱞᱮᱠᱷ ᱫᱚ ᱵᱟᱝ ᱦᱩᱭᱩᱜᱼᱟ, ᱟᱫᱚ ᱠᱷᱟᱹᱥᱤ ᱢᱮᱱ ᱛᱮᱜᱮ ᱚᱱᱟ ᱫᱚ ᱩᱞᱞᱮᱠᱷᱚᱜᱼᱟ, ᱠᱤᱱᱛᱩ ᱚᱸᱰᱮ ᱫᱚ ᱮᱸᱜᱟ ᱢᱮᱨᱚᱢ ᱜᱮ, ᱵᱩᱡᱷᱟᱹᱣ? ᱟᱪᱪᱷᱟ, ᱟᱫᱚ ᱱᱚᱣᱟ ᱫᱚ ᱡᱟᱦᱟᱸ ᱠᱷᱟᱹᱥᱤ ᱠᱚᱵᱮᱱ ᱢᱮᱱᱮᱫ, ᱱᱚᱣᱟ ᱫᱚ ᱚᱱᱟ ᱠᱟᱹᱢᱤ ᱨᱮ ᱞᱟᱜᱟᱜ ᱞᱟᱹᱜᱤᱫ ᱥᱮ ᱱᱚᱣᱟ ᱫᱚ ᱟᱵᱮᱱ ᱵᱮᱱ ᱧᱟᱢᱟ? ᱚᱸᱰᱮ ᱫᱚ ᱟᱞᱮ, ᱱᱚᱣᱟ ᱫᱚ ᱟᱹᱞᱤᱧᱟᱜ ᱠᱩᱲᱟᱹᱭ ᱞᱮᱠᱟᱛᱮ᱾ ᱟᱹᱞᱤᱧᱟᱜ ᱢᱟᱱᱮ ᱱᱚᱜᱼᱚᱭ ᱡᱮ ᱱᱟᱭᱠᱮ ᱞᱤᱧ ᱠᱟᱹᱢᱤᱭᱮᱫᱟ, ᱱᱚᱣᱟ ᱫᱚ ᱠᱩᱲᱟᱹᱭ ᱞᱮᱠᱟᱛᱮ, ᱮᱵᱚᱝ ᱚᱲᱟᱜ ᱨᱮ ᱩᱱᱠᱩ ᱡᱟᱦᱟᱱᱟᱜ ᱟᱹᱞᱤᱧ ᱵᱚᱸᱜᱟ ᱵᱩᱨᱩ ᱢᱮᱱᱟᱜ ᱠᱚ ᱛᱟᱹᱞᱤᱧᱟ, ᱟᱹᱞᱤᱧ ᱦᱚᱸᱛᱚ ᱵᱚᱸᱜᱟ ᱵᱩᱨᱩ ᱞᱤᱧ ᱢᱟᱱᱟᱣᱮᱫ ᱠᱚᱣᱟ ᱱᱚᱣᱟ ᱠᱟᱹᱢᱤ ᱞᱟᱹᱜᱤᱫ ᱛᱮ᱾ ᱩᱱᱠᱩ ᱵᱚᱸᱜᱟ ᱵᱩᱨᱩ ᱢᱟᱱᱟᱣ ᱞᱟᱹᱜᱤᱫ ᱛᱮ ᱚᱲᱟᱜ ᱨᱮ ᱱᱚᱣᱟ ᱫᱚᱞᱤᱧ ᱵᱚᱸᱜᱟ ᱵᱩᱨᱩᱭᱟ᱾ ᱟᱨ ᱱᱚᱣᱟ ᱡᱟᱦᱟᱸ ᱟᱹᱞᱤᱧ ᱡᱟᱦᱟᱸ ᱠᱩᱲᱟᱹᱭ ᱞᱤᱧ ᱧᱟᱢᱟ, ᱱᱚᱣᱟ ᱫᱚ ᱟᱹᱞᱤᱧ ᱢᱚᱛᱚ ᱫᱚ ᱵᱟᱝ, ᱟᱹᱞᱤᱧ ᱨᱮᱱ ᱡᱟᱦᱟᱸ ᱛᱤᱱᱟᱹᱜ ᱜᱮ ᱱᱟᱦᱟᱜ ᱦᱚᱯᱚᱱ ᱮᱨᱟ ᱢᱤᱥᱨᱟ ᱢᱮᱱᱟᱜ ᱠᱚᱣᱟ ᱚᱲᱟᱜ ᱨᱮᱱ, ᱵᱩᱡᱷᱟᱹᱣ ᱫᱟᱵᱮᱱ ᱛᱚ? ᱡᱟᱦᱟᱸ ᱛᱤᱱᱟᱹᱜ ᱜᱮ ᱡᱤᱞ ᱫᱟᱠᱟ ᱠᱚ ᱡᱚᱢᱟ, ᱩᱱᱠᱩ ᱡᱚᱛᱚ ᱞᱤᱧ ᱱᱮᱣᱛᱟ ᱠᱚᱣᱟ᱾ ᱟᱹᱞᱤᱧ ᱚᱱᱟ ᱢᱮᱨᱚᱢ ᱡᱤᱞ, ᱪᱟᱣᱞᱮ ᱡᱟᱦᱟᱱᱟᱜ ᱞᱤᱧ ᱟᱹᱜᱩᱭᱮᱫᱟ, ᱚᱱᱟ ᱵᱷᱚᱡᱽ ᱞᱮᱠᱟ ᱛᱮᱞᱤᱧ ᱠᱷᱟᱣᱟ ᱠᱚᱣᱟ᱾ ᱟᱪᱪᱷᱟ, ᱢᱟᱱᱮ ᱯᱚᱨᱤᱥᱠᱟᱨ ᱠᱞᱤᱭᱟᱨ ᱮᱱᱟ ᱱᱚᱰᱮ ᱫᱚ ᱦᱟᱸᱜ, ᱡᱟᱦᱟᱸ ᱫᱚ 15,000 ᱴᱟᱠᱟ ᱟᱨ ᱡᱟᱦᱟᱸ ᱯᱮ ᱢᱩᱲᱤ, ᱵᱟᱨ ᱢᱩᱲᱤ ᱠᱟᱛᱮ ᱯᱩᱱ ᱢᱩᱲᱤ ᱛᱟᱦᱮᱸ ᱠᱟᱱᱟ᱾ ᱵᱟᱨ ᱢᱩᱲᱤ ᱠᱟᱛᱮ ᱯᱩᱱ ᱢᱩᱲᱤ ᱛᱟᱦᱮᱸ ᱠᱟᱱᱟ, ᱠᱚᱲᱟ ᱯᱟᱦᱴᱟ ᱠᱩᱲᱤ ᱯᱟᱦᱴᱟ᱾ ᱦᱮᱸ᱾ ᱟᱨ ᱡᱟᱦᱟᱸ ᱞᱮᱠᱟ, ᱡᱟᱭᱦᱳᱠ, ᱢᱮᱨᱚᱢ ᱨᱮᱦᱚᱸ ᱪᱟᱹᱞᱩᱜ ᱜᱮᱭᱟ᱾ ᱦᱮᱸ, ᱢᱮᱨᱚᱢ ᱢᱟᱱᱮ ᱮᱸᱜᱟ ᱢᱮᱨᱚᱢ ᱜᱮ ᱪᱟᱹᱞᱩᱜᱼᱟ᱾ ᱟᱪᱪᱷᱟ᱾ ᱵᱩᱡᱷᱟᱹᱣ ᱫᱟᱵᱮᱱ? ᱟᱫᱚ ᱱᱚᱰᱮ ᱦᱮᱡ ᱠᱟᱛᱮ ᱟᱹᱞᱤᱧ ᱵᱚᱸᱜᱟ ᱵᱩᱨᱩ ᱠᱚᱣᱟᱞᱤᱧ, ᱩᱱᱠᱩ ᱡᱟᱦᱟᱱᱟᱜ ᱞᱤᱧ ᱟᱹᱜᱩᱭᱮᱫ ᱠᱤᱱ, ᱱᱚᱰᱮ ᱞᱤᱧ ᱵᱚᱸᱜᱟ ᱵᱩᱨᱩ ᱠᱚᱣᱟ᱾ ᱵᱚᱸᱜᱟ ᱵᱩᱨᱩ ᱠᱟᱛᱮ ᱟᱹᱞᱤᱧ ᱡᱟᱦᱟᱸ ᱛᱤᱱᱟᱹᱜ ᱱᱚᱣᱟ ᱟᱹᱛᱩ ᱨᱮᱱᱟᱜ ᱟᱞᱮ 32ᱴᱤ ᱥᱚᱨᱮᱱ ᱢᱮᱱᱟᱜ ᱞᱮᱭᱟ, ᱠᱟᱨᱩᱴᱷᱟ ᱥᱚᱨᱮᱱ 32ᱴᱤ ᱚᱲᱟᱜ ᱢᱮᱱᱟᱜ ᱞᱮᱭᱟ᱾ ᱱᱩᱠᱩ ᱨᱮᱱ ᱡᱟᱦᱟᱸ ᱛᱤᱱᱟᱹᱜ ᱜᱮ ᱦᱟᱛᱚᱢ ᱠᱩᱢᱟᱹᱝ ᱢᱮᱱᱟᱜ ᱠᱚᱣᱟ, ᱦᱚᱯᱚᱱ ᱮᱨᱟ ᱡᱟᱶᱟᱭ ᱜᱚᱢᱠᱮ ᱢᱮᱱᱟᱜ ᱠᱚᱣᱟ, ᱡᱟᱦᱟᱸ ᱛᱤᱱᱟᱹᱜ ᱡᱤᱞ ᱫᱟᱠᱟ ᱠᱚ ᱡᱚᱢᱟ, ᱩᱱᱠᱩ ᱞᱤᱧ ᱢᱤᱫ ᱫᱤᱱ ᱞᱤᱧ ᱰᱟᱠᱟᱣ ᱠᱚᱣᱟ, ᱩᱱᱠᱩ ᱥᱟᱢᱟᱝ ᱨᱮ ᱵᱚᱸᱜᱟ ᱵᱩᱨᱩ ᱦᱩᱭᱩᱜᱼᱟ, ᱟᱨ ᱮᱵᱚᱝ ᱡᱟᱦᱟᱸ ᱛᱤᱱᱟᱹᱜ ᱠᱟᱛᱮ ᱜᱮ ᱢᱟᱱᱮ ᱡᱚᱢ ᱦᱟᱹᱴᱤᱧᱟᱞᱮ᱾ ᱱᱚᱣᱟ ᱫᱚ ᱟᱹᱞᱤᱧ ᱢᱚᱛᱚ ᱫᱚ ᱵᱟᱝ, ᱱᱟᱭᱠᱮ ᱠᱟᱱᱟᱞᱤᱧ ᱡᱮ ᱟᱹᱜᱩ ᱠᱮᱫᱟᱞᱤᱧ, ᱦᱮᱡ ᱠᱟᱛᱮ ᱟᱹᱞᱤᱧ ᱞᱤᱧ ᱚᱲᱟᱜ ᱞᱤᱧ ᱥᱟᱵᱟᱣ ᱠᱮᱫᱟ, ᱡᱚᱢ ᱠᱮᱫᱟᱞᱤᱧ, ᱱᱚᱝᱠᱟ ᱠᱟᱛᱷᱟ ᱫᱚ ᱵᱟᱝ ᱠᱟᱱ ᱛᱟᱞᱮᱭᱟ᱾ ᱱᱚᱣᱟ ᱫᱚ ᱦᱚᱯᱚᱱ ᱮᱨᱟ ᱡᱟᱶᱟᱭ ᱜᱚᱢᱠᱮ ᱞᱮ ᱡᱚᱢ ᱦᱚᱪᱚ ᱠᱚᱣᱟ, ᱵᱩᱡᱷᱟᱹᱣ? ᱦᱮᱸ, ᱡᱟᱭᱦᱳᱠ, ᱟᱭᱢᱟ ᱥᱟᱨᱦᱟᱣ᱾ ᱟᱹᱰᱤ ᱩᱛᱟᱹᱨ ᱦᱚᱲ ᱵᱟᱵᱚᱱ ᱵᱟᱲᱟᱭᱟ ᱱᱚᱣᱟ ᱠᱟᱨᱩᱴᱷᱟ ᱥᱚᱨᱮᱱ ᱱᱩᱠᱩ ᱠᱚᱣᱟᱜ ᱠᱟᱹᱢᱤ ᱠᱟᱹᱥᱱᱤ ᱥᱮ ᱱᱚᱣᱟ ᱨᱮᱱᱟᱜ ᱱᱟᱜᱟᱢ ᱠᱚ᱾ ᱟᱪᱪᱷᱟ ᱜᱚᱢᱠᱮ, ᱛᱚ ᱯᱩᱭᱞᱩ ᱨᱮ ᱱᱟᱥᱮᱱᱟᱜ ᱞᱟᱦᱟ ᱧᱚᱜ ᱞᱤᱧ ᱪᱟᱞᱟᱜ ᱠᱟᱱᱟ, ᱠᱟᱨᱚᱱ ᱫᱤᱥᱚᱢ ᱡᱟᱠ ᱨᱮ ᱡᱟᱦᱟᱸ ᱠᱟᱨᱩᱴᱷᱟ ᱥᱚᱨᱮᱱᱟᱜ ᱩᱱᱟᱹᱜ ᱪᱚᱨᱪᱟ ᱡᱚᱛᱚ ᱦᱚᱲ ᱵᱟᱠᱚ ᱵᱟᱲᱟᱭᱟ᱾ ᱠᱟᱹᱴᱤᱡ ᱥᱟᱶᱛᱟ ᱮᱵᱷᱮᱱ ᱫᱤᱥᱚᱢ ᱡᱟᱠ ᱨᱮ ᱱᱚᱣᱟ ᱥᱟᱸᱫᱮᱥ ᱪᱟᱯᱟᱫ ᱜᱚᱫ ᱨᱮᱱᱟᱜ ᱨᱤᱠᱟᱹᱭᱮᱫᱼᱟ᱾ ᱡᱟᱦᱟᱸ ᱫᱚ ᱵᱟᱲᱟᱭ ᱜᱮᱭᱟᱵᱚᱱ ᱯᱤᱞᱪᱩ ᱦᱟᱲᱟᱢ ᱯᱤᱞᱪᱩ ᱵᱩᱲᱦᱤ, ᱥᱮᱫᱟᱭ ᱡᱟᱦᱟᱸ ᱵᱤᱨᱟᱹᱫᱟᱹᱞᱤ ᱯᱤᱞᱪᱩ ᱦᱟᱲᱟᱢ ᱯᱤᱞᱪᱩ ᱵᱩᱲᱦᱤ ᱨᱮᱱ ᱦᱚᱱ ᱦᱚᱯᱚᱱ ᱠᱚ ᱡᱟᱦᱟᱸ ᱞᱮᱠᱟ 12ᱴᱤ ᱯᱟᱹᱨᱤᱥ ᱨᱮᱠᱚ ᱦᱟᱹᱴᱤᱧ ᱮᱱᱟ, ᱢᱮᱱᱠᱷᱟᱱ ᱚᱱᱟ ᱢᱩᱫᱽ ᱨᱮᱦᱚᱸ ᱥᱚᱨᱮᱱ ᱯᱟᱹᱨᱤᱥ ᱢᱟ ᱢᱮᱱᱟᱜ ᱜᱮᱭᱟ, ᱢᱮᱱᱠᱷᱟᱱ ᱠᱟᱹᱨᱩᱴᱷᱟ ᱱᱚᱣᱟ ᱫᱚ ᱚᱠᱟ ᱞᱮᱠᱟᱨᱮ ᱱᱚᱣᱟ ᱥᱚᱨᱮᱱ ᱢᱟᱲᱟᱝ ᱨᱮ ᱠᱟᱹᱨᱩ ᱴᱷᱟᱶ ᱯᱮ ᱞᱟᱜᱟᱣ ᱟᱫᱟ? ᱠᱟᱹᱨᱩ ᱴᱷᱟᱶ ᱥᱚᱨᱮᱱ ᱯᱮ ᱵᱮᱱᱟᱣ ᱮᱱᱟ ᱚᱠᱟ ᱞᱮᱠᱟ? ᱱᱚᱣᱟ ᱱᱟᱜᱟᱢ ᱠᱟᱹᱴᱤᱡ ᱵᱟᱲᱟᱭ ᱥᱟᱱᱟᱭᱮᱫ ᱞᱤᱧᱟ᱾ ᱱᱚᱣᱟ ᱱᱟᱜᱟᱢ ᱫᱚ ᱟᱵᱚ ᱫᱚ 12 ᱯᱟᱹᱨᱤᱥ ᱥᱮ ᱚᱱᱮᱠ ᱦᱚᱲ 13 ᱯᱟᱹᱨᱤᱥ ᱠᱚ ᱞᱟᱹᱭᱟ, ᱢᱮᱱᱠᱷᱟᱱ ᱱᱚᱣᱟ ᱫᱚ ᱠᱷᱚᱸᱰ ᱦᱤᱥᱟᱹᱵ ᱛᱮᱞᱮ ᱦᱮᱡ ᱟᱠᱟᱱᱟ᱾ ᱡᱮᱢᱚᱱ ᱠᱟᱨᱩᱴᱟ ᱥᱚᱨᱮᱱ ᱢᱮᱱᱟᱜ ᱠᱚᱣᱟ, ᱥᱤᱫᱩᱯ ᱥᱚᱨᱮᱱ ᱢᱮᱱᱟᱜ ᱠᱚᱣᱟ, ᱥᱟᱫᱟ ᱥᱚᱨᱮᱱ ᱢᱮᱱᱟᱜ ᱠᱚᱣᱟ, ᱴᱩᱨᱠᱩᱞᱩᱢᱟᱝ ᱥᱚᱨᱮᱱ ᱢᱮᱱᱟᱜ ᱠᱚᱣᱟ, ᱚᱱᱠᱟᱜᱮ ᱟᱞᱮ ᱦᱚᱸ ᱢᱤᱫᱴᱟᱝ ᱠᱟᱨᱩᱴᱟ ᱥᱚᱨᱮᱱ ᱠᱟᱱᱟᱞᱮ, ᱵᱩᱡᱷᱟᱹᱣ ᱫᱟᱵᱮᱱ? ᱱᱚᱣᱟ ᱦᱚᱸ ᱟᱵᱚᱣᱟᱜ ᱫᱚ ᱢᱚᱴᱟᱢᱩᱴᱤ ᱚᱠᱚᱭ ᱫᱚᱠᱚ ᱢᱮᱱᱟ 12ᱴᱤ ᱠᱷᱚᱸᱰ ᱢᱮᱱᱟᱜᱼᱟ, ᱥᱚᱨᱮᱱ ᱠᱚ 12 ᱨᱚᱠᱚᱢ ᱢᱮᱱᱟᱜ ᱠᱚᱣᱟ, ᱚᱠᱚᱭ ᱫᱚᱠᱚ ᱞᱟᱹᱭᱟ 18 ᱨᱚᱠᱚᱢ ᱢᱮᱱᱟᱜ ᱠᱚᱣᱟ᱾ ᱛᱚᱵᱮ ᱟᱹᱞᱤᱧᱟᱜ ᱩᱱᱟᱹᱜ ᱵᱟᱲᱟᱭ ᱵᱟᱝ, ᱛᱚᱵᱮ ᱱᱚᱝᱠᱟ ᱜᱮ ᱡᱚᱛᱚ ᱦᱚᱲ ᱜᱮ, ᱡᱮᱢᱚᱱ ᱦᱟᱸᱥᱫᱟᱜ ᱠᱚᱦᱚᱸ ᱚᱱᱠᱟ ᱜᱮ ᱢᱮᱱᱟᱜ ᱠᱚᱣᱟ, 12ᱴᱤ ᱥᱮ 18ᱴᱤ ᱞᱮᱠᱟ ᱢᱮᱱᱟᱜ ᱠᱚᱣᱟ, ᱡᱚᱛᱚ ᱦᱚᱲᱟᱜ ᱜᱮ ᱱᱚᱝᱠᱟ ᱠᱷᱚᱸᱰ ᱢᱮᱱᱟᱜᱼᱟ᱾ ᱠᱤᱱᱛᱩ ᱟᱞᱮ ᱱᱚᱣᱟ ᱠᱟᱨᱩᱴᱷᱟ ᱥᱚᱨᱮᱱ ᱫᱚ ᱚᱵᱚᱥᱥᱚ ᱟᱹᱞᱤᱧ ᱫᱚ ᱵᱟᱹᱞᱤᱧ ᱢᱮᱱ ᱫᱟᱲᱮᱭᱟᱜ ᱠᱟᱱᱟ ᱡᱮ ᱛᱤᱥ ᱠᱷᱚᱱ ᱞᱮ ᱠᱟᱹᱢᱤ ᱟᱹᱜᱩ ᱠᱟᱫᱟ, ᱛᱚᱵᱮ ᱟᱹᱞᱤᱧ ᱡᱟᱦᱟᱸ ᱞᱤᱧ ᱫᱤᱥᱟᱹᱭᱟ, ᱦᱟᱲᱟᱢ ᱠᱚ ᱡᱟᱦᱟᱸ ᱠᱚ ᱞᱟᱹᱭ ᱟᱹᱜᱩᱭᱟ ᱡᱮ ᱡᱩᱜᱽ ᱡᱩᱜᱽ ᱫᱷᱚᱨᱮ ᱠᱷᱚᱱ ᱜᱮ ᱱᱚᱣᱟ ᱫᱚᱞᱮ ᱠᱟᱹᱢᱤ ᱟᱹᱜᱩ ᱠᱟᱫᱟ᱾ ᱟᱪᱪᱷᱟ, ᱡᱟᱭᱦᱳᱠ, ᱟᱭᱢᱟ ᱥᱟᱨᱦᱟᱣ᱾ ᱥᱟᱹᱨᱤᱜᱮ ᱵᱟᱲᱟᱭ ᱜᱮᱭᱟᱵᱚᱱ ᱟᱵᱚᱣᱟᱜ ᱡᱟᱦᱟᱸ ᱯᱟᱹᱨᱤᱥ ᱢᱮᱱᱟᱜ ᱛᱟᱵᱚᱱᱟ, ᱱᱚᱣᱟ ᱠᱷᱚᱱ ᱦᱚᱸ ᱟᱨᱚ ᱦᱟᱹᱴᱤᱧ ᱢᱮᱱᱟᱜ ᱛᱟᱵᱚᱱᱟ ᱥᱟᱱᱟᱢ ᱯᱟᱹᱨᱤᱥ ᱨᱮᱱᱟᱜ ᱜᱮ᱾ ᱚᱱᱠᱟ ᱞᱮᱠᱟ ᱛᱮᱜᱮ ᱱᱩᱠᱩ ᱫᱚᱠᱚ ᱯᱟᱲᱟᱜ ᱠᱟᱱᱟ ᱠᱟᱨᱩᱴᱷᱟ ᱥᱚᱨᱮᱱ᱾ ᱟᱪᱪᱷᱟ ᱜᱚᱢᱠᱮ, ᱡᱟᱦᱟᱸ ᱵᱩᱲᱦᱤᱰᱤ ᱟᱹᱛᱩ ᱨᱮᱱᱟᱜ, ᱛᱟᱯᱚᱨᱮ ᱪᱮᱫ ᱪᱮᱫ ᱠᱚ ᱪᱤᱠᱟᱹᱭᱮᱱ ᱛᱮ? ᱛᱤᱱ ᱥᱟᱺᱜᱤᱧ ᱟᱵᱮᱱ ᱠᱟᱹᱢᱤ ᱵᱮᱱ ᱞᱟᱦᱟ ᱞᱮᱜᱼᱟ ᱟᱨ ᱚᱠᱟ ᱴᱷᱮᱡ ᱪᱤᱠᱟᱹᱭᱮᱱ ᱛᱮ? ᱟᱹᱞᱤᱧ ᱫᱚ ᱱᱚᱣᱟ ᱫᱚ ᱵᱩᱲᱦᱤᱰᱤ ᱡᱚᱠᱷᱚᱱ ᱜᱮ ᱱᱚᱣᱟ ᱵᱟᱹᱲᱤᱡ ᱟᱠᱟᱱᱟ, ᱱᱚᱣᱟ ᱠᱤᱱ ᱠᱟᱹᱢᱤ ᱠᱤᱱ ᱜᱷᱚᱴᱚᱱᱟ ᱠᱤᱱ ᱠᱚᱨᱟᱣ ᱟᱠᱟᱫᱟ, ᱩᱱ ᱥᱚᱢᱚᱭ ᱜᱮ ᱟᱹᱞᱤᱧ ᱫᱚ ᱱᱟᱜ ᱚᱸᱰᱮ ᱨᱮᱱ ᱜᱮ ᱱᱟᱭᱠᱮ, ᱚᱸᱰᱮ ᱨᱮᱱ ᱜᱮ ᱢᱟᱹᱡᱷᱤ, ᱢᱟᱱᱮ ᱱᱚᱝᱠᱟ ᱵᱷᱤᱛᱤᱨ ᱵᱷᱤᱛᱤᱨ ᱨᱮ ᱞᱟᱹᱭᱟᱫ ᱞᱮ ᱛᱟᱦᱮᱱᱟ ᱠᱚᱭᱮᱠᱴᱤ ᱱᱚᱣᱟ ᱮᱞᱟᱠᱟ ᱠᱚᱨᱮᱱ ᱦᱚᱲ ᱡᱮ ᱱᱚᱝᱠᱟ ᱱᱚᱝᱠᱟ ᱢᱤᱫᱴᱟᱝ ᱚᱥᱩᱵᱤᱫᱷᱟ ᱟᱠᱟᱱ ᱫᱚ, ᱛᱟᱦᱞᱮ ᱪᱮᱫ ᱪᱤᱠᱟᱹ ᱦᱩᱭᱩᱜᱼᱟ? ᱟᱫᱚ ᱩᱱᱤ ᱵᱩᱨᱫᱤ ᱵᱷᱚᱨᱥᱟᱭ ᱦᱟᱛᱟᱣ ᱠᱮᱫᱟ, ᱯᱟᱨᱜᱟᱱᱟ ᱴᱷᱮᱱ ᱵᱩᱨᱫᱤ ᱵᱷᱚᱨᱥᱟᱭ ᱦᱟᱛᱟᱣ ᱠᱮᱫᱟ᱾ ᱦᱟᱛᱟᱣ ᱯᱚᱨ ᱟᱫᱚ ᱠᱚ ᱢᱮᱛᱟᱭ ᱠᱟᱱᱟ, ᱱᱚᱣᱟ ᱫᱚ ᱟᱵᱚᱣᱟᱜ ᱡᱟᱦᱟᱸ ᱥᱚᱢᱟᱡᱽ ᱞᱮᱠᱟᱛᱮ, ᱟᱹᱨᱤ ᱞᱮᱠᱟᱛᱮ, ᱮᱸᱰᱮᱠᱷᱟᱱ ᱱᱚᱣᱟ ᱫᱚ ᱱᱩᱠᱤᱱ ᱫᱚ ᱡᱟᱹᱛ ᱨᱮ ᱟᱹᱜᱩ ᱠᱤᱱ ᱜᱟᱱᱚᱜᱼᱟ᱾ ᱪᱮᱫᱟᱜ ᱥᱮ ᱱᱩᱠᱤᱱ ᱠᱤᱱ ᱵᱷᱩᱞ ᱟᱠᱟᱫᱟ, ᱵᱷᱩᱞ ᱠᱟᱛᱮ ᱫᱚ ᱥᱚᱢᱟᱡᱽ ᱨᱮ ᱡᱩᱫᱤ ᱵᱟᱵᱚᱱ ᱦᱟᱛᱟᱣ ᱠᱤᱱᱟ, ᱛᱟᱦᱞᱮ ᱮᱴᱟᱜ ᱥᱚᱢᱟᱡᱽ ᱥᱮᱫ ᱠᱤᱱ ᱪᱟᱞᱟᱣ ᱫᱟᱲᱮᱭᱟᱜᱼᱟ, ᱦᱮᱸ ᱥᱮ? ᱢᱮᱱᱠᱷᱟᱱ ᱱᱩᱠᱤᱱ ᱫᱚ ᱥᱚᱢᱟᱡᱽ ᱨᱮᱱ ᱦᱚᱲ ᱠᱟᱱᱟ ᱠᱤᱱ, ᱵᱟᱭ ᱪᱟᱱᱥ ᱱᱚᱣᱟ ᱫᱚ ᱵᱷᱩᱞ ᱠᱟᱫᱟ ᱠᱤᱱ, ᱠᱟᱨᱚᱱ ᱵᱚᱥᱚᱛᱮ ᱦᱩᱭ ᱠᱟᱱᱟ᱾ ᱱᱚᱣᱟ ᱫᱚ ᱟᱹᱞᱤᱧ ᱦᱚᱸᱞᱤᱧ ᱢᱮᱱᱟ ᱡᱮ ᱱᱚᱣᱟ ᱫᱚ ᱥᱚᱢᱟᱡᱽ ᱨᱮ ᱱᱤଷᱮᱫ ᱠᱟᱱ ᱛᱟᱵᱚᱱᱟ᱾ ᱢᱮᱱᱠᱷᱟᱱ ᱡᱚᱠᱷᱚᱱᱮ ᱵᱷᱩᱞ ᱠᱟᱫᱟ, ᱛᱚᱠᱷᱚᱱ ᱛᱚ ᱢᱤᱫᱴᱟᱝ ᱵᱤᱠᱚᱞᱯᱚ ᱵᱮᱵᱚᱥᱛᱷᱟ ᱦᱤᱥᱟᱹᱵ ᱛᱮ ᱱᱩᱠᱤᱱ ᱫᱚ ᱥᱚᱢᱟᱡᱽ ᱨᱮ ᱟᱹᱜᱩ, ᱵᱩᱡᱷᱟᱹᱣ ᱫᱟᱵᱮᱱ? ᱟᱫᱚ ᱚᱱᱟ ᱦᱤᱥᱟᱹᱵ ᱛᱮᱜᱮ ᱠᱟᱹᱢᱤ ᱫᱚ ᱞᱟᱦᱟ ᱦᱩᱭ ᱞᱮᱱᱟ᱾ ᱯᱟᱨᱜᱟᱱᱟ ᱠᱟᱛᱷᱟ ᱞᱮᱠᱟ ᱛᱮᱜᱮ ᱟᱹᱞᱤᱧ ᱦᱚᱸᱠᱚ ᱱᱮᱣᱛᱟ ᱞᱮᱫ ᱞᱤᱧᱟ ᱠᱟᱨᱩᱴᱷᱟ ᱱᱚᱣᱟ ᱱᱟᱭᱠᱮ ᱦᱤᱥᱟᱹᱵ ᱛᱮ᱾ ᱱᱟᱭᱠᱮ ᱦᱤᱥᱟᱹᱵ ᱛᱮ ᱟᱞᱮ ᱡᱟᱦᱟᱸ 32 ᱚᱲᱟᱜ ᱢᱮᱱᱟᱜ ᱞᱮ, ᱟᱞᱮ ᱦᱚᱸᱞᱮ ᱜᱟᱞᱢᱟᱨᱟᱣ ᱜᱚᱴᱟ ᱠᱮᱫᱟ ᱡᱮ ᱱᱚᱰᱮ ᱱᱚᱝᱠᱟ ᱱᱚᱝᱠᱟ ᱠᱷᱚᱵᱚᱨ ᱦᱮᱡ ᱟᱠᱟᱱᱟ, ᱛᱟᱦᱞᱮ ᱵᱚᱱ ᱠᱟᱹᱢᱤᱭᱟ ᱥᱮ ᱵᱟᱵᱚ ᱠᱟᱹᱢᱤᱭᱟ᱾ ᱟᱫᱚ ᱚᱱᱠᱟᱱ ᱫᱚ ᱡᱚᱛᱚ ᱜᱮ ᱟᱞᱮᱨᱮᱱ ᱡᱟᱦᱟᱸ ᱛᱤᱱᱟᱹᱜ ᱜᱮ ᱵᱷᱟᱹᱭᱟᱹᱛ ᱢᱮᱱᱟᱜ ᱠᱚᱣᱟ ᱡᱩᱲᱤ ᱟᱹᱛᱩ ᱨᱮ, ᱠᱟᱨᱩᱴᱷᱟ ᱥᱚᱨᱮᱱ ᱠᱚ, ᱱᱩᱠᱩ ᱠᱚ ᱞᱮ ᱜᱟᱞᱢᱟᱨᱟᱣ ᱜᱚᱴᱟ ᱠᱮᱫᱟ᱾ ᱟᱫᱚ ᱢᱮᱱᱫᱟ, ᱦᱮᱸ, ᱡᱚᱠᱷᱚᱱ ᱵᱟᱵᱟ ᱛᱟᱠᱚ, ᱦᱟᱲᱟᱢ ᱠᱚ, ᱦᱟᱯᱲᱟᱢ ᱠᱚᱠᱚ ᱠᱟᱹᱢᱤ ᱟᱹᱜᱩ ᱠᱟᱫᱟ, ᱮᱸᱰᱮᱠᱷᱟᱱ ᱪᱮᱫᱟᱜ ᱵᱟᱵᱚ ᱠᱟᱹᱢᱤᱭᱟ? ᱟᱵᱚ ᱦᱚᱸᱵᱚᱱ ᱠᱟᱹᱢᱤᱭᱟ ᱟᱨ ᱵᱟᱲᱟᱭ ᱦᱚᱸᱞᱮ ᱵᱟᱲᱟᱭᱟ, ᱢᱟᱱᱮ ᱠᱟᱹᱢᱤ ᱦᱚᱸᱞᱮ ᱪᱮᱫ ᱟᱠᱟᱫᱟ᱾ ᱢᱟᱱᱮ ᱤᱧ ᱵᱟᱹᱧ ᱵᱟᱲᱟᱭ ᱨᱮᱦᱚᱸ ᱟᱞᱮᱨᱮᱱ ᱡᱟᱦᱟᱸ ᱱᱤᱛᱚᱜ ᱢᱮᱱᱟᱜ ᱠᱚᱣᱟ ᱦᱟᱲᱟᱢ ᱠᱚ, ᱱᱩᱠᱩ ᱠᱚ ᱠᱟᱹᱢᱤᱭᱟ᱾ ᱟᱫᱚ ᱚᱱᱠᱟᱱ ᱫᱚ ᱟᱞᱮ ᱞᱮ ᱦᱮᱸᱭᱟᱜ ᱠᱚᱣᱟ, ᱢᱮᱱᱫᱟ, ᱦᱮᱸ ᱛᱚ ᱛᱟᱦᱞᱮ ᱠᱟᱹᱢᱤᱭᱟ᱾ ᱟᱫᱚ ᱠᱚ ᱢᱮᱱᱫᱟ, ᱴᱷᱤᱠ ᱟᱪᱷᱮ, ᱛᱟᱦᱞᱮ ᱟᱯᱮ ᱴᱷᱮᱱ ᱞᱮ ᱪᱟᱞᱟᱜᱼᱟ ᱢᱤᱫ ᱫᱤᱱ, ᱟᱯᱮ ᱟᱹᱛᱩ ᱜᱮᱞᱮ ᱪᱟᱞᱟᱜᱼᱟ᱾ ᱟᱫᱚ ᱚᱱᱠᱟ ᱯᱟᱨᱜᱟᱱᱟᱭ ᱰᱟᱠᱟᱣ ᱠᱮᱫ ᱠᱚᱣᱟ, ᱠᱤᱪᱷᱩ ᱜᱩᱞᱟᱹ ᱢᱟᱹᱡᱷᱤ ᱠᱚ ᱦᱮᱡ ᱮᱱᱟ, ᱫᱤᱥᱩᱣᱟᱹ ᱦᱚᱸᱠᱚ ᱦᱮᱡ ᱮᱱᱟ, ᱟᱨ ᱵᱩᱲᱦᱤᱰᱤ ᱨᱮᱱ ᱵᱟᱱᱟᱨ ᱯᱟᱥᱴᱟ ᱠᱤᱱ ᱦᱮᱡ ᱞᱮᱱᱟ, ᱠᱩᱲᱤ ᱜᱤᱫᱟᱹᱨ, ᱠᱚᱲᱟ ᱜᱤᱫᱟᱹᱨ ᱵᱟᱱᱟᱨ ᱯᱟᱥᱴᱟ, ᱮᱵᱚᱝ ᱠᱤᱪᱷᱩ ᱜᱟᱱ ᱟᱨᱚ ᱟᱹᱛᱩ ᱨᱮᱱ ᱦᱚᱸᱠᱚ ᱦᱮᱡ ᱞᱮᱱᱟ᱾ ᱩᱱᱨᱮ ᱥᱟᱞᱟ ᱜᱚᱴᱟᱭᱮᱱᱟ, ᱛᱟᱦᱞᱮ ᱪᱮᱫ ᱪᱤᱠᱟᱹᱭ ᱦᱩᱭᱩᱜᱼᱟ? ᱟᱫᱚ ᱚᱱᱠᱟᱱ ᱫᱚ ᱯᱟᱨᱜᱟᱱᱟ ᱠᱚᱠᱚ ᱜᱟᱞᱢᱟᱨᱟᱣ ᱠᱮᱫᱟ, ᱛᱟᱦᱞᱮ ᱱᱚᱣᱟ ᱨᱮᱫᱚ ᱚᱱᱟ 44,000 ᱴᱟᱠᱟ ᱫᱤᱥᱩᱣᱟᱹ ᱞᱟᱹᱜᱤᱫ ᱛᱮ, ᱚᱱᱟ ᱫᱚ ᱱᱟᱝ ᱯᱟᱨᱜᱟᱱᱟᱭ ᱧᱟᱢᱟᱭ ᱟᱨ ᱢᱟᱹᱡᱷᱤ ᱠᱚᱠᱚ ᱧᱟᱢᱟ, ᱟᱨ ᱥᱤᱠᱟᱹᱨᱤ ᱦᱤᱥᱟᱹᱵ ᱛᱮ ᱡᱟᱦᱟᱸ ᱫᱤᱥᱩᱣᱟᱹ ᱠᱚ ᱦᱤᱡᱩᱜᱼᱟ ᱱᱩᱠᱩ ᱠᱚ ᱧᱟᱢᱟ, ᱟᱨ ᱡᱟᱦᱟᱸ ᱛᱤᱱᱟᱹᱜ ᱡᱚᱢ, ᱢᱟᱱᱮ ᱡᱟᱦᱟᱸ ᱡᱚᱢᱟᱜ ᱫᱚ ᱚᱱᱟ ᱫᱚ ᱩᱞᱞᱮᱠᱷ ᱵᱟᱝ ᱛᱟᱦᱮᱸ ᱞᱮᱱᱟ, ᱛᱤᱱᱟᱹᱜ ᱦᱚᱲ ᱪᱚᱝ ᱠᱚ ᱦᱤᱡᱩᱜᱼᱟ ᱵᱟᱵᱚ ᱢᱮᱱ ᱫᱟᱲᱮᱭᱟᱜᱼᱟ, ᱥᱮ 1000 ᱦᱚᱸᱠᱚ ᱦᱮᱡ ᱫᱟᱲᱮᱭᱟᱜᱼᱟ, 5000 ᱦᱚᱸᱠᱚ ᱦᱮᱡ ᱫᱟᱲᱮᱭᱟᱜᱼᱟ, 10,000 ᱦᱚᱸᱠᱚ ᱦᱮᱡ ᱫᱟᱲᱮᱭᱟᱜᱼᱟ, ᱚᱱᱟᱛᱮ ᱚᱱᱟ ᱫᱚ ᱩᱞᱞᱮᱠᱷ ᱵᱟᱝ ᱛᱟᱦᱮᱸ ᱞᱮᱱᱟ᱾ ᱟᱨ ᱟᱞᱮᱭᱟᱜ ᱡᱟᱦᱟᱸ ᱱᱟᱭᱠᱮᱭᱟᱜ ᱠᱟᱹᱢᱤ, ᱟᱞᱮ ᱫᱚ 15,000 ᱴᱟᱠᱟ, ᱢᱟᱱᱮ 7,500 ᱠᱟᱛᱮ ᱵᱟᱱᱟᱨ ᱯᱟᱥᱴᱟ 15,000 ᱴᱟᱠᱟ, ᱢᱤᱫᱴᱮᱱ ᱠᱟᱛᱮ ᱚᱱᱟ ᱢᱮᱨᱚᱢ ᱡᱟᱦᱟᱸ ᱵᱚᱱ ᱢᱮᱱᱫᱟ ᱠᱷᱟᱹᱥᱤ, ᱢᱟᱱᱮ ᱮᱸᱜᱟ ᱜᱮ ᱢᱮᱱ ᱜᱟᱱᱚᱜᱼᱟ, ᱢᱤᱫᱴᱮᱱ ᱠᱟᱛᱮ ᱵᱟᱨᱭᱟ, ᱟᱨ ᱵᱟᱨ ᱢᱩᱲᱤ ᱠᱟᱛᱮ ᱪᱟᱣᱞᱮ ᱯᱩᱱ ᱢᱩᱲᱤ᱾ ᱟᱨ ᱡᱟᱦᱟᱸ ᱯᱩᱡᱟᱹ ᱥᱟᱢᱚᱜᱨᱤ ᱛᱟᱦᱮᱸ ᱠᱟᱱ ᱛᱟᱞᱮᱭᱟ, ᱢᱟᱱᱮ ᱡᱟᱦᱟᱸ ᱵᱚᱱ ᱵᱚᱸᱜᱟ ᱵᱩᱨᱩᱭᱟ, ᱚᱱᱟ ᱥᱟᱢᱚᱜᱨᱤ ᱠᱚᱞᱮ ᱚᱞᱟᱜ ᱠᱤᱱ ᱛᱟᱦᱮᱱᱟ᱾ ᱟᱪᱪᱷᱟ, ᱛᱟᱨᱯᱚᱨᱮ ᱪᱮᱫ ᱠᱚ ᱪᱤᱠᱟᱹᱭᱮᱱᱟ? ᱛᱟᱨᱯᱚᱨᱮ ᱫᱚ ᱫᱤᱱ ᱦᱩᱭᱮᱱᱟ᱾ ᱫᱤᱱ ᱯᱚᱨᱮ ᱚᱠᱟ ᱠᱚᱨᱮᱱ ᱥᱚᱝᱜᱚᱴᱷᱚᱱ ᱟᱛᱮ ᱱᱚᱣᱟ ᱠᱟᱴᱟᱰᱤ ᱦᱟᱴ ᱨᱮᱠᱚ ᱡᱟᱣᱨᱟᱭᱮᱱᱟ᱾ ᱡᱟᱣᱨᱟ ᱯᱚᱨᱮ ᱟᱞᱮ ᱛᱚ ᱟᱨ ᱠᱷᱚᱵᱚᱨ ᱫᱚ ᱵᱟᱞᱮ ᱧᱟᱢ ᱮᱫᱟ ᱛᱚ᱾ ᱡᱟᱣᱨᱟᱭᱮᱱᱟ ᱠᱚ, ᱡᱟᱣᱨᱟ ᱯᱚᱨᱮ ᱟᱫᱚ ᱟᱞᱮ ᱠᱚ ᱞᱟᱹᱭ ᱟᱞᱮ ᱠᱟᱱᱟ ᱡᱮ ᱟᱞᱚᱯᱮ ᱠᱟᱹᱢᱤᱭᱟ, ᱱᱚᱣᱟ ᱫᱚ ᱵᱟᱝ ᱵᱤᱪᱟᱹᱨ ᱦᱩᱭ ᱞᱮᱱᱠᱷᱟᱱ ᱟᱞᱚᱯᱮ ᱠᱟᱹᱢᱤᱭᱟ᱾ ᱛᱟᱦᱞᱮ ᱟᱞᱮ ᱢᱮᱱᱫᱟ, ᱦᱮᱸ, ᱡᱚᱠᱷᱚᱱ ᱫᱤᱥᱩᱣᱟᱹ ᱠᱚ ᱢᱮᱱᱫᱟ, ᱮᱸᱰᱮᱠᱷᱟᱱ ᱛᱚ ᱵᱟᱵᱚ ᱠᱟᱹᱢᱤ ᱦᱟᱛᱟᱲᱟ, ᱦᱟᱯᱮ ᱵᱚᱱ ᱧᱮᱞ ᱛᱟᱠᱚ ᱜᱮᱭᱟ ᱛᱤᱱᱟᱹᱜ ᱫᱤᱱ ᱨᱮᱠᱚ ᱪᱤᱠᱟᱹᱭᱮᱫᱟ᱾ ᱟᱫᱚ ᱱᱚᱝᱠᱟ ᱱᱚᱝᱠᱟ ᱛᱮ ᱟᱞᱮ ᱫᱚ ᱠᱷᱚᱵᱚᱨ ᱫᱚ ᱟᱫᱚ ᱵᱟᱞᱮ ᱧᱟᱢ ᱞᱮᱫᱟ ᱠᱟᱹᱢᱤ ᱨᱮᱭᱟᱜ ᱫᱚ᱾ ᱚᱱᱮᱠ ᱦᱚᱲ ᱯᱷᱳᱱ ᱛᱮᱠᱚ ᱞᱟᱹᱭᱟᱫ ᱞᱮᱭᱟ ᱡᱮ ᱟᱞᱚᱯᱮ ᱠᱟᱹᱢᱤᱭᱟ, ᱚᱱᱮᱠ ᱦᱚᱲ ᱫᱚ ᱠᱟᱛᱷᱟ ᱠᱚ ᱠᱩᱞ ᱠᱮᱫᱟ ᱡᱮ ᱟᱯᱮ ᱵᱩᱨᱩᱰᱤ ᱟᱞᱚᱯᱮ ᱪᱟᱞᱟᱜᱼᱟ, ᱱᱚᱣᱟ ᱫᱚ ᱵᱟᱝ ᱜᱚᱲᱚ ᱯᱷᱚᱭᱥᱟᱞᱟ ᱞᱮᱱᱠᱷᱟᱱ ᱫᱚ ᱠᱟᱹᱢᱤ ᱵᱟᱝ ᱜᱟᱱᱚᱜᱼᱟ᱾ ᱛᱟᱨᱯᱚᱨᱮ ᱟᱸᱡᱚᱢ ᱮᱱᱟ ᱡᱮ 25 ᱵᱟᱹᱭᱥᱟᱹᱠᱷ ᱨᱮᱠᱚ ᱠᱟᱹᱢᱤ ᱠᱮᱫᱟ᱾ ᱟᱫᱚ ᱚᱠᱚᱭ ᱫᱤᱭᱮ ᱠᱚ ᱠᱟᱹᱢᱤ ᱠᱮᱫᱟ, ᱱᱤᱛ ᱫᱷᱟᱹᱵᱤᱡ ᱫᱚ ᱟᱞᱮᱭᱟᱜ ᱫᱚ ᱵᱟᱰᱟᱭ ᱫᱚ ᱵᱟᱹᱱᱩᱜᱼᱟ᱾ ᱟᱪᱪᱷᱟ, ᱛᱚ ᱡᱟᱭᱦᱳᱠ, ᱟᱫᱚ ᱦᱚᱸᱜᱼᱚᱭ ᱡᱟᱦᱟᱸ ᱯᱮ ᱢᱮᱱᱮᱫᱼᱟ ᱱᱚᱣᱟ ᱫᱚ ᱵᱟᱝ ᱡᱩᱛᱩᱜ ᱠᱟᱱᱟ ᱢᱮᱱᱛᱮ, ᱥᱮ ᱟᱯᱮ ᱠᱚ ᱢᱮᱛᱟᱜ ᱯᱮᱭᱟ ᱟᱞᱚᱯᱮ ᱠᱟᱹᱢᱤᱭᱟ, ᱟᱫᱚ ᱱᱚᱣᱟ ᱫᱚ ᱚᱠᱚᱭᱮ ᱢᱮᱛᱟᱜ ᱯᱮᱭᱟ? ᱡᱟᱦᱟᱸᱭ ᱫᱚ 12 ᱠᱷᱟᱱᱤ ᱢᱟᱹᱡᱷᱤ ᱯᱟᱨᱜᱟᱱᱟ ᱢᱚᱦᱚᱞ ᱨᱮᱱ ᱡᱟᱦᱟᱸᱭ ᱯᱟᱨᱜᱟᱱᱟ ᱵᱟᱵᱟ ᱠᱟᱱᱟᱭ, ᱢᱟᱹᱱ ᱢᱟᱱᱚᱛᱟᱱ ᱵᱟᱣᱨᱤᱫᱟᱥ ᱢᱟᱱᱰᱤ ᱜᱚᱢᱠᱮ, ᱥᱮ ᱩᱱᱤ ᱨᱮᱱ ᱥᱟᱯᱟᱵ ᱛᱮᱠᱚ ᱢᱟᱹᱡᱷᱤ ᱠᱚ, ᱥᱮ ᱩᱱᱠᱩ ᱠᱷᱚᱱᱟᱜ ᱵᱟᱫ ᱨᱮᱱ ᱮᱴᱟᱜ ᱠᱚ? ᱮᱴᱟᱜ ᱠᱚ, ᱮᱴᱟᱜ ᱠᱚ᱾ ᱱᱚᱣᱟ ᱫᱚ ᱯᱷᱳᱱ ᱛᱮᱦᱚᱸ ᱠᱚ ᱞᱟᱹᱭᱟᱫ ᱞᱮᱭᱟ ᱟᱨ ᱠᱟᱛᱷᱟ ᱦᱚᱸᱠᱚ ᱠᱩᱞ ᱠᱮᱫᱟ᱾ ᱥᱚᱨᱟᱥᱚᱨᱤ ᱫᱚ ᱟᱠᱚ ᱫᱚ ᱵᱟᱠᱚ ᱦᱮᱡ ᱞᱮᱱᱟ, ᱛᱚᱵᱮ ᱯᱷᱳᱱ ᱛᱮ ᱱᱟᱢᱵᱟᱨ ᱠᱚᱠᱚ ᱦᱟᱛᱟᱣ ᱠᱮᱫᱟ, ᱚᱠᱟ ᱠᱚᱨᱮ ᱠᱚ ᱱᱟᱢᱵᱟᱨ ᱠᱚ ᱦᱟᱛᱟᱣ ᱠᱮᱫᱟ, ᱯᱷᱳᱱ ᱠᱚ ᱞᱟᱹᱭᱟᱫ ᱞᱮᱭᱟ ᱡᱮ ᱟᱞᱚᱯᱮ ᱠᱟᱹᱢᱤᱭᱟ᱾ ᱟᱨ ᱟᱪᱪᱷᱟ, ᱟᱫᱚ ᱱᱚᱰᱮ ᱦᱟᱸᱜ ᱠᱟᱹᱴᱤᱡ ᱮᱴᱟᱜ ᱠᱚ ᱢᱮᱱᱛᱮ ᱫᱚ ᱡᱟᱦᱟᱸᱭ ᱠᱤ ᱜᱟᱛᱮ ᱜᱟᱶᱛᱟ ᱥᱚᱝᱜᱚᱴᱷᱚᱱ ᱠᱚ ᱧᱩᱛᱩᱢ ᱠᱟᱣᱫᱟ, ᱥᱮ ᱩᱱᱠᱩ ᱫᱚ ᱠᱳᱱᱳ ᱧᱩᱛᱩᱢ ᱵᱟᱹᱱᱩᱜᱼᱟ? ᱫᱚ ᱠᱳᱱᱳ ᱥᱚᱝᱜᱚᱴᱷᱚᱱ ᱨᱮᱭᱟᱜ ᱫᱚ ᱵᱟᱠᱚ ᱞᱟᱹᱭ ᱠᱮᱫᱟ ᱡᱮ ᱚᱠᱚᱭ ᱥᱚᱝᱜᱚᱴᱷᱚᱱ ᱠᱚ ᱦᱮᱡ ᱞᱮᱱ, ᱱᱚᱣᱟ ᱠᱚ ᱤᱭᱟᱹ ᱞᱮᱫᱟ, ᱨᱩᱠᱟᱹᱣ ᱞᱮᱫᱟ, ᱱᱚᱣᱟ ᱫᱚ ᱠᱳᱱᱳ ᱟᱞᱮᱭᱟᱜ ᱦᱚᱸ ᱵᱟᱲᱟᱭ ᱵᱟᱹᱱᱩᱜᱼᱟ᱾ ᱟᱪᱪᱷᱟ, ᱱᱚᱰᱮ ᱫᱚ ᱢᱟᱱᱮ ᱱᱳ ᱰᱟᱣᱩᱴᱚᱜ ᱠᱟᱱᱟ ᱡᱮ ᱡᱟᱦᱟᱸᱭ 12 ᱠᱷᱟᱱᱤ ᱢᱟᱹᱡᱷᱤ ᱯᱟᱨᱜᱟᱱᱟ ᱢᱚᱦᱚᱞ, ᱡᱟᱦᱟᱸᱭ ᱥᱤᱠᱟᱹᱨ ᱫᱤᱥᱚᱢ, ᱡᱟᱦᱟᱸᱭ ᱫᱚ ᱯᱟᱨᱜᱟᱱᱟ ᱵᱟᱵᱟ ᱢᱮᱱᱟᱭᱟ ᱵᱟᱣᱨᱤᱫᱟᱥ ᱢᱟᱱᱰᱤ ᱜᱚᱢᱠᱮ, ᱱᱩᱠᱩ ᱫᱚ ᱦᱟᱸᱜ ᱵᱟᱠᱚ ᱢᱟᱱᱟᱣ ᱟᱠᱟᱫ ᱠᱚᱣᱟ᱾ ᱩᱱᱠᱩ ᱫᱚ ᱦᱟᱸᱜ ᱠᱟᱹᱢᱤ ᱞᱟᱹᱜᱤᱫ ᱠᱚ ᱱᱮᱦᱚᱨ ᱞᱮᱫ ᱯᱮᱭᱟ᱾ ᱩᱱᱠᱩ ᱫᱚ ᱵᱟᱠᱚ ᱢᱟᱱᱟᱣ ᱟᱠᱟᱫ ᱞᱮᱭᱟ᱾ ᱮᱴᱟᱜ ᱠᱚ, ᱮᱴᱟᱜ ᱡᱟᱦᱟᱸ ᱢᱟᱱᱮ ᱯᱚᱨᱮᱛᱮ ᱡᱟᱦᱟᱸ ᱠᱚ ᱱᱚᱣᱟ ᱠᱚ ᱟᱱᱫᱳᱞᱚᱱ ᱠᱮᱫᱟ, ᱢᱟᱱᱮ ᱵᱟᱠᱚ ᱠᱚᱨᱟᱣ ᱦᱚᱪᱚᱣᱟᱜ ᱠᱟᱱᱟ, ᱩᱱᱠᱩ ᱜᱮᱠᱚ ᱱᱚᱣᱟ ᱫᱚᱠᱚ ᱵᱟᱨᱚᱱ ᱠᱮᱫ ᱞᱮᱭᱟ᱾ ᱟᱨ ᱯᱚᱨᱮᱛᱮ ᱟᱸᱡᱚᱢ ᱮᱱᱟ ᱡᱮ ᱦᱟᱡᱟᱨᱤ ᱥᱚᱨᱮᱱ ᱱᱚᱣᱟ ᱨᱮᱱ ᱯᱟᱨᱜᱟᱱᱟ ᱦᱩᱭᱮᱱᱟ, ᱟᱨ ᱚᱱᱟ 25 ᱵᱟᱹᱭᱥᱟᱹᱠᱷ ᱨᱮᱠᱚ ᱠᱚᱨᱟᱣ ᱠᱮᱫᱟ᱾ ᱟᱫᱚ ᱚᱠᱚᱭ ᱫᱤᱭᱮ ᱠᱚ ᱠᱚᱨᱟᱣ ᱠᱟᱫᱟ, ᱱᱚᱣᱟ ᱫᱚ ᱵᱟᱲᱟᱭ ᱵᱟᱹᱱᱩᱜᱼᱟ᱾ ᱟᱪᱪᱷᱟ ᱜᱚᱢᱠᱮ, ᱱᱚᱰᱮ ᱟᱵᱮᱱ ᱞᱤᱧ ᱠᱩᱞᱤ ᱵᱮᱱᱟ ᱡᱮ ᱱᱚᱣᱟ ᱢᱟᱲᱟᱝ ᱟᱵᱮᱱᱟᱜ ᱫᱤᱥᱟᱹ ᱨᱮ ᱦᱩᱰᱤᱧ ᱠᱷᱚᱱ ᱱᱤᱛᱚᱜ ᱫᱷᱟᱹᱵᱤᱡ ᱡᱟᱦᱟᱸ ᱩᱢᱮᱨ ᱛᱟᱵᱮᱱ, ᱱᱚᱝᱠᱟ ᱯᱮ ᱠᱟᱹᱢᱤ ᱵᱟᱲᱟ ᱟᱠᱟᱫᱼᱟ? ᱛᱤᱱᱟᱹᱜ ᱜᱟᱱ ᱯᱮ ᱠᱟᱹᱢᱤ ᱟᱠᱟᱫᱼᱟ ᱟᱵᱮᱱᱟᱜ ᱫᱤᱥᱟᱹ ᱨᱮ? ᱟᱹᱞᱤᱧᱟᱜ ᱫᱤᱥᱟᱹ ᱨᱮ ᱢᱤᱫᱴᱟᱝ ᱱᱚᱣᱟ ᱟᱞᱮ ᱥᱩᱨ ᱨᱮᱜᱮ ᱯᱟᱲᱠᱤᱰᱤ ᱠᱚ ᱢᱮᱛᱟᱣᱟᱜᱼᱟ, ᱚᱸᱰᱮᱞᱤᱧ ᱠᱚᱨᱟᱣ ᱟᱠᱟᱫᱟ᱾ ᱟᱨ ᱢᱤᱫ ᱢᱟᱱᱮ ᱡᱟᱹᱛ ᱥᱟᱞᱟᱜ ᱞᱟᱹᱭ ᱵᱮᱱ, ᱪᱤᱞᱤ ᱪᱤᱞᱤ ᱵᱮᱱ ᱠᱚᱨᱟᱣ, ᱡᱩᱫᱤ ᱵᱮᱱ ᱫᱤᱥᱟᱹ ᱩᱱᱠᱤᱱ ᱫᱚ ᱢᱩᱨᱢᱩ ᱢᱩᱨᱢᱩ ᱠᱤᱱ ᱛᱟᱦᱮᱸ ᱠᱟᱱᱟ, ᱢᱩᱨᱢᱩ ᱜᱮ᱾ ᱟᱨ ᱢᱤᱫᱴᱟᱝ ᱞᱮ ᱠᱚᱨᱟᱣ ᱟᱠᱟᱫᱟ, ᱱᱚᱣᱟ ᱫᱚ ᱠᱮᱸᱫᱟ ᱛᱷᱟᱱᱟ ᱯᱟᱲᱟᱜᱼᱟ, ᱚᱸᱰᱮ ᱦᱚᱸ ᱢᱩᱨᱢᱩ ᱢᱩᱨᱢᱩ ᱠᱤᱱ ᱛᱟᱦᱮᱸ ᱞᱮᱱᱟ, ᱤᱭᱟᱹ ᱠᱟᱱᱟ, ᱛᱤᱞᱟᱹᱜᱟᱲᱟ ᱪᱚᱨᱚᱱᱰᱤ᱾ ᱟᱪᱪᱷᱟ, ᱢᱟᱱᱮ ᱟᱵᱮᱱᱟᱜ ᱠᱟᱹᱢᱤ ᱨᱮᱫᱚ ᱦᱟᱸᱜ ᱱᱚᱣᱟ ᱵᱟᱨᱭᱟ ᱠᱟᱹᱢᱤ ᱫᱚᱵᱮᱱ ᱠᱟᱹᱢᱤ ᱟᱠᱟᱫᱟ? ᱦᱮᱸ, ᱱᱚᱣᱟ ᱫᱚ ᱟᱹᱞᱤᱧ ᱱᱤᱠᱷᱩᱛ ᱜᱮ ᱠᱟᱹᱢᱤ ᱦᱩᱭᱩᱜ ᱠᱟᱱᱟ ᱱᱚᱣᱟ ᱫᱚ᱾ ᱢᱚᱴᱟᱢᱩᱴᱤ ᱛᱤᱱᱟᱹᱜ ᱥᱟᱞ ᱢᱟᱲᱟᱝ? ᱢᱚᱴᱟᱢᱩᱴᱤ ᱱᱚᱣᱟ ᱦᱩᱭᱩᱜᱼᱟ 6-7 ᱵᱚᱪᱷᱚᱨ ᱢᱟᱲᱟᱝ ᱨᱮᱭᱟᱜ ᱠᱟᱛᱷᱟ ᱠᱟᱱᱟ᱾ ᱟᱪᱪᱷᱟ, ᱩᱱ ᱥᱚᱢᱚᱭ ᱫᱚ ᱱᱚᱣᱟ ᱪᱮᱛᱟᱱ ᱨᱮ ᱠᱳᱭ ᱡᱟᱸᱜᱮ ᱫᱟᱨᱟᱢ ᱥᱮ ᱡᱟᱦᱟᱸᱭ ᱫᱚ ᱵᱟᱠᱚ ᱛᱟᱦᱮᱸ ᱠᱟᱱᱟ? ᱵᱟᱝ, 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 ᱵᱟᱝ ᱛᱟᱦᱮᱸ ᱞᱮᱱᱟ᱾ ᱟᱨ ᱢᱤᱫᱴᱮᱱ ᱟᱸᱡᱚᱢ ᱞᱮᱱᱟ, ᱱᱚᱣᱟ ᱵᱟᱹᱲᱤᱭᱟᱹᱰᱤ ᱢᱮᱱᱛᱮ, ᱟᱫᱚ ᱚᱸᱰᱮ ᱫᱚ ᱟᱞᱮ ᱫᱚ ᱵᱟᱞᱮ ᱠᱟᱹᱢᱤ ᱠᱟᱫᱟ᱾ ᱚᱸᱰᱮ ᱦᱚᱸ ᱢᱤᱫᱴᱟᱝ ᱪᱤᱞᱤ, ᱢᱟᱱᱮ ᱢᱤᱫ ᱯᱟᱹᱨᱤᱥ ᱦᱚᱲ ᱜᱮᱠᱤᱱ ᱵᱟᱯᱞᱟ ᱟᱠᱟᱱᱟ᱾ ᱛᱚᱵᱮ ᱚᱸᱰᱮ ᱫᱚ ᱟᱞᱮ ᱫᱚ ᱠᱟᱹᱢᱤ ᱫᱚ ᱵᱟᱞᱮ ᱠᱟᱹᱢᱤ ᱠᱟᱫᱟ, ᱛᱚᱵᱮ ᱟᱸᱡᱚᱢ ᱟᱠᱟᱱᱟ᱾ ᱟᱪᱪᱷᱟ, ᱟᱫᱚ ᱦᱚᱸᱜᱼᱚᱭ ᱡᱟᱦᱟᱸ ᱟᱯᱮᱭᱟᱜ ᱠᱟᱹᱢᱤ ᱟᱹᱜᱩ ᱥᱮᱫᱟᱭ ᱦᱟᱲᱟᱢ ᱦᱟᱯᱲᱟᱢ ᱠᱷᱚᱱᱟᱜ, ᱟᱫᱚ ᱱᱤᱛᱚᱜ ᱡᱟᱦᱟᱸ ᱟᱹᱞᱤᱧ ᱞᱤᱧ ᱢᱮᱱᱮᱫᱼᱟ ᱡᱮ ᱥᱩᱫᱷᱩ ᱵᱟᱯᱞᱟ ᱠᱟᱹᱢᱤ ᱜᱮᱯᱮ ᱠᱟᱹᱢᱤᱭᱟ ᱥᱮ ᱪᱮᱫ ᱞᱮᱠᱟᱱ ᱥᱟᱶᱛᱟ ᱨᱮᱱᱟᱜ ᱪᱷᱩᱛ ᱠᱟᱹᱢᱤ ᱠᱚ ᱟᱯᱮ ᱯᱮ ᱥᱩᱫᱷᱟᱹᱨ ᱫᱟᱲᱮᱭᱟᱜᱼᱟ? ᱪᱮᱫ ᱪᱮᱫ ᱠᱟᱹᱢᱤ ᱠᱚᱯᱮ ᱠᱟᱹᱢᱤᱭᱟ? ᱥᱩᱫᱷᱩ ᱵᱟᱯᱞᱟ ᱥᱩᱢᱩᱝ ᱜᱮ ᱥᱮ ᱟᱨᱚ ᱮᱴᱟᱜ ᱠᱤᱪᱷᱩ ᱪᱮᱫ ᱪᱮᱫ ᱠᱟᱹᱢᱤ ᱯᱮ ᱠᱟᱹᱢᱤ ᱫᱟᱲᱮᱭᱟᱜᱼᱟ? ᱡᱚᱢ ᱡᱟᱹᱛᱤ ᱠᱚ, ᱡᱟᱹᱛᱤ ᱨᱟᱠᱟᱵ, ᱪᱮᱫ ᱠᱚ ᱢᱮᱱᱟᱜ ᱛᱟᱯᱮᱭᱟ ᱟᱯᱮᱭᱟᱜ ᱠᱟᱹᱢᱤ ᱨᱮ? ᱱᱚᱣᱟ ᱯᱟᱹᱨᱤᱥ ᱯᱟᱹᱨᱤᱥ ᱢᱟᱛᱚ ᱢᱮᱱᱟᱜ ᱜᱮᱭᱟ, ᱟᱨ ᱡᱟᱦᱟᱸ ᱫᱚ ᱟᱵᱚ ᱥᱟᱱᱛᱟᱲ ᱡᱟᱹᱛᱤ ᱠᱷᱚᱱ ᱫᱤᱠᱩ ᱡᱟᱹᱛᱤ ᱨᱮᱠᱚ ᱪᱟᱞᱟᱜᱼᱟ ᱠᱩᱲᱤ ᱜᱤᱫᱟᱹᱨ ᱠᱚ, ᱱᱩᱠᱩ ᱦᱚᱸ ᱡᱟᱦᱟᱸ ᱵᱚᱱ ᱡᱟᱹᱛᱤ ᱵᱟᱦᱮᱨ ᱠᱚᱣᱟ, ᱱᱚᱣᱟ ᱦᱚᱸᱞᱮ ᱠᱟᱹᱢᱤ ᱠᱟᱫᱟ᱾ ᱟᱨ ᱡᱟᱦᱟᱸ ᱫᱚ ᱱᱟᱜ ᱫᱤᱠᱩ ᱵᱟᱹᱦᱩ ᱵᱚᱱ ᱟᱹᱜᱩ ᱠᱚᱣᱟ, ᱱᱩᱠᱩᱣᱟᱜ ᱦᱚᱸᱞᱮ ᱠᱟᱹᱢᱤ ᱠᱟᱫᱟ᱾ ᱟᱪᱪᱷᱟ, ᱡᱟᱦᱟᱸᱭ ᱫᱤᱠᱩ ᱵᱟᱹᱦᱩ ᱵᱚᱱ ᱟᱹᱜᱩ ᱠᱚᱣᱟ, ᱩᱱᱠᱩ ᱥᱚᱢᱚᱭ ᱫᱚᱯᱮ ᱪᱤᱠᱟ ᱠᱚᱣᱟ? ᱩᱱᱠᱩ ᱥᱚᱢᱚᱭ ᱫᱚ ᱩᱱᱤ ᱡᱟᱦᱟᱸ ᱱᱟᱜ ᱫᱤᱠᱩ ᱵᱟᱹᱦᱩ ᱠᱟᱱᱟᱭ ᱛᱚ, ᱟᱫᱚ ᱩᱱᱤ ᱫᱚ ᱱᱟᱝ ᱟᱵᱚ ᱥᱚᱢᱟᱡᱽ ᱨᱮᱫᱚ ᱵᱟᱵᱚ ᱟᱹᱜᱩᱭᱮᱭᱟ, ᱥᱚᱢᱟᱡᱽ ᱨᱮᱫᱚ ᱵᱟᱞᱮ ᱟᱹᱜᱩᱭᱮᱭᱟ᱾ ᱩᱱᱤ ᱫᱚ ᱡᱟᱦᱟᱸ ᱠᱚ ᱢᱮᱛᱟᱜ ᱠᱟᱱᱟ ᱵᱟᱦᱮᱨ ᱪᱮᱞᱟᱝ ᱦᱤᱥᱟᱹᱵ ᱛᱮᱜᱮ ᱛᱟᱦᱮᱱᱟ᱾ ᱩᱱᱤ ᱫᱚ ᱵᱚᱸᱜᱟ ᱵᱩᱨᱩ ᱨᱮᱦᱚᱸ ᱚᱱᱟ ᱚᱲᱟᱜ ᱨᱮᱫᱚ ᱵᱟᱭ ᱵᱚᱞᱚ ᱫᱟᱲᱮᱭᱟᱜᱼᱟ, ᱡᱟᱦᱟᱸ ᱫᱚ ᱜᱮᱡ ᱜᱩᱨᱤᱡ ᱪᱮᱫ ᱜᱮ ᱵᱟᱭ ᱫᱟᱲᱮᱭᱟᱜᱼᱟ᱾ ᱮᱢᱱᱤ ᱢᱮᱱᱟᱭᱟ, ᱢᱮᱱᱟᱭᱟ, ᱡᱚᱢ ᱧᱩ ᱱᱤᱭᱟᱹ ᱜᱮ ᱩᱱᱤᱭᱟᱜ ᱫᱚ᱾ ᱟᱪᱪᱷᱟ, ᱪᱮᱫᱟᱜ ᱱᱚᱣᱟ ᱠᱚᱥᱪᱮᱱ ᱥᱟᱶᱛᱟ ᱮᱵᱷᱮᱱ ᱮ ᱨᱟᱠᱟᱵᱮᱜᱼᱟ? ᱠᱟᱨᱚᱱ ᱢᱟᱹᱱᱢᱤ ᱠᱟᱱ ᱜᱮᱭᱟ ᱵᱚᱱ, ᱥᱮ ᱢᱤᱫ ᱮᱸᱜᱟᱛᱟᱜ ᱠᱩᱠᱷᱤ ᱠᱷᱚᱡ ᱜᱮ ᱵᱟᱨᱭᱟ ᱜᱤᱫᱽᱨᱟᱹ ᱠᱤᱱ ᱡᱟᱱᱟᱢ ᱫᱟᱲᱮᱭᱟᱜᱼᱟ, ᱠᱩᱲᱤ ᱨᱮᱦᱚᱸ ᱠᱚᱲᱟ ᱨᱮᱦᱚᱸ᱾ ᱢᱮᱱᱠᱷᱟᱱ ᱠᱚᱲᱟ ᱥᱚᱢᱚᱭ ᱫᱚ ᱡᱩᱫᱤ ᱵᱟᱹᱦᱩᱭ ᱟᱹᱜᱩᱭᱮᱭᱟ, ᱩᱱᱤ ᱫᱚᱵᱚᱱ ᱥᱟᱶᱛᱟ ᱛᱟᱞᱟᱭᱮᱭᱟ ᱟᱨ ᱠᱩᱲᱤ ᱫᱚᱵᱚᱱ ᱥᱟᱶᱛᱟ ᱵᱟᱨᱦᱮᱭᱮᱭᱟ᱾ ᱚᱱᱟ ᱠᱷᱟᱹᱛᱤᱨ ᱞᱤᱧ ᱢᱮᱱᱮᱫᱼᱟ, ᱠᱚᱲᱟ ᱟᱨ ᱠᱩᱲᱤ ᱥᱚᱢᱚᱭ ᱚᱠᱟ ᱞᱮᱠᱟ ᱯᱮ ᱠᱟᱹᱢᱤᱭᱟ, ᱱᱚᱣᱟ ᱠᱟᱹᱴᱤᱡ ᱯᱚᱨᱤᱥᱠᱟᱨ ᱧᱚᱜ ᱱᱟᱥᱮᱱᱟᱜ ᱞᱟᱹᱭ ᱵᱮᱱ ᱥᱮ᱾ ᱠᱩᱲᱤ ᱜᱤᱫᱟᱹᱨ ᱡᱚᱠᱷᱚᱱ ᱡᱟᱶᱟᱭᱚᱜᱼᱟᱭ ᱵᱮᱡᱟᱹᱛᱤ ᱴᱷᱮᱱ, ᱢᱟᱱᱮ ᱡᱟᱦᱟᱸ ᱫᱚ ᱢᱩᱥᱚᱞ ᱦᱩᱭᱩᱜ ᱥᱮ ᱫᱤᱠᱩ ᱡᱟᱹᱛ ᱡᱟᱦᱟᱸ ᱵᱚ ᱢᱮᱛᱟᱣ ᱠᱚᱣᱟ, ᱩᱱᱤ ᱫᱚ ᱪᱮᱫᱟᱜ ᱵᱚᱱ ᱵᱷᱟᱸᱰᱟᱱᱮᱭᱟ? ᱱᱩᱭᱟᱜ ᱦᱚᱲᱢᱚ ᱨᱮ ᱡᱟᱦᱟᱸᱭ ᱱᱟᱦᱟᱜ ᱜᱤᱫᱟᱹᱨ ᱠᱚ ᱦᱩᱭᱩᱜ ᱫᱚ, ᱩᱱᱤ ᱫᱚ ᱫᱤᱠᱩ ᱨᱮᱱ ᱠᱚ ᱦᱩᱭᱩᱜᱼᱟ, ᱩᱱᱤ ᱫᱚ ᱟᱵᱚ ᱥᱟᱱᱛᱟᱲ ᱨᱮᱱ ᱫᱚ ᱵᱟᱭ ᱦᱩᱭᱩᱜᱼᱟ᱾ ᱚᱱᱟ ᱦᱚᱛᱮᱡ ᱛᱮᱜᱮ ᱩᱱᱤ ᱫᱚ ᱱᱟᱦᱟᱜ ᱵᱚᱱ, ᱩᱱᱤ ᱫᱚ ᱚᱲᱟᱜ ᱵᱟᱵᱚᱱ ᱦᱮᱡ ᱦᱚᱪᱚᱣᱟᱭᱟ᱾ ᱪᱮᱫᱟᱜ ᱥᱮ ᱩᱱᱤᱭᱟᱜ ᱞᱟᱡ ᱨᱮᱫᱚ ᱫᱤᱠᱩ ᱜᱤᱫᱟᱹᱨ ᱠᱤᱱ ᱡᱟᱱᱟᱢᱚᱜᱼᱟ ᱛᱚ, ᱠᱩᱲᱤ ᱜᱤᱫᱟᱹᱨ ᱦᱩᱭᱩᱜ, ᱠᱚᱲᱟ ᱜᱤᱫᱟᱹᱨ ᱦᱚᱸ᱾ ᱟᱨ ᱚᱱᱟᱛᱮ ᱩᱱᱤ ᱫᱚ ᱮᱠᱫᱚᱢ ᱵᱚᱱ, ᱡᱟᱦᱟᱸ ᱠᱚ ᱢᱮᱛᱟᱜᱼᱟ ᱵᱷᱟᱸᱰᱟᱱ ᱠᱟᱭᱟ ᱵᱚᱱ, ᱢᱟᱱᱮ ᱩᱱᱤ ᱫᱚᱵᱚᱱ ᱵᱷᱟᱸᱰᱟᱱ ᱚᱰᱚᱝ ᱠᱟᱫᱮᱭᱟ᱾ ᱢᱟᱱᱮ ᱡᱟᱦᱟᱸ ᱟᱵᱚ ᱥᱟᱶᱛᱟ ᱞᱮᱠᱟᱛᱮ ᱢᱮᱱᱟᱜᱼᱟ᱾ ᱦᱮᱸ, ᱥᱟᱶᱛᱟ ᱞᱮᱠᱟᱛᱮ᱾ ᱪᱮᱫᱟᱜ ᱥᱮ ᱩᱱᱤᱭᱟᱜ ᱦᱚᱲᱢᱚ ᱨᱮᱫᱚ ᱫᱤᱠᱩ ᱜᱤᱫᱟᱹᱨ ᱠᱤᱱ ᱡᱟᱱᱟᱢᱚᱜᱼᱟ᱾ ᱪᱮᱫᱟᱜ ᱥᱮ ᱫᱤᱠᱩᱣᱟᱜ ᱦᱚᱨᱢᱚᱱ ᱵᱚᱞᱚᱜᱼᱟ ᱛᱚ ᱩᱱᱤᱭᱟᱜ ᱨᱮᱫᱚ, ᱡᱟᱦᱟᱸ ᱠᱚ ᱢᱮᱛᱟᱜ ᱠᱟᱱᱟ ᱡᱤᱱ ᱫᱚ, ᱫᱤᱠᱩᱣᱟᱜ ᱡᱤᱱ ᱵᱚᱞᱚᱜᱼᱟ ᱥᱮ᱾ ᱚᱱᱟᱛᱮ ᱩᱱᱤᱭᱟᱜ ᱦᱚᱲᱢᱚ ᱨᱮᱫᱚ ᱫᱤᱠᱩ ᱜᱤᱫᱟᱹᱨ ᱜᱮᱠᱤᱱ ᱵᱮᱱᱟᱜᱼᱟ᱾ ᱤᱱᱟᱹᱛᱮ ᱢᱩᱥᱞᱟᱹ ᱦᱩᱭ ᱫᱟᱲᱮᱭᱟᱜᱼᱟ, ᱵᱟᱝᱜᱟᱞᱤ ᱦᱩᱭ ᱫᱟᱲᱮᱭᱟᱜᱼᱟ, ᱥᱮ ᱡᱟᱦᱟᱱ ᱡᱟᱹᱛ ᱜᱮ ᱦᱩᱭᱩᱜᱼᱟ, ᱠᱤᱱᱛᱩ ᱩᱱᱤᱭᱟᱜ ᱦᱚᱲᱢᱚ ᱨᱮᱫᱚ ᱩᱱᱠᱤᱱ ᱜᱮᱠᱤᱱ ᱵᱮᱱᱟᱜᱼᱟ᱾ ᱚᱱᱟ ᱦᱚᱛᱮᱡ ᱛᱮ ᱟᱫᱚ ᱩᱱᱤ ᱫᱚ ᱟᱵᱚ ᱚᱲᱟᱜ ᱫᱚ ᱵᱟᱵᱚ ᱵᱚᱞᱚ ᱦᱚᱪᱚᱣᱟᱭ ᱠᱟᱱᱟ᱾ ᱟᱨ ᱡᱟᱦᱟᱱᱟᱜ ᱫᱤᱠᱩ ᱵᱟᱹᱦᱩ ᱵᱚᱱ ᱟᱹᱜᱩᱭᱮ ᱠᱟᱱ ᱫᱚ, ᱫᱤᱠᱩ ᱵᱟᱹᱦᱩ ᱫᱚ ᱩᱱᱤ ᱫᱚ ᱵᱟᱵᱚ ᱱᱟᱦᱟᱜ ᱵᱚᱱ ᱡᱟᱹᱛᱤ ᱛᱟᱞᱟᱭᱮ ᱠᱟᱱᱟ᱾ ᱡᱟᱦᱟᱸᱭ ᱟᱵᱚᱨᱮᱱ ᱠᱚᱲᱟ ᱜᱤᱫᱟᱹᱨᱮ ᱵᱟᱹᱲᱤᱡ ᱮ ᱠᱟᱹᱢᱤ ᱠᱟᱫᱟ, ᱩᱱᱤ ᱱᱟᱜ ᱵᱚᱱ ᱡᱟᱹᱛᱤ ᱛᱟᱞᱟᱭᱮ ᱠᱟᱱᱟ, ᱢᱟᱱᱮ ᱵᱚᱱ ᱟᱹᱜᱩᱭᱮ ᱠᱟᱱᱟ ᱟᱵᱚ ᱥᱚᱢᱟᱡᱽ ᱨᱮ᱾ ᱪᱮᱫᱟᱜ ᱥᱮ ᱫᱤᱠᱩᱣᱟᱜ ᱩᱱᱤ ᱠᱩᱲᱤ ᱜᱤᱫᱟᱹᱨ ᱴᱷᱮᱱ ᱫᱚ ᱱᱟᱜ ᱥᱟᱱᱛᱟᱲ ᱦᱚᱯᱚᱱ ᱠᱤᱱ ᱡᱚᱱᱢᱚᱜᱼᱟ᱾ ᱪᱮᱫᱟᱜ ᱥᱮ ᱥᱟᱱᱛᱟᱲ ᱠᱚᱲᱟ ᱜᱤᱫᱟᱹᱨᱟᱜ ᱦᱚᱨᱢᱚᱱ ᱪᱟᱞᱟᱜᱼᱟ ᱥᱮ ᱡᱤᱱ ᱪᱟᱞᱟᱜᱼᱟ, ᱚᱱᱟ ᱦᱚᱛᱮᱡ ᱛᱮ ᱩᱱᱠᱤᱱ ᱜᱤᱫᱟᱹᱨ ᱫᱚ ᱥᱟᱱᱛᱟᱲ ᱜᱤᱫᱟᱹᱨ ᱠᱤᱱ ᱦᱩᱭᱩᱜᱼᱟ᱾ ᱮᱸᱜᱟᱛ ᱦᱩᱭ ᱫᱟᱲᱮᱭᱟᱜᱼᱟᱭ ᱫᱤᱠᱩ, ᱢᱮᱱᱠᱷᱟᱱ ᱜᱤᱫᱟᱹᱨ ᱫᱚ ᱥᱟᱱᱛᱟᱲ ᱨᱮᱱ ᱠᱤᱱ ᱜᱟᱲᱦᱟᱜ ᱠᱟᱱᱟ ᱛᱚ᱾ ᱚᱱᱟ ᱦᱚᱛᱮᱡ ᱛᱮ ᱩᱱᱠᱤᱱ ᱜᱤᱫᱟᱹᱨ ᱟᱹᱜᱩ ᱞᱟᱹᱜᱤᱫ ᱛᱮ ᱱᱩᱭ ᱵᱟᱵᱟ ᱡᱟᱦᱟᱱᱟᱜ ᱠᱚᱲᱟ ᱜᱤᱫᱟᱹᱨ ᱵᱷᱩᱞ ᱟᱠᱟᱫᱟ, ᱩᱱᱤ ᱫᱚ ᱟᱵᱚ ᱥᱚᱢᱟᱡᱽ ᱨᱮᱵᱚᱱ ᱟᱹᱜᱩᱭ ᱠᱤᱱᱟ ᱟᱨ ᱩᱱᱠᱤᱱ ᱜᱤᱫᱟᱹᱨ ᱦᱚᱸ ᱱᱟᱜ ᱠᱤᱱ ᱦᱤᱡᱩᱜᱼᱟ᱾ ᱟᱨ ᱱᱩᱭ ᱡᱟᱦᱟᱸ ᱠᱩᱲᱤ ᱜᱤᱫᱟᱹᱨ, ᱱᱩᱭ ᱫᱚ ᱠᱷᱟᱹᱞᱤ ᱟᱹᱥᱩᱞ ᱞᱮᱠᱟᱛᱮ ᱛᱟᱦᱮᱱᱟ᱾ ᱱᱩᱭ ᱫᱚ ᱵᱚᱸᱜᱟ ᱵᱩᱨᱩ ᱨᱮᱦᱚᱸ ᱵᱟᱝ ᱱᱟᱜ ᱵᱚᱱ ᱛᱟᱞᱟᱭᱮ ᱠᱟᱱᱟ᱾ ᱱᱩᱭᱟᱜ ᱫᱚ ᱡᱟ ᱤᱥᱤᱱ ᱫᱟᱜ ᱢᱟᱹᱰᱤ ᱦᱚᱸ ᱵᱟᱵᱚ ᱡᱚᱢ ᱛᱟᱭᱟ, ᱢᱟᱱᱮ ᱪᱮᱫ ᱜᱮ ᱵᱟᱭ ᱵᱚᱱ, ᱩᱱᱤ ᱫᱚ ᱠᱟᱹᱲᱢᱤ ᱞᱮᱠᱟᱭ ᱛᱟᱦᱮᱱᱟ, ᱥᱤᱞᱤᱯ ᱟᱹᱥᱩᱞᱚᱜ ᱞᱟᱹᱜᱤᱫ ᱛᱮ᱾ ᱟᱪᱪᱷᱟ᱾ ᱵᱩᱡᱷᱟᱹᱣ ᱫᱟᱵᱮᱱ? ᱟᱨ ᱡᱚᱠᱷᱚᱱ ᱜᱮ ᱡᱟᱦᱟᱸ ᱦᱤᱞᱳᱜ ᱱᱟᱦᱟᱜ ᱮ ᱵᱚᱸᱜᱟ ᱛᱟᱞᱟᱜᱼᱟ ᱩᱱᱤ ᱠᱩᱲᱤ ᱜᱤᱫᱟᱹᱨ, ᱫᱤᱠᱩ ᱠᱩᱲᱤ ᱜᱤᱫᱟᱹᱨ, ᱠᱤᱱᱛᱩ ᱩᱱᱤ ᱵᱟᱵᱚ ᱵᱷᱟᱸᱰᱟᱱᱮᱭᱟ᱾ ᱟᱪᱪᱷᱟ᱾ ᱪᱮᱫᱟᱜ ᱥᱮ ᱩᱱᱤ ᱫᱚ ᱟᱵᱚᱣᱟᱜ ᱢᱟᱹᱱᱢᱤᱭᱟᱜ ᱡᱟᱦᱟᱸ ᱠᱚᱨᱛᱚᱵᱵᱚ ᱞᱮᱠᱟᱛᱮ ᱩᱱᱤ ᱫᱚᱵᱚᱱ, ᱡᱩᱫᱤ ᱟᱵᱚ ᱚᱲᱟᱜ ᱨᱮ ᱜᱩᱡᱩᱜᱼᱟᱭ ᱩᱱᱤ ᱫᱤᱠᱩ ᱠᱩᱲᱤ ᱜᱤᱫᱟᱹᱨ, ᱮᱸᱰᱮᱠᱷᱟᱱ ᱵᱚᱱ ᱛᱚᱯᱟ ᱛᱮᱫ ᱵᱚᱱ ᱛᱚᱯᱟ ᱠᱟᱭᱟ᱾ ᱩᱱᱤᱭᱟᱜ ᱫᱚ ᱠᱳᱱᱳ ᱪᱷᱩᱛ ᱵᱟᱵᱚ ᱪᱷᱩᱛᱩᱜᱼᱟ᱾ ᱪᱮᱫᱟᱜ ᱥᱮ ᱩᱱᱤ ᱫᱤᱠᱩ ᱜᱤᱫᱟᱹᱨ, ᱠᱩᱲᱤ ᱜᱤᱫᱟᱹᱨ ᱠᱟᱱᱟ, ᱟᱵᱚ ᱥᱚᱢᱟᱡᱽ ᱨᱮᱱ ᱵᱟᱝ ᱠᱟᱱᱟ, ᱚᱱᱟᱛᱮ ᱵᱟᱵᱚ ᱪᱷᱩᱛᱩᱜᱼᱟ᱾ ᱩᱱᱤ ᱫᱚ ᱮᱢᱱᱤ ᱢᱟᱱᱮ ᱟᱵᱚᱣᱟᱜ ᱡᱟᱦᱟᱸ ᱢᱟᱹᱱᱢᱤᱭᱟᱜ ᱠᱚᱨᱛᱚᱵᱵᱚ ᱞᱮᱠᱟᱛᱮ ᱩᱱᱤ ᱵᱚᱱ ᱜᱩᱛᱤ ᱜᱚᱝ ᱠᱟᱭᱟ᱾ ᱢᱮᱱᱠᱷᱟᱱ ᱩᱱᱤᱭᱟᱜ ᱫᱚ ᱵᱟᱵᱚ ᱵᱷᱟᱸᱰᱟᱱᱚᱜᱼᱟ, ᱵᱟᱵᱚᱱ ᱤᱭᱟᱹᱜᱼᱟ, ᱪᱷᱩᱛᱩᱜᱼᱟ ᱩᱱᱤ᱾ ᱡᱚᱠᱷᱚᱱ ᱦᱚᱭᱛᱳ ᱩᱱᱤ ᱡᱟᱦᱟᱸᱭ ᱜᱚᱡ ᱮᱱᱟᱭ, ᱡᱟᱦᱟᱸᱭ ᱫᱚ ᱮᱴᱟᱜ ᱡᱟᱹᱛ, ᱡᱟᱦᱟᱸᱭ ᱟᱵᱚ ᱵᱚᱱ ᱠᱤᱢᱤᱱ ᱞᱮᱫᱮᱭᱟ᱾ ᱮᱢᱱᱤ ᱠᱟᱹᱲᱢᱤ ᱞᱮᱠᱟᱭ ᱛᱟᱦᱮᱸ ᱠᱟᱱ᱾ ᱟᱫᱚ ᱱᱩᱭ ᱡᱚᱠᱷᱚᱱᱮ ᱜᱩᱡᱩᱜᱼᱟ, ᱛᱟᱦᱚᱞᱮ ᱥᱩᱫᱷᱩ ᱵᱚᱱ ᱛᱚᱯᱟ ᱠᱟᱭᱟ ᱥᱮ ᱟᱡᱨᱮᱱ ᱡᱟᱦᱟᱸᱭ ᱜᱤᱫᱟᱹᱨ ᱠᱚ ᱢᱮᱱᱟᱜ ᱠᱚᱣᱟ, ᱱᱩᱠᱩ ᱠᱚᱫᱚ ᱪᱷᱩᱛ ᱠᱚ ᱯᱷᱮᱰᱟᱣᱟ ᱥᱮ ᱵᱟᱝ? ᱵᱟᱝ᱾ ᱵᱚᱦᱚᱜ ᱩᱵ ᱠᱚ? ᱵᱟᱠᱚ ᱯᱷᱮᱰᱟᱣᱟ᱾ ᱩᱱᱤ ᱫᱚ ᱡᱟᱦᱟᱸ ᱠᱚ ᱢᱮᱛᱟᱜ ᱠᱟᱱ ᱫᱚ ᱠᱟᱹᱦᱩ ᱛᱩᱠᱟᱹ ᱠᱩᱭᱞᱤ ᱞᱮᱠᱟᱭ ᱛᱟᱦᱮᱸ ᱞᱮᱱ ᱫᱚ, ᱩᱱᱤ ᱫᱚ, ᱩᱱᱤᱭᱟᱜ ᱛᱚ ᱠᱳᱱᱳ ᱜᱤᱫᱟᱹᱨᱟᱜ ᱫᱚ ᱤᱭᱟᱹ ᱫᱚ ᱵᱟᱹᱱᱩᱜ ᱛᱟᱭ ᱫᱚ ᱥᱚᱢᱟᱡᱽ ᱨᱮ ᱦᱤᱥᱟᱹᱵ ᱛᱮᱫᱚ᱾ ᱚᱱᱟ ᱦᱤᱥᱟᱹᱵ ᱛᱮ ᱩᱱᱠᱤᱱ ᱫᱚ ᱨᱮᱭᱟᱲ ᱨᱟᱠᱟᱵᱚᱜᱼᱟ ᱠᱤᱱ, ᱦᱚᱭᱚ ᱢᱩᱸᱰᱨᱟᱹ ᱫᱚ ᱪᱮᱫ ᱦᱚᱸ ᱵᱟᱭ ᱦᱩᱭᱩᱜᱼᱟ ᱩᱱᱠᱤᱱᱟᱜ ᱫᱚ᱾ ᱦᱚᱭᱚ ᱢᱩᱸᱰᱨᱟᱹ ᱫᱚ ᱮᱸᱜᱟᱛ ᱮᱸᱜᱟᱛ ᱠᱟᱱᱟᱭ, ᱢᱮᱱᱠᱷᱟᱱ ᱥᱚᱢᱟᱡᱽ ᱞᱮᱠᱟ ᱛᱮᱫᱚ ᱩᱱᱤ ᱫᱚ ᱵᱟᱵᱚ ᱢᱟᱱᱟᱣ ᱵᱟᱛᱟᱣ ᱟᱠᱟᱫᱮᱭᱟ, ᱚᱱᱟᱛᱮ ᱵᱟᱵᱚ ᱪᱷᱩᱛᱩᱜ ᱠᱟᱱᱟ᱾ ᱵᱩᱡᱷᱟᱹᱣ ᱫᱟᱢ? ᱟᱪᱪᱷᱟ᱾ ᱮᱸᱜᱟᱛ ᱞᱮᱠᱟᱛᱮ ᱩᱱᱠᱤᱱ ᱫᱚᱠᱤᱱ ᱨᱮᱭᱟᱲ ᱨᱟᱠᱟᱵᱚᱜᱼᱟ᱾ ᱟᱪᱪᱷᱟ᱾ ᱦᱮᱸ, ᱱᱚᱣᱟ ᱡᱩᱫᱤ ᱚᱲᱟᱜ ᱨᱮ ᱜᱚᱡ ᱮᱱᱟᱭ, ᱢᱮᱱᱠᱷᱟᱱ ᱜᱮᱡ ᱜᱩᱨᱤᱡᱚᱜᱼᱟ ᱵᱚᱱ, ᱚᱱᱟ ᱛᱚ ᱥᱟᱵᱷᱟᱵᱤᱠ ᱵᱮᱯᱟᱨ ᱠᱟᱱᱟ᱾ ᱢᱤᱫᱴᱟᱝ ᱚᱲᱟᱜ ᱨᱮ ᱢᱤᱫᱴᱟᱝ ᱢᱚᱲᱟᱭ ᱛᱟᱦᱮᱱᱟ, ᱮᱸᱰᱮᱠᱷᱟᱱ ᱫᱚᱵᱚᱱ ᱜᱮᱡ ᱜᱩᱨᱤᱡᱚᱜᱼᱟ, ᱠᱤᱱᱛᱩ ᱪᱷᱩᱛ ᱞᱮᱠᱟ ᱛᱮᱫᱚ ᱵᱟᱝᱟ, ᱩᱱᱤ ᱫᱚ ᱚᱰᱚᱝ ᱞᱮᱠᱟᱛᱮ᱾ ᱡᱟᱭᱦᱳᱠ, ᱟᱸᱡᱚᱢ ᱥᱟᱹᱨᱤ ᱜᱮᱭᱟ ᱵᱚᱱ ᱥᱟᱱᱟᱢ ᱫᱤᱥᱚᱢ ᱦᱚᱲ ᱠᱚ, ᱢᱟᱱᱮ ᱢᱤᱫ ᱠᱟᱛᱷᱟ ᱨᱮ ᱵᱟᱲᱟᱭᱚᱜ ᱠᱟᱱᱟ, ᱱᱩᱭ ᱡᱟᱦᱟᱸᱭ ᱜᱚᱢᱠᱮᱭ ᱞᱟᱹᱭ ᱠᱮᱜᱼᱟ, ᱥᱤᱫᱷᱩ ᱥᱚᱨᱮᱱ, ᱵᱟᱝ ᱛᱚ? ᱥᱤᱫᱷᱩ ᱥᱚᱨᱮᱱ ᱜᱚᱢᱠᱮᱭ ᱞᱟᱹᱭ ᱠᱟᱜᱼᱟ ᱡᱮ ᱟᱠᱚ ᱡᱟᱦᱟᱸ, ᱟᱪᱪᱷᱟ, ᱱᱚᱣᱟ ᱡᱟᱦᱟᱸ ᱠᱟᱹᱢᱤ ᱠᱚᱵᱮᱱ ᱠᱟᱹᱢᱤ ᱟᱠᱟᱫ, ᱡᱟᱦᱟᱸ ᱵᱟᱨᱭᱟ ᱠᱟᱹᱢᱤ, ᱱᱚᱣᱟ ᱫᱚ 12 ᱠᱷᱟᱱᱤ ᱵᱷᱤᱛᱤᱨ ᱨᱮᱜᱮ ᱥᱮ ᱵᱟᱨᱦᱮ ᱨᱮ? ᱢᱤᱫᱴᱟᱝ ᱫᱚ 12 ᱠᱷᱟᱱᱤ ᱵᱷᱤᱛᱤᱨ ᱨᱮ ᱛᱟᱞᱟ, ᱢᱤᱫᱴᱟᱝ ᱫᱚ ᱵᱟᱭᱨᱮ ᱨᱮ ᱛᱟᱞᱟ᱾ ᱚᱸᱰᱮ ᱨᱮᱱ ᱯᱟᱨᱜᱟᱱᱟ ᱜᱮ ᱟᱞᱮ ᱱᱚᱣᱟ ᱢᱟᱱᱮ ᱱᱮᱣᱛᱟ ᱠᱟᱛᱮ ᱤᱫᱤ ᱞᱮᱫ ᱞᱮᱭᱟ᱾ ᱟᱪᱪᱷᱟ, ᱟᱫᱚ ᱡᱟᱦᱟᱸ ᱢᱤᱫᱴᱮᱱ ᱵᱮᱱ ᱢᱮᱱᱟ 12 ᱠᱷᱟᱱᱤ ᱵᱷᱤᱛᱤᱨ ᱨᱮ, ᱩᱱ ᱥᱚᱢᱚᱭ ᱫᱚ ᱠᱤ ᱱᱩᱭ ᱵᱟᱣᱨᱤᱫᱟᱥ ᱯᱟᱨᱜᱟᱱᱟ, ᱡᱟᱦᱟᱸᱭ ᱵᱟᱣᱨᱤᱫᱟᱥ ᱜᱚᱢᱠᱮ, ᱱᱩᱭ ᱜᱮ ᱛᱟᱦᱮᱸ ᱠᱟᱱᱟ? ᱦᱮᱸ, ᱱᱩᱭ ᱜᱮ ᱛᱟᱦᱮᱸ ᱠᱟᱱᱟ᱾ ᱟᱪᱪᱷᱟ, ᱢᱟᱱᱮ ᱥᱟᱶᱛᱟ ᱨᱮᱱ ᱦᱚᱲ ᱵᱚᱱ ᱵᱩᱡᱷᱟᱹᱣ ᱫᱟᱲᱮᱭᱟᱜ ᱠᱟᱱᱟ, 12 ᱠᱷᱟᱱᱤ ᱨᱮ ᱛᱤᱦᱤᱧ ᱥᱩᱢᱩᱝ ᱫᱚ ᱵᱟᱝ, ᱵᱩᱲᱦᱤᱰᱤ ᱢᱚᱛᱚ ᱨᱮᱱᱟᱜ ᱫᱚ ᱵᱟᱝ, ᱱᱚᱝᱠᱟᱱᱟᱜ ᱟᱭᱢᱟ ᱠᱟᱹᱢᱤᱭ ᱠᱟᱹᱢᱤ ᱟᱠᱟᱫᱼᱟ, ᱡᱟᱦᱟᱸ ᱫᱚ ᱵᱟᱨᱭᱟ ᱥᱮ ᱱᱚᱝᱠᱟᱱᱟᱜ ᱠᱟᱹᱢᱤ ᱞᱟᱹᱭ ᱠᱮᱫ ᱜᱮᱭᱟ ᱜᱚᱢᱠᱮ, ᱥᱟᱶᱛᱮ ᱟᱨᱮᱱ ᱦᱟᱯᱲᱟᱢ ᱠᱷᱚᱡ ᱱᱩᱠᱩ ᱱᱚᱣᱟ ᱠᱟᱹᱢᱤ ᱨᱮᱱᱟᱜ ᱨᱟᱹᱭ ᱢᱮᱱᱟᱜ ᱛᱟᱠᱚᱣᱟ᱾ ᱟᱨ ᱚᱱᱟ ᱞᱮᱠᱟᱛᱮ ᱞᱟᱦᱟ ᱛᱮᱱᱟᱜ ᱡᱟᱦᱟᱸ ᱠᱟᱹᱢᱤ ᱠᱚ, ᱱᱚᱣᱟ ᱨᱮ ᱡᱟᱦᱟᱸᱭ ᱯᱟᱨᱜᱟᱱᱟ ᱡᱟᱦᱟᱸᱭ ᱮᱠᱪᱩᱭᱮᱞᱤ ᱠᱟᱱᱟᱭ, 12 ᱠᱷᱟᱱᱤ ᱢᱟᱹᱡᱷᱤ ᱯᱟᱨᱜᱟᱱᱟ ᱢᱚᱦᱚᱞ ᱨᱮᱱ ᱡᱟᱦᱟᱸᱭ ᱵᱟᱣᱨᱤᱫᱟᱥ ᱜᱚᱢᱠᱮ, ᱱᱩᱭ ᱦᱚᱸ ᱱᱚᱣᱟ ᱨᱮ ᱠᱟᱹᱢᱤ ᱯᱟᱨᱚᱢ ᱟᱠᱟᱫᱼᱟ ᱢᱮᱱᱛᱮ ᱜᱚᱢᱠᱮᱭ ᱞᱟᱹᱭ ᱠᱮᱜᱼᱟ᱾ ᱢᱮᱱᱠᱷᱟᱱ ᱱᱤᱛᱚᱜ ᱪᱮᱫ ᱨᱮ ᱪᱮᱠᱟᱭᱮᱱ ᱛᱮ ᱱᱤᱛᱚᱜ ᱚᱱᱟ ᱠᱟᱹᱢᱤ ᱠᱚ ᱟᱴᱚᱠ ᱠᱮᱜᱼᱟ? ᱡᱟᱦᱟᱸ ᱠᱟᱹᱢᱤ ᱦᱩᱭ ᱟᱠᱟᱱᱟ, ᱛᱟᱦᱚᱞᱮ ᱠᱤ ᱩᱱ ᱥᱚᱢᱚᱭ ᱥᱟᱶᱛᱟ ᱫᱚ ᱵᱟᱝ ᱛᱟᱦᱮᱸ ᱠᱟᱱᱟ? ᱱᱤᱛ ᱡᱩᱫᱤ ᱥᱟᱶᱛᱟ ᱵᱚᱠᱚᱞ ᱵᱚᱰᱮ ᱞᱮᱠᱟ ᱡᱟᱦᱟᱸᱭ ᱠᱚ ᱚᱵᱡᱮᱠᱥᱚᱱ ᱮᱫᱟ, ᱡᱟᱦᱟᱸᱭ ᱠᱚ ᱢᱚᱱᱮᱭᱮᱫᱟ ᱡᱮ ᱥᱟᱶᱛᱟ ᱵᱚᱠᱚᱞ ᱵᱚᱰᱮᱜ ᱠᱟᱱᱟ, ᱵᱟᱞᱮ ᱠᱟᱹᱢᱤ ᱦᱚᱪᱚ ᱟᱠᱚᱣᱟ, ᱛᱟᱦᱚᱞᱮ ᱩᱱ ᱥᱚᱢᱚᱭ ᱫᱚ ᱠᱤ ᱥᱟᱶᱛᱟ ᱵᱟᱝ ᱛᱟᱦᱮᱸ ᱠᱟᱱᱟ? ᱥᱮ ᱩᱱ ᱥᱚᱢᱚᱭ ᱫᱚ ᱩᱱᱠᱩ ᱦᱚᱲ ᱫᱚ ᱚᱠᱟ ᱨᱮᱠᱚ ᱛᱟᱦᱮᱸ ᱠᱟᱱᱟ ᱡᱚᱠᱷᱚᱱ ᱚᱱᱟ ᱠᱟᱹᱢᱤ ᱥᱚᱢᱚᱭ ᱪᱮᱫᱟᱜ ᱵᱟᱠᱚ ᱟᱴᱚᱠ ᱞᱮᱜᱼᱟ? ᱟᱨ ᱡᱩᱫᱤ ᱠᱚ ᱟᱴᱚᱠᱟ, ᱛᱟᱦᱚᱞᱮ ᱱᱩᱠᱩ ᱠᱟᱹᱨᱩᱴᱷᱟ ᱥᱚᱨᱮᱱᱟᱜ ᱡᱟᱦᱟᱸ ᱢᱤᱫᱴᱮᱱ ᱱᱟᱜᱟᱢ ᱛᱟᱠᱚ, ᱟᱠᱚ ᱠᱟᱹᱢᱤ ᱨᱮᱱᱟᱜ ᱱᱚᱣᱟ ᱱᱟᱜᱟᱢ ᱫᱚ ᱩᱱᱠᱩ ᱠᱤ ᱵᱚᱫᱚᱞ ᱠᱚ ᱪᱮᱥᱴᱟᱭᱮᱫᱼᱟ? ᱟᱪᱪᱷᱟ ᱜᱚᱢᱠᱮ, ᱱᱚᱰᱮ ᱦᱟᱸᱜ ᱱᱩᱭ ᱡᱟᱦᱟᱸᱭ ᱱᱤᱛᱚᱜ ᱯᱟᱨᱜᱟᱱᱟ ᱡᱟᱦᱟᱸᱭ ᱛᱤᱸᱜᱩ ᱟᱠᱟᱱ, ᱢᱮᱱᱫᱚ ᱦᱟᱡᱟᱨᱤ ᱥᱚᱨᱮᱱ, ᱱᱩᱭ ᱨᱮᱱ ᱜᱮ ᱡᱟᱦᱟᱸᱭ ᱢᱤᱫᱴᱮᱡ ᱥᱟᱯᱟᱵ ᱛᱤ, ᱡᱟᱦᱟᱸᱭ ᱠᱟᱛᱷᱟᱭ ᱨᱚᱲ ᱟᱠᱟᱫ ᱫᱚ, ᱫᱚᱦᱚ ᱟᱠᱟᱫ, ᱡᱟᱦᱟᱸᱭ ᱫᱚ ᱦᱚᱨᱤᱯᱚᱫᱚ ᱜᱚᱢᱠᱮ, ᱱᱩᱭᱮ ᱢᱮᱱ ᱟᱠᱟᱫᱼᱟ, ᱡᱳᱨ ᱠᱟᱛᱮ ᱢᱮᱱ ᱟᱠᱟᱫᱼᱟ ᱡᱮ ᱠᱟᱞᱩᱴᱷᱟ ᱥᱚᱨᱮᱱ ᱮᱴᱟᱜ ᱠᱤᱪᱷᱩ ᱪᱷᱩᱛ ᱪᱷᱟᱹᱴᱭᱟᱹᱨ ᱫᱚᱭ ᱠᱟᱹᱢᱤ ᱫᱟᱲᱮᱭᱟᱜᱼᱟ, ᱢᱮᱱᱠᱷᱟᱱ ᱡᱳᱨ ᱠᱟᱛᱮ ᱢᱮᱱ ᱟᱠᱟᱫᱼᱟ ᱡᱮ ᱱᱚᱣᱟ ᱥᱚᱨᱮᱱ ᱥᱚᱨᱮᱱ, ᱢᱟᱱᱮ ᱯᱟᱹᱨᱤᱥ ᱯᱟᱹᱨᱤᱥ ᱵᱟᱯᱞᱟ, ᱱᱚᱣᱟ ᱫᱚ ᱠᱳᱱᱳ ᱫᱤᱱ ᱜᱮ ᱵᱟᱭ ᱥᱩᱥᱟᱹᱨ ᱫᱟᱲᱮᱭᱟᱜᱼᱟ᱾ ᱱᱚᱣᱟ ᱩᱱᱤᱭᱟᱜ ᱨᱟᱭᱤᱴ ᱵᱟᱹᱱᱩᱜ ᱛᱟᱭᱟ, ᱱᱚᱣᱟ ᱫᱚ ᱥᱟᱶᱛᱟ ᱞᱮᱠᱟᱛᱮ ᱮᱠᱫᱚᱢ ᱜᱮ ᱵᱟᱹᱲᱤᱡ ᱜᱮᱭᱟ᱾ ᱱᱚᱣᱟ ᱫᱚ ᱡᱟᱦᱟᱸ ᱠᱟᱞᱩᱴᱷᱟ ᱥᱚᱨᱮᱱᱟᱜ ᱥᱮᱫᱟᱭ ᱱᱟᱜᱟᱢ ᱠᱷᱚᱱ ᱠᱟᱹᱢᱤ ᱟᱹᱜᱩ ᱠᱟᱛᱷᱟ, ᱱᱚᱣᱟ ᱢᱤᱫ ᱟᱭᱟᱜ ᱥᱴᱮᱴᱢᱮᱱᱴ ᱛᱟᱞᱟᱛᱮ ᱵᱚᱫᱚᱞ ᱜᱚᱫ ᱠᱟᱫᱟ, ᱡᱟᱦᱟᱸ ᱟᱡ ᱮ ᱢᱮᱱ ᱟᱠᱟᱫᱟ ᱡᱮ ᱠᱟᱞᱩᱴᱷᱟ ᱥᱚᱨᱮᱱᱟᱜ ᱠᱳᱱᱳ ᱢᱚᱛᱮ ᱱᱚᱣᱟ ᱡᱟᱭᱜᱟ ᱨᱮ ᱠᱟᱹᱢᱤ ᱨᱮᱱᱟᱜ ᱚᱫᱷᱤᱠᱟᱨ ᱵᱟᱹᱱᱩᱜ ᱛᱟᱭᱟ ᱡᱮ ᱱᱩᱭ ᱱᱚᱣᱟ ᱠᱟᱹᱢᱤ ᱯᱟᱨᱚᱢ ᱫᱟᱲᱮᱭᱟᱜᱼᱟ᱾ ᱱᱩᱭ ᱦᱟᱸᱜ ᱥᱚᱢᱯᱩᱨᱱᱚᱭ ᱢᱮᱱ ᱟᱠᱟᱫᱼᱟ ᱡᱮ ᱠᱟᱞᱩᱴᱷᱟ ᱥᱚᱨᱮᱱ ᱫᱚ ᱱᱚᱣᱟ ᱠᱚ ᱯᱟᱹᱨᱤᱥ ᱯᱟᱹᱨᱤᱥ ᱵᱟᱯᱞᱟ ᱠᱟᱹᱢᱤ ᱮᱠᱟᱞ ᱜᱮ ᱵᱟᱝ ᱜᱟᱱᱚᱜ ᱛᱟᱠᱚᱣᱟ, ᱮᱴᱟᱜ ᱠᱤᱪᱷᱩ ᱪᱷᱩᱛ ᱫᱚᱠᱚ ᱠᱟᱹᱢᱤ ᱫᱟᱲᱮᱭᱟᱜᱼᱟ᱾ ᱱᱚᱣᱟ ᱪᱮᱛᱟᱱ ᱨᱮ ᱟᱵᱮᱱ ᱪᱮᱫ ᱵᱮᱱ ᱢᱮᱱᱟ? ᱟᱫᱚ ᱢᱟᱱᱮ ᱱᱩᱭ ᱦᱚᱨᱤᱯᱚᱫᱚ ᱜᱚᱢᱠᱮ ᱤᱫᱤ ᱠᱟᱛᱮ ᱪᱮᱫ ᱵᱮᱱ ᱢᱮᱱᱟ, ᱡᱟᱦᱟᱸ ᱟᱡ ᱠᱟᱛᱷᱟᱭ ᱨᱚᱲ ᱟᱠᱟᱫᱟ? ᱦᱚᱨᱤᱯᱚᱫᱚ ᱡᱟᱦᱟᱸᱭ ᱢᱮᱱ ᱠᱮᱫᱟ, ᱟᱭᱟᱜ ᱥᱴᱮᱴᱢᱮᱱᱴ, ᱚᱱᱟ ᱫᱚ ᱟᱭᱟᱜ ᱵᱮᱠᱛᱤᱜᱚᱛᱚ ᱜᱮ ᱢᱮᱱ ᱟᱠᱟᱫᱟ, ᱱᱚᱣᱟ ᱥᱚᱢᱟᱡᱽ ᱨᱮᱭᱟᱜ ᱫᱚ ᱵᱟᱹᱱᱩᱜᱼᱟ᱾ ᱪᱮᱫᱟᱜ ᱥᱮ ᱡᱩᱜᱽ ᱡᱩᱜᱽ ᱫᱷᱚᱨᱮ ᱠᱤ ᱦᱚᱨᱤᱯᱚᱫᱚ ᱞᱮᱠᱟ ᱜᱚᱢᱠᱮ ᱟᱨ ᱵᱟᱠᱚ ᱡᱟᱱᱟᱢ ᱞᱮᱱᱟ? ᱛᱮᱦᱮᱧ ᱡᱮ ᱛᱮᱦᱮᱧ ᱞᱟᱹᱭᱟᱫ ᱵᱮᱱᱟᱞᱤᱧ, ᱛᱮᱦᱮᱧ ᱠᱷᱚᱱ 5 ᱥᱮᱨᱢᱟ ᱞᱟᱦᱟ ᱵᱟᱨᱭᱟ ᱞᱮ ᱠᱚᱨᱟᱣ ᱟᱠᱟᱫᱟ, ᱩᱱ ᱠᱤ ᱦᱚᱨᱤᱯᱚᱫᱚ ᱵᱟᱭ ᱛᱟᱦᱮᱸ ᱞᱮᱱᱟ? ᱩᱱ ᱠᱤ ᱟᱞᱮ ᱱᱚᱣᱟ ᱨᱟᱭᱤᱴ ᱵᱟᱝ ᱛᱟᱦᱮᱸ ᱞᱮᱱ ᱛᱟᱞᱮᱭᱟ? ᱪᱮᱫᱟᱜ ᱩᱱ ᱵᱟᱠᱚ ᱟᱴᱚᱠ ᱞᱮᱫ ᱞᱮᱭᱟ? ᱟᱨ ᱛᱮᱦᱮᱧ ᱵᱩᱰᱷᱤ ᱨᱮ ᱪᱮᱫᱟᱜ ᱩᱱᱤ ᱫᱚᱭ ᱢᱮᱱᱫᱟ ᱱᱩᱠᱩᱣᱟᱜ ᱠᱳᱱᱳ ᱚᱛᱷᱟᱨᱤᱴᱤ ᱵᱟᱹᱱᱩᱜ ᱛᱟᱠᱚᱣᱟ? ᱪᱮᱫᱟᱜ ᱮ ᱢᱮᱱᱮᱫᱟ? ᱛᱟᱦᱞᱮ ᱛᱮᱦᱮᱧ ᱜᱮ ᱟᱞᱮᱭᱟᱜ ᱱᱚᱣᱟ ᱥᱚᱨᱮᱱ, ᱡᱟᱦᱟᱸ ᱠᱟᱨᱩᱴᱷᱟ ᱥᱚᱨᱮᱱᱟᱜ ᱟᱞᱮᱭᱟᱜ ᱥᱚᱢᱟᱡᱽ ᱨᱮᱭᱟᱜ ᱡᱟᱦᱟᱸ ᱚᱛᱷᱟᱨᱤᱴᱤ ᱫᱚ ᱪᱟᱵᱟᱜ ᱛᱟᱞᱮᱭᱟ᱾ ᱱᱚᱣᱟ ᱫᱚ ᱩᱱᱤᱭᱟᱜ ᱵᱮᱠᱛᱤᱜᱚᱛᱚ ᱠᱟᱱᱟ, ᱵᱟᱭ ᱵᱟᱲᱟᱭᱟ, ᱱᱟᱜᱟᱢ ᱵᱟᱭ ᱵᱟᱲᱟᱭᱟ, ᱵᱩᱡᱷᱟᱹᱣ ᱫᱟᱵᱮᱱ? ᱱᱟᱜᱟᱢ ᱵᱟᱭ ᱵᱟᱲᱟᱭᱟ᱾ ᱛᱮᱦᱮᱧ ᱜᱟᱭᱮ ᱡᱳᱨ ᱛᱮᱠᱚ ᱱᱚᱣᱟ ᱠᱚ ᱢᱮᱱᱫᱟ ᱡᱮ ᱵᱟᱭ ᱠᱚᱨᱟᱣ, ᱵᱟᱠᱚ, ᱢᱟᱱᱮ, ᱠᱚᱨᱟᱣ ᱨᱮᱭᱟᱜ ᱚᱫᱷᱤᱠᱟᱨ ᱵᱟᱹᱱᱩᱜ ᱛᱟᱠᱚᱣᱟ᱾ ᱢᱮᱱᱠᱷᱟᱱ ᱯᱟᱲᱠᱤᱰᱤ ᱨᱮᱫᱚ ᱪᱮᱫᱟᱜ ᱞᱮ ᱠᱚᱨᱟᱣ ᱠᱮᱫᱟ? ᱛᱮᱦᱮᱧ ᱪᱮᱫᱟᱜ ᱛᱤᱞᱟᱹᱜᱟᱲᱟ ᱪᱚᱨᱚᱱᱰᱤ ᱞᱮ ᱠᱚᱨᱟᱣ ᱠᱮᱫᱟ? ᱛᱟᱦᱞᱮ ᱩᱱ ᱨᱮᱫᱚ ᱩᱱᱟᱹᱜ ᱢᱟᱨᱟᱝ ᱥᱟᱶᱛᱟ ᱨᱮᱱ ᱦᱚᱲ ᱪᱮᱫᱟᱜ ᱵᱟᱠᱚ ᱟᱴᱚᱠ ᱞᱮᱫ ᱞᱮᱭᱟ? ᱟᱨ ᱛᱮᱦᱮᱧ ᱚᱠᱟ ᱞᱮᱠᱟ, ᱚᱠᱟ ᱥᱮᱱ ᱠᱷᱚᱱ ᱦᱮᱡ ᱠᱟᱛᱮ ᱛᱮᱦᱮᱧ ᱮᱢ ᱢᱮᱱᱫᱟ ᱱᱩᱠᱩᱣᱟᱜ ᱨᱟᱭᱤᱴ ᱵᱟᱹᱱᱩᱜᱼᱟ ᱥᱮ ᱚᱛᱷᱟᱨᱤᱴᱤ ᱵᱟᱹᱱᱩᱜ ᱛᱟᱠᱚᱣᱟ? ᱚᱠᱟ ᱴᱷᱮᱱ ᱮᱢ ᱢᱮᱱᱫᱟ? ᱱᱚᱜᱼᱚ ᱱᱟ ᱜᱮ ᱟᱹᱞᱤᱧᱟᱜ ᱩᱱᱤ ᱴᱷᱮᱱ ᱫᱚ ᱯᱨᱚᱥᱱᱚ᱾ ᱢᱟᱱᱮ ᱵᱚᱱ ᱵᱩᱡᱽ ᱫᱟᱲᱮᱭᱟᱜ ᱠᱟᱱᱟ, ᱡᱟᱦᱟᱸᱭ ᱫᱚ ᱠᱟᱣᱩᱱᱴᱟᱨ ᱠᱚᱥᱪᱮᱱ ᱨᱟᱠᱟᱵ ᱠᱟᱱᱟ ᱡᱟᱦᱟᱸᱭ ᱦᱚᱨᱤᱯᱚᱫᱚ ᱜᱚᱢᱠᱮ ᱟᱛᱮ, ᱡᱟᱦᱟᱸᱭ ᱠᱚ ᱥᱮᱫᱟᱭ ᱡᱩᱜᱽ ᱠᱷᱚᱱ ᱠᱚ ᱠᱚᱨᱟᱣ ᱟᱠᱟᱫᱼᱟ, ᱡᱟᱦᱟᱸᱭᱟᱜ ᱵᱚᱝᱥᱚ ᱨᱮ ᱟᱠᱚ ᱦᱟᱲᱟᱢ ᱦᱟᱯᱲᱟᱢ ᱠᱷᱚᱱ ᱱᱚᱣᱟ ᱠᱚ ᱠᱟᱹᱢᱤ ᱠᱟᱱᱟ, ᱢᱮᱱᱠᱷᱟᱱ ᱟᱡ ᱢᱤᱫᱴᱮᱡ ᱮᱴᱟᱜ ᱦᱚᱲ, ᱡᱟᱦᱟᱸ ᱱᱚᱣᱟ ᱨᱮᱱᱟᱜ ᱞᱮᱠᱵᱷᱮᱠ ᱟᱡ ᱚᱱᱟ ᱵᱚᱝᱥᱚ ᱨᱮᱱ ᱵᱟᱝ ᱠᱟᱱᱟᱭ, ᱥᱟᱶᱛᱟ ᱨᱮᱱᱮ ᱦᱩᱭ ᱫᱟᱲᱮᱭᱟᱜᱼᱟ, ᱢᱮᱱᱠᱷᱟᱱ ᱱᱩᱠᱩ ᱡᱮᱦᱮᱛᱩ ᱠᱚ ᱠᱟᱹᱢᱤ ᱟᱠᱟᱫᱼᱟ, ᱛᱟᱦᱚᱞᱮ ᱱᱚᱣᱟ ᱨᱮ ᱟᱡ ᱪᱮᱫᱟᱜ ᱱᱩᱠᱩᱭ ᱠᱟᱣᱩᱱᱴᱟᱨᱮᱫ ᱠᱚᱣᱟ ᱡᱮ ᱱᱚᱣᱟ ᱚᱛᱷᱟᱨᱤᱴᱤ ᱵᱟᱹᱱᱩᱜ ᱛᱟᱠᱚᱣᱟ? ᱡᱮᱦᱮᱛᱩ ᱩᱱ ᱫᱤᱱ ᱠᱚ ᱯᱟᱨᱚᱢ ᱞᱮᱜᱼᱟ, ᱩᱱ ᱥᱚᱢᱚᱭ ᱠᱤ ᱜᱚᱢᱠᱮ ᱞᱟᱹᱭ ᱠᱮᱫ ᱞᱮᱠᱟ ᱟᱨᱚ ᱠᱤ ᱱᱩᱭ ᱦᱚᱨᱤᱯᱚᱫᱚ ᱜᱚᱢᱠᱮ ᱞᱮᱠᱟᱱ ᱦᱚᱲ ᱵᱟᱠᱚ ᱛᱟᱦᱮᱸ ᱠᱟᱱᱟ? ᱛᱟᱦᱞᱮ ᱩᱱ ᱥᱚᱢᱚᱭ ᱜᱮᱛᱚ ᱱᱚᱣᱟ ᱨᱟᱭᱤᱴ ᱠᱚ ᱨᱮᱡ ᱦᱟᱛᱟᱣ ᱠᱮᱫᱟ ᱠᱚᱣᱟ᱾ ᱱᱚᱣᱟ ᱫᱚ ᱟᱡ ᱞᱮᱠᱟᱛᱮ ᱠᱟᱛᱷᱟᱭ ᱞᱟᱹᱭᱮᱜᱼᱟ ᱢᱮᱱᱛᱮ ᱱᱩᱭ ᱜᱚᱢᱠᱮ ᱞᱟᱹᱭ ᱥᱟᱸᱜᱮᱜᱼᱟ᱾ ᱟᱪᱪᱷᱟ ᱜᱚᱢᱠᱮ, ᱛᱚ ᱱᱤᱛᱚᱜ ᱡᱟᱦᱟᱸ ᱞᱮᱠᱟ ᱟᱠᱚ ᱡᱟᱦᱟᱸᱭ ᱢᱤᱫᱴᱮᱱ ᱯᱟᱨᱜᱟᱱᱟᱭ ᱛᱟᱦᱮᱸ ᱠᱟᱱᱟ ᱥᱮᱫᱟᱭ ᱡᱩᱜᱽ ᱠᱷᱚᱱᱟᱜ, ᱩᱱᱤ ᱦᱚᱸ ᱥᱟᱶᱛᱟ ᱞᱮᱠᱟᱛᱮ ᱡᱟᱦᱟᱸ ᱠᱚ ᱢᱮᱱᱮᱜᱼᱟ, ᱡᱟᱦᱟᱸᱭ ᱫᱚ ᱵᱟᱣᱨᱤᱫᱟᱥ ᱢᱟᱱᱰᱤ ᱜᱚᱢᱠᱮ, ᱱᱩᱭ ᱠᱚ ᱥᱟᱦᱟ ᱠᱮᱫᱮᱭᱟ ᱟᱨ ᱢᱤᱫᱴᱮᱱ ᱦᱟᱡᱟᱨᱤ ᱥᱚᱨᱮᱱ ᱠᱚ ᱵᱮᱱᱟᱣ ᱠᱮᱫᱮᱭᱟ ᱟᱨ ᱟᱠᱚ ᱚᱱᱟ ᱡᱟᱭᱜᱟ ᱨᱮ ᱱᱤᱛᱚᱜ ᱥᱟᱯᱷᱟ ᱠᱟᱹᱢᱤ ᱠᱚ ᱯᱟᱨᱚᱢ ᱠᱮᱫᱟ᱾ ᱢᱮᱱᱠᱷᱟᱱ ᱟᱵᱮᱱᱟᱜ ᱨᱟᱭᱤᱴ ᱛᱟᱦᱮᱸ ᱠᱟᱱᱟ, ᱚᱱᱟ ᱠᱚ ᱨᱮᱡ ᱪᱷᱟᱲᱟᱣ ᱠᱮᱫ ᱵᱮᱱᱟ ᱢᱤᱫ ᱦᱤᱥᱟᱹᱵ ᱨᱮ, ᱟᱨ ᱟᱠᱚ ᱚᱱᱟ ᱥᱟᱞᱟ ᱥᱟᱯᱷᱟ ᱠᱟᱹᱢᱤ ᱠᱚ ᱯᱟᱨᱚᱢ ᱠᱮᱫᱟ᱾ ᱚᱱᱟ ᱦᱚᱸ ᱠᱩᱲᱤ ᱟᱯᱟᱛ ᱥᱮ ᱠᱩᱲᱤᱭᱟᱜ ᱜᱷᱟᱨᱚᱸᱡᱽ ᱛᱮᱫ ᱠᱚ ᱥᱟᱞᱟ ᱥᱟᱯᱷᱟ ᱠᱮᱫᱟ, ᱠᱚᱲᱟ ᱫᱚ ᱦᱟᱸᱜ ᱱᱤᱢ ᱰᱷᱟᱹᱨᱣᱟᱹᱜ ᱠᱚ ᱵᱤᱫ ᱟᱫᱮᱭᱟ᱾ ᱱᱚᱣᱟ ᱨᱮ ᱪᱮᱫ ᱵᱮᱱ ᱢᱮᱱᱮᱜᱼᱟ? ᱱᱚᱣᱟ ᱨᱮ ᱟᱵᱮᱱᱟᱜ ᱠᱟᱞᱩᱴᱷᱟ ᱥᱚᱨᱮᱱ ᱞᱮᱠᱟᱛᱮ ᱥᱟᱶᱛᱟ ᱛᱟᱞᱟᱨᱮ ᱟᱵᱮᱱ ᱪᱮᱫ ᱫᱤᱥ ᱦᱩᱫᱤᱥ ᱵᱮᱱ ᱮᱢᱟ ᱠᱚᱣᱟ ᱥᱟᱶᱛᱟ ᱨᱮᱱ ᱢᱟᱱᱣᱟ ᱠᱚ? ᱱᱚᱣᱟ ᱫᱚ ᱥᱚᱢᱟᱡᱽ ᱞᱮᱠᱟ ᱛᱮᱫᱚ ᱮᱠᱴᱩ ᱵᱷᱩᱞ ᱠᱟᱹᱢᱤ ᱠᱟᱱᱟ᱾ ᱪᱮᱫᱟᱜ ᱥᱮ ᱚᱸᱰᱮ ᱫᱚ ᱠᱩᱲᱤ ᱜᱤᱫᱟᱹᱨ ᱢᱚᱛᱚ ᱫᱚ ᱵᱷᱩᱞ ᱫᱚ ᱵᱟᱭ ᱠᱟᱹᱢᱤ ᱠᱟᱫᱟ, ᱠᱚᱲᱟ ᱜᱤᱫᱟᱹᱨ ᱦᱚᱸ ᱵᱷᱩᱞᱮ ᱠᱟᱹᱢᱤ ᱠᱟᱫᱟ, ᱵᱩᱡᱷᱟᱹᱣ ᱫᱟᱵᱮᱱ? ᱟᱫᱚ ᱚᱸᱰᱮ ᱫᱚ ᱵᱟᱱᱟ ᱦᱚᱲᱟᱜ ᱜᱮ ᱥᱟᱯᱷᱟ ᱩᱪᱤᱛ ᱛᱟᱦᱮᱸ ᱠᱟᱱᱟ, ᱢᱮᱱᱠᱷᱟᱱ ᱱᱩᱠᱩ ᱚᱱᱟ ᱠᱟᱹᱢᱤ ᱵᱟᱠᱚ ᱵᱟᱲᱟᱭᱟ ᱦᱤᱥᱟᱹᱵ ᱛᱮ ᱡᱟᱹᱱᱤᱡ ᱱᱚᱣᱟ ᱠᱟᱹᱢᱤ ᱫᱚᱠᱚ ᱱᱚᱝᱠᱟ ᱟᱠᱟᱫᱟ ᱡᱮ ᱢᱤᱫ ᱦᱚᱲ ᱫᱚᱵᱚᱱ ᱱᱤᱢ ᱰᱷᱮᱣᱨᱟᱜ ᱮᱭᱟ, ᱢᱤᱫ ᱦᱚᱲ ᱫᱚᱵᱚᱱ ᱥᱟᱯᱷᱟᱣᱮᱭᱟ᱾ ᱪᱮᱫᱟᱜ ᱥᱮ ᱵᱷᱩᱞ ᱫᱚ ᱵᱟᱱᱟ ᱦᱚᱲᱟᱜ᱾ ᱠᱩᱲᱤ ᱜᱤᱫᱟᱹᱨ ᱠᱷᱟᱡ ᱵᱷᱩᱞ ᱟᱠᱟᱫᱟᱭ ᱥᱮ ᱠᱚᱲᱟ ᱜᱤᱫᱟᱹᱨ ᱠᱷᱟᱡ ᱵᱷᱩᱞ ᱠᱟᱫᱟ, ᱚᱱᱠᱟ ᱫᱚ ᱵᱟᱝ ᱠᱟᱱᱟ ᱥᱮ᱾ ᱛᱟᱦᱞᱮ ᱪᱮᱫᱟᱜ ᱵᱟᱱᱟ ᱦᱚᱲ ᱵᱟᱠᱚ ᱥᱟᱯᱷᱟ ᱞᱮᱫ ᱠᱤᱱᱟ? ᱩᱱᱤ ᱛᱚ ᱥᱚᱢᱟᱡᱽ ᱨᱮᱱ ᱦᱚᱲ ᱠᱟᱱᱟᱭ ᱛᱚ, ᱠᱚᱲᱟ ᱜᱤᱫᱟᱹᱨ ᱦᱚᱸ ᱥᱚᱢᱟᱡᱽ ᱨᱮᱱ ᱠᱟᱱᱟ, ᱠᱩᱲᱤ ᱜᱤᱫᱟᱹᱨ ᱦᱚᱸ ᱥᱚᱢᱟᱡᱽ ᱨᱮᱱ ᱦᱚᱲ ᱠᱟᱱᱟ᱾ ᱛᱟᱦᱞᱮ ᱪᱮᱫᱟᱜ ᱵᱟᱠᱚ ᱥᱟᱯᱷᱟ ᱞᱮᱫ ᱠᱤᱱᱟ? ᱵᱟᱱᱟ ᱦᱚᱲ ᱥᱟᱯᱷᱟ ᱩᱪᱤᱛ ᱮᱵᱚᱝ ᱡᱟᱹᱛᱤ ᱨᱮ ᱟᱹᱜᱩ ᱩᱪᱤᱛ᱾ ᱛᱟᱦᱞᱮ ᱛᱮᱦᱮᱧ ᱩᱱᱤ ᱫᱚᱠᱚ ᱱᱤᱢ ᱰᱷᱮᱣᱨᱟ ᱟᱫᱮ, ᱛᱟᱦᱞᱮ ᱩᱱᱤ ᱫᱚ ᱚᱠᱟᱭ ᱪᱟᱞᱟᱜᱼᱟ? ᱟᱵᱚ ᱥᱚᱢᱟᱡᱽ ᱠᱷᱚᱱ ᱚᱠᱟ ᱥᱚᱢᱟᱡᱽ ᱮ ᱪᱟᱞᱟᱜᱼᱟ? ᱛᱟᱦᱞᱮ ᱮᱴᱟᱜ ᱥᱚᱢᱟᱡᱽ ᱪᱟᱞᱟᱜ ᱦᱩᱭᱩᱜ ᱛᱟᱭᱟ᱾ ᱢᱮᱱᱠᱷᱟᱱ ᱛᱮᱦᱮᱧ ᱡᱟᱦᱟᱸ ᱱᱩᱠᱤᱱ ᱠᱤᱱ ᱢᱮᱱ ᱮᱫᱟ, ᱛᱟᱦᱞᱮ ᱠᱩᱲᱤ ᱜᱤᱫᱟᱹᱨᱮ ᱥᱟᱯᱷᱟᱭᱮᱱᱟ, ᱢᱮᱱᱠᱷᱟᱱ ᱠᱩᱲᱤ ᱜᱤᱫᱟᱹᱨ ᱫᱚ ᱠᱚᱲᱟ ᱜᱤᱫᱟᱹᱨ ᱴᱷᱮᱱ ᱜᱮ ᱢᱮᱱᱟᱭᱟ ᱥᱮ? ᱠᱚᱲᱟ ᱜᱤᱫᱟᱹᱨ, ᱛᱟᱦᱞᱮ ᱩᱱᱤ ᱠᱩᱲᱤ ᱜᱤᱫᱟᱹᱨ ᱪᱤᱠᱟᱹᱛᱮ ᱥᱟᱯᱷᱟᱭᱮᱱᱟ? ᱩᱱᱤ ᱠᱩᱲᱤ ᱜᱤᱫᱟᱹᱨ ᱫᱚ ᱵᱟᱭ ᱥᱟᱯᱷᱟᱣ ᱟᱠᱟᱱ ᱛᱟᱢᱟᱭ ᱥᱮ? ᱱᱚᱣᱟ ᱫᱚ ᱟᱡ ᱜᱚᱜᱚ ᱵᱟᱵᱟ ᱠᱤᱱ ᱥᱟᱯᱷᱟᱭᱮᱱᱟ, ᱢᱮᱱᱠᱷᱟᱱ ᱡᱟᱦᱟᱸᱭ ᱵᱷᱩᱞ ᱟᱠᱟᱫᱟ ᱩᱱᱤ ᱫᱚ ᱵᱟᱭ ᱥᱟᱯᱷᱟᱣ ᱟᱠᱟᱱᱟ ᱥᱮ? ᱚᱱᱟ ᱛᱮᱜᱮ ᱛᱚ ᱦᱟᱸᱜ ᱩᱱᱠᱤᱱ ᱫᱚ ᱥᱟᱶᱛᱟ ᱠᱷᱚᱡ ᱠᱚ ᱵᱟᱲ ᱟᱠᱟᱫ ᱠᱤᱱᱟ ᱥᱮ ᱠᱚ ᱥᱟᱦᱟᱣ ᱟᱠᱟᱫ ᱠᱤᱱᱟ᱾ ᱚᱱᱟ ᱫᱚ ᱚᱠᱟ ᱞᱮᱠᱟ ᱛᱮᱠᱚ ᱵᱟᱲᱮᱫ ᱠᱤᱱᱟ, ᱱᱚᱣᱟ ᱫᱚ ᱟᱹᱞᱤᱧ ᱦᱚᱸ ᱵᱟᱹᱞᱤᱧ ᱱᱟᱜ ᱞᱤᱧ ᱢᱮᱱ ᱫᱟᱲᱮᱭᱟᱜ ᱠᱟᱱᱟ, ᱢᱮᱱᱠᱷᱟᱱ ᱵᱟᱲ ᱩᱪᱤᱛ ᱫᱚ ᱵᱟᱝ ᱠᱟᱱᱟ᱾ ᱟᱪᱪᱷᱟ᱾ ᱪᱤᱠᱟᱹᱛᱮᱢ ᱵᱟᱲ ᱠᱤᱱᱟ? ᱛᱟᱦᱞᱮ ᱛᱮᱦᱮᱧ ᱡᱩᱫᱤ, ᱛᱮᱦᱮᱧ ᱱᱩᱠᱩ ᱵᱟᱠᱚ ᱵᱩᱡᱷᱟᱹᱣ ᱫᱟᱲᱮᱭᱟᱜ ᱠᱟᱱᱟ, ᱛᱮᱦᱮᱧ ᱡᱩᱫᱤ ᱱᱩᱠᱤᱱ ᱵᱚᱱ ᱵᱟᱲ ᱠᱤᱱᱟ, ᱢᱮᱱᱠᱷᱟᱱ ᱜᱟᱯᱟ ᱫᱤᱱ ᱟᱵᱚᱨᱮᱱ ᱠᱚᱲᱟ ᱜᱤᱫᱽᱨᱟᱹ ᱠᱩᱲᱤ ᱜᱤᱫᱽᱨᱟᱹ ᱠᱚ ᱵᱷᱩᱞ ᱜᱮᱭᱟ, ᱱᱚᱣᱟ ᱫᱚ ᱚᱠᱚᱭ ᱦᱚᱸ ᱜᱮᱨᱮᱱᱴᱤ ᱵᱟᱠᱚ ᱮᱢ ᱫᱟᱲᱮᱭᱟᱜᱼᱟ᱾ ᱵᱩᱡᱷᱟᱹᱣ ᱫᱟᱵᱮᱱ? ᱡᱟᱦᱟᱸ ᱛᱤᱱᱟᱹᱜ ᱟᱵᱮᱱ ᱫᱟᱞ ᱠᱚᱵᱮᱱ, ᱛᱚᱞ ᱠᱚᱵᱮᱱ, ᱜᱚᱡ ᱠᱚᱵᱮᱱ, ᱠᱤᱱᱛᱩ ᱢᱟᱡᱷᱮ ᱢᱚᱫᱽᱫᱷᱮ ᱱᱚᱣᱟ ᱜᱷᱚᱴᱚᱱᱟ ᱜᱷᱚᱴᱟᱜ ᱜᱮᱭᱟ᱾ ᱛᱟᱦᱞᱮ ᱯᱨᱚᱛᱛᱮᱠ ᱵᱟᱨ ᱡᱩᱫᱤ ᱟᱵᱮᱱ ᱵᱮᱱ ᱵᱟᱨ ᱤᱫᱤ ᱠᱚᱣᱟ, ᱵᱟᱨ ᱤᱫᱤ ᱠᱚᱣᱟ, ᱮᱸᱰᱮᱠᱷᱟᱱ ᱟᱵᱚ ᱚᱠᱟ ᱨᱮᱵᱚᱱ ᱪᱟᱞᱟᱜᱼᱟ? ᱟᱵᱚ ᱥᱚᱢᱟᱡᱽ ᱚᱠᱟᱨᱮ ᱪᱟᱞᱟᱜᱼᱟ? ᱚᱠᱟᱨᱮ ᱪᱟᱞᱟᱜᱼᱟ? ᱛᱮᱦᱮᱧ ᱫᱚ ᱡᱟᱦᱟᱸ ᱛᱮᱦᱮᱧ ᱠᱤᱱ ᱵᱟᱨ ᱟᱠᱟᱱᱟ, ᱢᱮᱱᱠᱷᱟᱱ ᱱᱩᱠᱤᱱ ᱫᱚ ᱮᱴᱟᱜ ᱥᱚᱢᱟᱡᱽ ᱠᱤᱱ ᱪᱟᱞᱟᱜ ᱜᱮᱭᱟ᱾ ᱠᱷᱨᱤᱥᱴᱟᱱ ᱥᱚᱢᱟᱡᱽ ᱵᱟᱠᱷᱟᱱ ᱢᱩᱥᱞᱟᱹ ᱥᱚᱢᱟᱡᱽ, ᱡᱟᱦᱟᱸ ᱥᱚᱢᱟᱡᱽ ᱠᱤᱱ ᱪᱟᱞᱟᱜ ᱜᱮᱭᱟ᱾ ᱥᱚᱢᱟᱡᱽ ᱪᱷᱟᱲᱟ ᱫᱚ ᱵᱟᱹᱠᱤᱱ ᱵᱟᱧᱪᱟᱣ ᱫᱟᱲᱮᱭᱟᱜᱼᱟ ᱥᱮ᱾ ᱢᱮᱱᱠᱷᱟᱱ ᱜᱟᱯᱟ ᱫᱤᱱ ᱮᱴᱟᱜ ᱡᱟᱦᱟᱸᱭ ᱱᱟᱜ ᱠᱚ ᱵᱷᱩᱞᱟ, ᱩᱱᱠᱩ ᱢᱟᱛᱚ ᱞᱟᱦᱟ ᱨᱮᱜᱮ ᱠᱚ ᱵᱟᱲᱟᱭᱟ ᱡᱮ ᱟᱞᱟᱝ ᱞᱟᱝ ᱵᱷᱩᱞ ᱠᱟᱫᱟ, ᱟᱞᱟᱝ ᱫᱚ ᱥᱚᱢᱟᱡᱽ ᱨᱮ ᱵᱟᱝ ᱠᱚ ᱨᱟᱠᱟᱵ ᱞᱟᱝᱟ, ᱟᱞᱟᱝ ᱫᱚ ᱞᱟᱦᱟ ᱛᱮᱜᱮ ᱮᱴᱟᱜ ᱥᱚᱢᱟᱡᱽ ᱨᱮᱞᱟᱝ ᱪᱟᱞᱟᱜᱼᱟ᱾ ᱢᱮᱱᱠᱷᱟᱱ ᱚᱴᱠᱟᱣ ᱨᱮᱭᱟᱜ ᱠᱷᱮᱢᱚᱛᱟ ᱫᱚ ᱚᱠᱚᱭᱟᱜ ᱦᱚᱸ ᱵᱟᱹᱱᱩᱜᱼᱟ᱾ ᱦᱳᱭ᱾ ᱵᱩᱡᱷᱟᱹᱣ ᱫᱟᱵᱮᱱ ᱥᱮ? ᱛᱮᱦᱮᱧ ᱡᱟᱦᱟᱸ ᱛᱤᱱᱟᱹᱜ ᱟᱵᱮᱱ ᱫᱟᱞ ᱠᱚᱵᱮᱱ ᱛᱚᱞ ᱠᱚᱵᱮᱱ, ᱛᱮᱦᱮᱧ ᱟᱵᱚ ᱥᱚᱝᱵᱤᱫᱷᱟᱱ ᱨᱮ ᱡᱟᱦᱟᱸ ᱟᱹᱭᱤᱱ ᱠᱚᱠᱚ ᱠᱚᱨᱟᱣ ᱮᱫᱟ, ᱡᱟᱦᱟᱸ ᱫᱚ ᱧᱮᱞ ᱞᱮᱫᱟ ᱵᱚᱱ ᱡᱮ ᱫᱤᱞᱞᱤ ᱨᱮ ᱱᱤᱨᱵᱷᱚᱭᱟ ᱠᱟᱱᱰᱚ ᱡᱟᱦᱟᱸ ᱦᱩᱭ ᱞᱮᱱᱟ, ᱯᱩᱱ ᱦᱚᱲ ᱛᱮᱠᱚ ᱨᱮᱯ ᱞᱮᱫᱮᱭᱟ, ᱯᱷᱟᱸᱥᱤ ᱦᱩᱭᱮᱱ ᱛᱟᱠᱚᱣᱟ, ᱯᱩᱱ ᱦᱚᱲᱟᱜ ᱜᱮ ᱯᱷᱟᱸᱥᱤᱭᱮᱱᱟ᱾ ᱢᱮᱱᱠᱷᱟᱱ ᱛᱮᱦᱮᱧ ᱨᱮᱯ ᱠᱤ ᱵᱚᱱᱫᱚ ᱠᱟᱱᱟ? ᱛᱟᱦᱞᱮ ᱛᱮᱦᱮᱧ ᱱᱩᱠᱤᱱ ᱵᱚᱱ ᱱᱤᱢ ᱰᱷᱟᱹᱣᱨᱟᱹ ᱠᱤᱱᱟ, ᱛᱟᱦᱞᱮ ᱛᱮᱦᱮᱧ ᱠᱤ ᱟᱵᱚᱨᱮᱱ ᱜᱤᱫᱟᱹᱨ ᱠᱚ ᱵᱷᱩᱞ ᱵᱟᱠᱚ ᱠᱟᱹᱢᱤ? ᱠᱟᱹᱢᱤ ᱜᱮᱭᱟ ᱠᱚ᱾ ᱡᱩᱜᱽ ᱨᱮᱭᱟᱜ ᱵᱚᱫᱚᱞ ᱥᱟᱶ ᱥᱟᱶᱛᱮ ᱦᱚᱲ ᱠᱚ ᱵᱷᱩᱞ ᱜᱮᱭᱟ᱾ ᱛᱮᱦᱮᱧ ᱚᱠᱟ ᱡᱩᱜᱽ ᱠᱷᱚᱱ ᱱᱚᱣᱟ ᱟᱞᱮ ᱞᱮ ᱠᱟᱹᱢᱤ ᱟᱹᱜᱩᱭᱮᱫᱟ, ᱱᱚᱣᱟ ᱵᱟᱹᱧ ᱢᱮᱱ ᱫᱟᱲᱮᱭᱟᱜᱼᱟ, ᱢᱮᱱᱠᱷᱟᱱ ᱚᱱᱟ ᱡᱩᱜᱽ ᱨᱮᱦᱚᱸ ᱛᱚ ᱠᱚ ᱵᱷᱩᱞ ᱞᱮᱫᱟ ᱥᱮ, ᱚᱱᱟ ᱠᱷᱟᱹᱛᱤᱨ ᱜᱮ ᱱᱚᱣᱟ ᱠᱚ ᱠᱟᱹᱢᱤ ᱠᱚ ᱮᱦᱚᱵ ᱟᱠᱟᱫᱟ᱾ ᱡᱮ ᱟᱵᱚᱨᱮᱱ ᱦᱟᱲᱟᱢ ᱠᱚᱠᱚ ᱵᱟᱲᱟᱭ ᱧᱟᱢ ᱞᱮᱫᱟ ᱡᱮ ᱱᱚᱣᱟ ᱫᱚ ᱵᱷᱩᱞ ᱫᱚᱠᱚ ᱡᱩᱜᱽ ᱨᱮᱭᱟᱜ ᱥᱟᱶᱛᱮ ᱛᱟᱞ ᱢᱤᱞᱟᱹᱣ ᱠᱟᱛᱮ ᱵᱷᱩᱞ ᱫᱚ ᱢᱟᱡᱷᱮ ᱢᱚᱫᱽᱫᱷᱮ ᱦᱩᱭᱩᱜ ᱜᱮᱭᱟ᱾ ᱚᱱᱟᱛᱮ ᱦᱤᱥᱟᱹᱵ ᱛᱮ ᱡᱟᱛᱮ ᱟᱵᱚ ᱥᱚᱢᱟᱡᱽ ᱠᱷᱚᱱ ᱱᱩᱠᱩ ᱦᱚᱲ ᱟᱞᱚ ᱠᱚ ᱪᱟᱞᱟᱣ ᱫᱟᱲᱮᱭᱟᱜ ᱢᱟ, ᱥᱚᱢᱟᱡᱽ ᱨᱮᱠᱚ ᱵᱷᱩᱞ ᱮᱫᱟ, ᱥᱚᱢᱟᱡᱽ ᱨᱮᱜᱮ ᱥᱚᱢᱟᱫᱷᱟᱱ ᱠᱟᱛᱮ ᱵᱚᱱ ᱫᱚᱦᱚ ᱠᱚᱢᱟ, ᱚᱱᱟ ᱠᱷᱟᱹᱛᱤᱨ ᱱᱚᱣᱟ ᱠᱟᱹᱢᱤ ᱫᱚ ᱚᱵᱚᱥᱥᱚ ᱠᱚ ᱵᱮᱱᱟᱣ ᱞᱮᱫ ᱠᱚᱣᱟ ᱪᱷᱩᱛ, ᱢᱟᱱᱮ ᱱᱚᱣᱟ ᱤᱭᱟᱹ ᱞᱟᱹᱜᱤᱫ ᱛᱮ᱾ ᱦᱳᱭ᱾ ᱵᱩᱡᱷᱟᱹᱣ ᱫᱟᱵᱮᱱ? ᱟᱹᱞᱤᱧᱟᱜ ᱡᱟᱦᱟᱸ ᱢᱤᱫᱴᱟᱝ ᱚᱵᱷᱤᱜᱽᱜᱚᱛᱟᱭ ᱢᱮᱱ ᱮᱫᱟ᱾ ᱵᱟᱠᱷᱟᱱ ᱛᱮᱦᱮᱧ ᱧᱮᱞ ᱵᱮᱱ, ᱟᱵᱚ ᱥᱚᱢᱟᱡᱽ ᱨᱮᱜᱮ ᱠᱚ ᱛᱟᱦᱮᱸ ᱞᱮᱱᱟ ᱠᱷᱨᱤᱥᱴᱟᱱ ᱦᱚᱲ ᱠᱚ, ᱢᱮᱱᱠᱷᱟᱱ ᱛᱤᱱᱟᱹᱜ ᱟᱵᱚ ᱥᱚᱢᱟᱡᱽ ᱨᱮᱱ ᱠᱷᱨᱤᱥᱴᱟᱱ ᱠᱚ ᱪᱟᱞᱟᱣ ᱮᱱᱟ? ᱱᱩᱠᱩ ᱫᱚ ᱟᱢᱮᱨᱤᱠᱟ ᱠᱷᱚᱱ ᱫᱚ ᱵᱟᱠᱚ ᱦᱮᱡ ᱟᱠᱟᱱᱟ ᱥᱮ ᱠᱷᱨᱤᱥᱴᱟᱱ ᱠᱟᱛᱮ ᱫᱚ᱾ ᱟᱵᱚᱣᱟᱜ ᱥᱚᱢᱟᱡᱽ ᱠᱷᱚᱱ ᱱᱟᱦᱟᱪᱟᱨ, ᱚᱛᱛᱟᱪᱟᱨ, ᱵᱤᱵᱷᱤᱱᱱᱚ ᱰᱟᱹᱱ, ᱵᱤᱵᱷᱤᱱᱱᱚ ᱰᱟᱸᱲ ᱯᱷᱩᱲᱟᱱ ᱠᱷᱟᱹᱛᱤᱨ ᱛᱮ ᱠᱚ ᱤᱭᱟᱹ ᱟᱠᱟᱱᱟ, ᱠᱷᱨᱤᱥᱴᱟᱱ ᱠᱟᱱᱟ᱾ ᱢᱮᱱᱠᱷᱟᱱ ᱛᱮᱦᱮᱧ ᱦᱚᱸ ᱱᱩᱠᱤᱱ ᱠᱷᱨᱤᱥᱴᱟᱱ ᱦᱚᱸᱠᱤᱱ ᱪᱟᱞᱟᱣ ᱫᱟᱲᱮᱭᱟᱜᱼᱟ, ᱠᱳᱱᱳ ᱥᱚᱱᱫᱮᱦᱚ ᱵᱟᱹᱱᱩᱜᱼᱟ᱾ ᱪᱮᱫᱟᱜ ᱥᱮ ᱥᱚᱢᱟᱡᱽ ᱪᱷᱟᱲᱟ ᱵᱟᱯᱮ ᱵᱟᱧᱪᱟᱣ ᱫᱟᱲᱮᱭᱟᱜᱼᱟ ᱥᱮ᱾ ᱦᱳᱭ᱾ ᱵᱟᱨ ᱦᱚᱲ ᱫᱚ ᱵᱟᱹᱠᱤᱱ ᱵᱟᱧᱪᱟᱣ ᱫᱟᱲᱮᱭᱟᱜᱼᱟ ᱥᱮ᱾ ᱵᱩᱡᱷᱟᱹᱣ ᱫᱟᱵᱮᱱ ᱥᱮ? ᱡᱟᱭᱦᱳᱠ, ᱛᱮᱦᱮᱧ ᱡᱟᱦᱟᱸᱭ ᱥᱤᱫᱷᱩ ᱥᱚᱨᱮᱱ ᱜᱚᱢᱠᱮ ᱟᱹᱰᱤ ᱵᱮᱥ ᱠᱟᱛᱷᱟᱭ ᱨᱚᱲᱟᱫ ᱵᱚᱱᱟ᱾ ᱥᱟᱶᱛᱟ ᱨᱮ ᱱᱚᱝᱠᱟᱱ ᱠᱟᱛᱷᱟ ᱜᱮ ᱦᱩᱭᱩᱜ ᱫᱚᱨᱠᱟᱨ, ᱠᱟᱨᱚᱱ ᱟᱵᱚ ᱵᱚᱱ ᱵᱟᱲᱟᱭᱟ ᱡᱮ ᱡᱟᱦᱟᱸ ᱡᱟᱭᱜᱟ ᱨᱮ ᱟᱢ ᱡᱟᱦᱟᱸ ᱛᱤᱱᱟᱹᱜ ᱮᱢ ᱥᱟᱡᱟ ᱠᱮᱫᱮ ᱥᱮ ᱡᱟᱦᱟᱸ ᱞᱮᱠᱟ ᱠᱮᱫᱮᱢ, ᱢᱮᱱᱠᱷᱟᱱ ᱱᱚᱣᱟ ᱵᱷᱩᱞ ᱠᱤ ᱵᱚᱱᱫᱚᱜᱼᱟ? ᱦᱚᱸᱜᱼᱚᱭ ᱞᱟᱹᱭ ᱠᱮᱫ ᱞᱮᱠᱟ ᱡᱮ ᱡᱟᱦᱟᱸ ᱡᱮ ᱩᱱ ᱥᱚᱢᱚᱭ ᱨᱮᱯ ᱨᱮᱱᱟᱜ ᱥᱟᱥᱛᱤ ᱛᱟᱦᱮᱸ ᱠᱟᱱᱟ, ᱩᱱ ᱡᱩᱜᱽ ᱨᱮ ᱛᱤᱥ ᱨᱮ ᱵᱮᱱᱟᱣ ᱞᱮᱱᱟ ᱥᱟᱥᱛᱤ? ᱠᱤᱱᱛᱩ ᱚᱱᱟ ᱥᱟᱥᱛᱤ ᱛᱟᱦᱮᱸ ᱠᱟᱛᱮ ᱨᱮᱦᱚᱸ ᱱᱤᱛ ᱠᱤ ᱨᱮᱯ ᱵᱚᱱᱫᱚᱜ ᱠᱟᱱᱟ? ᱟᱫᱚ ᱚᱱᱮ ᱡᱟᱦᱟᱸ ᱞᱮᱠᱟ ᱠᱟᱛᱷᱟ ᱵᱚᱱ ᱞᱟᱹᱭᱟ ᱡᱮ ᱦᱚᱲ ᱢᱚᱱᱮ ᱧᱩᱛ ᱚᱲᱟᱜ, ᱚᱠᱟᱴᱟᱜ ᱡᱤᱱᱤᱥ ᱨᱮ ᱚᱠᱚᱭᱟᱜ ᱤᱱᱴᱟᱨᱮᱥᱴ ᱡᱟᱜᱟᱜ ᱛᱟᱭᱟ᱾ ᱢᱤᱫ ᱠᱟᱛᱷᱟ ᱨᱮ ᱯᱤᱞᱪᱩ ᱦᱟᱲᱟᱢ ᱯᱤᱞᱪᱩ ᱵᱩᱲᱦᱤ ᱡᱚᱠᱷᱚᱱ ᱦᱟᱸᱜ ᱟᱠᱚ ᱠᱚᱲᱟ ᱟᱨ ᱠᱩᱲᱤ ᱞᱮᱠᱟᱛᱮ ᱡᱟᱹᱛ ᱠᱚ ᱢᱮᱱ ᱞᱮᱜᱼᱟ, ᱡᱟᱦᱟᱸᱭ ᱫᱚᱠᱚ ᱢᱮᱱ ᱞᱮᱜᱼᱟ ᱦᱮᱸᱥᱮᱞ ᱯᱟᱭᱲᱟ ᱠᱚᱪᱮ ᱠᱟᱲᱵᱟ ᱥᱮ ᱨᱮᱭᱟᱲ ᱠᱟᱸᱰᱟ ᱠᱤᱛᱟᱹ ᱠᱟᱹᱰᱷᱩᱢ, ᱡᱟᱦᱟᱸ ᱫᱚ ᱠᱚᱲᱟ ᱟᱨ ᱠᱩᱲᱤ, ᱢᱮᱞ ᱟᱨ ᱯᱷᱤᱢᱮᱞ, ᱱᱚᱣᱟ ᱜᱮ ᱵᱩᱡᱟ ᱢᱤᱫ ᱠᱟᱛᱷᱟ ᱨᱮ᱾ ᱠᱤᱱᱛᱩ ᱚᱱᱟ ᱜᱮ ᱡᱚᱠᱷᱚᱱ ᱟᱵᱚ ᱥᱟᱶᱛᱟ ᱞᱮᱠᱟᱛᱮ ᱡᱚᱠᱷᱚᱱ ᱵᱟᱹᱭ ᱵᱟᱹᱭ ᱛᱮ ᱦᱮᱡ ᱟᱹᱜᱩᱭᱮᱱᱟ, ᱵᱟᱯᱞᱟ ᱵᱤᱦᱟᱹ ᱨᱮ ᱥᱳᱥᱟᱞ ᱵᱟᱭᱤᱱᱰᱤᱝ ᱨᱮ ᱡᱚᱠᱷᱚᱱ ᱵᱚᱱ ᱦᱮᱡ ᱮᱱᱟ, ᱚᱱᱟ ᱞᱮᱠᱟᱛᱮ ᱵᱷᱩᱞ ᱢᱟᱠᱚ ᱵᱷᱩᱞ ᱜᱮᱭᱟ, ᱠᱟᱨᱚᱱ ᱯᱩᱭᱞᱩ ᱨᱮᱢᱟ ᱦᱟᱸᱜ ᱩᱯᱨᱩᱢ ᱢᱟ ᱚᱱᱟ ᱠᱟᱱ ᱛᱟᱹᱠᱤᱱ ᱜᱮᱭᱟ, ᱢᱮᱞ ᱮᱱᱰ ᱯᱷᱤᱢᱮᱞ᱾ ᱡᱮᱦᱮᱛᱩ ᱥᱟᱶᱛᱟ ᱢᱮᱱᱟᱜᱼᱟ, ᱚᱱᱟ ᱠᱷᱟᱹᱛᱤᱨ ᱟᱵᱚ ᱟᱨᱚ ᱢᱤᱫᱴᱮᱱ ᱱᱟᱯᱟᱭᱚᱜ ᱞᱟᱹᱜᱤᱫ ᱵᱚᱱ ᱪᱮᱥᱴᱟᱭᱟ, ᱠᱟᱨᱚᱱ ᱟᱵᱚ ᱢᱟ ᱦᱟᱸᱜ ᱥᱤᱢ, ᱥᱮᱛᱟ, ᱥᱩᱠᱨᱤ ᱫᱚᱵᱚᱱ ᱵᱟᱝ ᱠᱟᱱᱟ ᱡᱮ ᱤᱧ ᱫᱟᱹᱭ ᱥᱮ ᱤᱧ ᱜᱚᱜᱚ ᱥᱮ ᱤᱧ ᱫᱟᱫᱟ ᱱᱩᱭ ᱦᱚᱸ ᱵᱟᱹᱧ ᱩᱨᱩᱢᱮᱭᱟ᱾ ᱟᱫᱚ ᱚᱱᱟ ᱠᱷᱟᱹᱛᱤᱨ ᱡᱮᱦᱮᱛᱩ ᱢᱤᱫᱴᱮᱱ ᱥᱟᱶᱛᱟ ᱢᱮᱱᱟᱜ ᱛᱟᱵᱚᱱᱟ, ᱟᱹᱰᱤ ᱵᱮᱥ, ᱥᱟᱹᱨᱤᱜᱮ ᱯᱟᱹᱨᱤᱥ ᱯᱟᱹᱨᱤᱥ ᱵᱟᱯᱞᱟ ᱫᱚ ᱩᱪᱤᱛ ᱵᱟᱝ ᱠᱟᱱᱟ, ᱮᱱᱛᱮ ᱨᱮᱦᱚᱸ ᱵᱷᱩᱞ ᱢᱟ ᱦᱩᱭᱩᱜ ᱜᱮᱭᱟ, ᱠᱟᱨᱚᱱ ᱟᱵᱚ ᱫᱚ ᱢᱟᱹᱱᱢᱤ ᱠᱟᱱᱟ ᱵᱚᱱ᱾ ᱟᱫᱚ ᱵᱷᱩᱞ ᱡᱤᱱᱤᱥ ᱥᱩᱫᱷᱟᱹᱨ ᱟᱵᱚᱱ ᱡᱟᱦᱟᱸ ᱞᱟᱹᱜᱤᱫ, ᱚᱱᱟ ᱞᱟᱹᱜᱤᱫ ᱜᱮ ᱱᱩᱠᱩ ᱜᱚᱢᱠᱮ ᱠᱟᱹᱨᱩᱴᱷᱟ ᱥᱚᱨᱮᱱᱟᱜ ᱱᱩᱱ ᱢᱟᱨᱟᱝ ᱫᱟᱢᱟᱱ ᱠᱟᱹᱢᱤ ᱥᱮ ᱱᱩᱱ ᱢᱟᱨᱟᱝ ᱮᱱᱮᱢ ᱥᱟᱶᱛᱟ ᱞᱟᱹᱜᱤᱫ ᱢᱮᱱᱟᱜ ᱛᱟᱠᱚᱣᱟ᱾ ᱥᱟᱹᱨᱤᱜᱮ ᱜᱚᱢᱠᱮ ᱞᱟᱹᱭ ᱠᱮᱫ ᱜᱮᱭᱟ, ᱡᱩᱫᱤ ᱱᱚᱝᱠᱟ ᱵᱟᱨ ᱵᱟᱨ ᱛᱮᱵᱚᱱ, ᱵᱟᱨ ᱵᱟᱨ ᱛᱮᱵᱚᱱ ᱵᱟᱨ ᱪᱟᱵᱟ ᱠᱚᱣᱟ, ᱛᱟᱦᱞᱮ ᱟᱵᱚᱣᱟᱜ ᱥᱟᱱᱛᱟᱲ ᱥᱟᱶᱛᱟ ᱨᱮᱫᱚ ᱛᱟᱦᱮᱱᱟ ᱚᱠᱚᱭ? ᱟᱨ ᱟᱵᱚᱣᱟᱜ ᱥᱟᱶᱛᱟ ᱱᱟᱭᱛᱮ ᱱᱟᱯᱟᱭ ᱛᱮᱵᱚᱱ ᱦᱟᱨᱟ ᱵᱩᱨᱩ ᱫᱟᱲᱮᱭᱟᱜᱼᱟ ᱛᱚ? ᱢᱮᱱᱠᱷᱟᱱ ᱩᱱᱤ ᱡᱩᱫᱤ ᱥᱟᱶᱛᱟ ᱛᱟᱞᱟᱛᱮ ᱥᱩᱥᱟᱹᱨ ᱜᱟᱱᱚᱜᱼᱟ, ᱡᱟᱦᱟᱸ ᱱᱩᱠᱩ ᱜᱚᱢᱠᱮ ᱠᱚ ᱥᱩᱥᱟᱹᱨ ᱫᱟᱲᱮᱭᱟᱜ ᱠᱮᱭᱟ, ᱢᱮᱱᱠᱷᱟᱱ ᱚᱱᱟ ᱡᱟᱭᱜᱟ ᱨᱮ ᱚᱵᱡᱮᱠᱥᱚᱱ ᱠᱮᱜᱼᱟ ᱠᱚ᱾ ᱢᱮᱱᱠᱷᱟᱱ ᱱᱟᱯᱟᱭ ᱠᱚᱜᱼᱟ᱾ ᱪᱮᱫᱟᱜ ᱥᱟᱶᱛᱟ ᱮᱵᱷᱮᱱ ᱮ ᱢᱮᱱᱮᱜᱼᱟ ᱱᱟᱯᱟᱭ ᱠᱚᱜᱼᱟ? ᱠᱟᱨᱚᱱ ᱜᱚᱢᱠᱮ ᱫᱚᱭ ᱞᱟᱹᱭᱟ ᱚᱞᱨᱮᱰᱤ ᱡᱮ ᱞᱟᱦᱟ ᱛᱮᱦᱚᱸ ᱠᱚ ᱠᱟᱹᱢᱤ ᱟᱠᱟᱜᱼᱟ, ᱠᱟᱹᱢᱤ ᱟᱹᱜᱩ ᱟᱠᱟᱜᱼᱟ ᱠᱚ, ᱥᱟᱶᱛᱮ ᱦᱟᱯᱲᱟᱢ ᱠᱷᱚᱱ ᱱᱚᱣᱟ ᱠᱟᱹᱢᱤ ᱦᱤᱡᱩᱜ ᱠᱟᱱ ᱛᱟᱠᱚᱣᱟ᱾ ᱛᱟᱦᱞᱮ ᱪᱮᱫᱟᱜ ᱱᱚᱣᱟ ᱚᱵᱡᱮᱠᱥᱚᱱ? ᱛᱟᱦᱞᱮ ᱱᱟᱯᱟᱭ ᱡᱟᱭᱜᱟ ᱨᱮ ᱥᱮᱴᱮᱨ ᱟᱠᱟᱱ ᱠᱟᱹᱢᱤ ᱮᱴᱟᱜ ᱥᱮᱫ ᱵᱚᱱ ᱟᱲᱮ ᱜᱚᱫ ᱠᱟᱫᱟ ᱟᱨ ᱵᱚᱱ ᱵᱟᱜᱟᱣ ᱜᱚᱫ ᱠᱟᱫᱟ, ᱱᱚᱣᱟ ᱠᱤ ᱥᱟᱶᱛᱟ ᱨᱮᱱᱟᱜ ᱥᱚᱴᱷᱤᱠ ᱠᱟᱹᱢᱤ ᱦᱩᱭᱮᱱᱟ? ᱡᱩᱫᱤ ᱱᱩᱠᱩ ᱜᱚᱢᱠᱮ ᱠᱚ ᱠᱟᱹᱢᱤ ᱫᱟᱲᱮ ᱠᱮᱭᱟ, ᱠᱚᱥᱪᱮᱱ ᱨᱟᱠᱟᱵ ᱠᱟᱱᱟ, ᱡᱟᱦᱟᱸᱭ ᱱᱤᱛᱚᱜ ᱱᱚᱣᱟ ᱥᱟᱞᱟ ᱥᱟᱯᱷᱟ ᱠᱟᱹᱢᱤ ᱵᱚᱱ ᱠᱟᱹᱢᱤ ᱠᱮᱜᱼᱟ ᱟᱨ ᱡᱟᱦᱟᱸᱭ ᱱᱤᱛᱚᱜᱟᱜ ᱵᱩᱲᱦᱤᱰᱤ ᱟᱹᱛᱩ ᱨᱮᱱᱟᱜ ᱡᱟᱦᱟᱸ ᱠᱟᱹᱢᱤ ᱨᱮ ᱯᱟᱹᱭᱲᱤ ᱵᱚᱱ ᱞᱟᱦᱟ ᱟᱠᱟᱫᱼᱟ, ᱱᱩᱠᱩ ᱠᱤ ᱥᱚᱴᱷᱤᱠ ᱵᱚᱱ ᱠᱟᱹᱢᱤ ᱠᱟᱱᱟ? ᱛᱚ ᱡᱟᱭᱦᱳᱠ, ᱱᱤᱛᱚᱜ ᱜᱚᱢᱠᱮ ᱢᱩᱪᱟᱹᱫ ᱨᱮ ᱠᱩᱠᱞᱤ ᱞᱤᱧ ᱫᱚᱦᱚᱭᱟ, ᱱᱤᱛ ᱡᱩᱫᱤ ᱟᱵᱮᱱ ᱚᱱᱟ ᱠᱟᱹᱢᱤ ᱫᱚᱦᱲᱟ ᱠᱟᱭᱛᱮ ᱟᱨᱚ ᱱᱚᱝᱠᱟ ᱱᱮᱣᱛᱟ ᱜᱤᱨᱟᱹ ᱦᱮᱡ ᱟᱵᱮᱱᱟ ᱡᱮ ᱫᱮ ᱵᱟᱵᱟ ᱟᱵᱮᱱ ᱦᱤᱡᱩᱜ ᱵᱮᱱ, ᱱᱚᱣᱟ ᱠᱟᱹᱢᱤ ᱟᱨᱚ ᱱᱟᱭᱛᱮ ᱱᱟᱯᱟᱭ ᱛᱮ ᱯᱩᱨᱟᱹᱣ ᱠᱟᱛᱟ ᱞᱮᱵᱮᱱ, ᱱᱚᱣᱟ ᱨᱮ ᱪᱮᱫ ᱵᱮᱱ ᱢᱮᱱᱟ? ᱥᱩᱨᱩᱜ ᱟᱵᱮᱱ ᱥᱮ ᱵᱟᱵᱮᱱ ᱥᱩᱨᱩᱜᱼᱟ? ᱧᱮᱞ ᱵᱮᱱ, ᱥᱚᱢᱟᱡᱽ ᱨᱮᱭᱟᱜ ᱠᱟᱹᱢᱤ ᱠᱟᱱᱟ, ᱥᱚᱢᱟᱡᱽ ᱨᱮᱭᱟᱜ ᱠᱟᱹᱢᱤ ᱫᱚ ᱞᱟᱜᱟᱜ ᱜᱮᱭᱟ, ᱵᱩᱡᱷᱟᱹᱣ ᱫᱟᱵᱮᱱ? ᱛᱚᱵᱮ ᱡᱟᱦᱟᱸ ᱵᱟᱣᱨᱤ ᱫᱟᱥ ᱚᱠᱟ ᱞᱮᱠᱟ ᱛᱮᱠᱚ ᱟᱞᱟᱜᱽ ᱠᱮᱫᱮᱭᱟ, ᱢᱤᱫ ᱫᱷᱟᱨᱮ ᱠᱮᱫᱮᱭᱟ ᱠᱚ, ᱱᱚᱣᱟ ᱨᱮ ᱢᱤᱫᱴᱟᱝ ᱥᱟᱞᱟ ᱜᱚᱴᱟ ᱫᱚᱨᱠᱟᱨ ᱠᱟᱱᱟ᱾ ᱪᱮᱫᱟᱜ ᱥᱮ ᱟᱹᱞᱤᱧ ᱵᱟᱹᱞᱤᱧ ᱵᱩᱡᱷᱟᱹᱣ ᱫᱟᱲᱮᱭᱟᱜ ᱠᱟᱱᱟ ᱡᱮ ᱪᱮᱫ ᱠᱷᱟᱹᱛᱤᱨ ᱩᱱᱤ ᱠᱚ ᱢᱤᱫ ᱫᱷᱟᱨᱮ ᱠᱟᱫᱮᱭᱟ ᱟᱨ ᱪᱮᱫ ᱠᱷᱟᱹᱛᱤᱨ ᱱᱩᱭ ᱦᱟᱡᱟᱨᱤ ᱥᱚᱨᱮᱱ ᱠᱚ ᱵᱮᱱᱟᱣ ᱠᱟᱫᱮᱭᱟ᱾ ᱱᱚᱜᱼᱱᱟ ᱡᱩᱫᱤ ᱠᱚ ᱥᱟᱞᱟ ᱜᱚᱴᱟᱭᱟ ᱟᱨ ᱟᱹᱞᱤᱧ ᱴᱷᱮᱱ ᱠᱚ ᱦᱤᱡᱩᱜᱼᱟ, ᱮᱸᱰᱮᱠᱷᱟᱱ ᱟᱹᱞᱤᱧ ᱞᱤᱧ ᱵᱷᱟᱵᱽᱱᱟ ᱪᱤᱱᱛᱟᱹᱭᱟ᱾ ᱠᱟᱹᱢᱤ ᱫᱚᱞᱤᱧ ᱠᱟᱹᱢᱤ ᱜᱮᱭᱟ, ᱛᱚᱵᱮ ᱵᱷᱟᱵᱽᱱᱟ ᱪᱤᱱᱛᱟᱹ ᱨᱮᱭᱟᱜ ᱢᱤᱫᱴᱟᱝ ᱫᱚᱨᱠᱟᱨᱚᱜ ᱠᱟᱱᱟ᱾ ᱪᱮᱫᱟᱜ ᱥᱮ ᱢᱤᱫᱴᱟᱝ ᱡᱟᱦᱟᱸ ᱱᱟᱯᱟᱭ ᱠᱟᱹᱢᱤ ᱨᱮ ᱡᱚᱠᱷᱚᱱ ᱢᱤᱫᱴᱟᱝ ᱮᱴᱠᱮᱴᱚᱬᱮ ᱥᱤᱨᱡᱟᱹᱜ ᱠᱟᱱᱟ, ᱮᱸᱰᱮᱠᱷᱟᱱ ᱪᱮᱫ ᱠᱷᱟᱹᱛᱤᱨ ᱥᱤᱨᱡᱟᱹᱣ ᱠᱟᱱᱟ, ᱱᱚᱣᱟ ᱨᱮᱭᱟᱜ ᱛᱚ ᱢᱤᱫᱴᱟᱝ ᱠᱩᱠᱞᱤ ᱛᱟᱦᱮᱱᱟ᱾ ᱱᱚᱣᱟ ᱠᱚ ᱡᱩᱫᱤ ᱠᱚ ᱥᱟᱞᱟ ᱜᱚᱴᱟᱭᱟ ᱠᱟᱛᱮ ᱠᱚ ᱜᱟᱞᱢᱟᱨᱟᱣᱟ, ᱮᱸᱰᱮᱠᱷᱟᱱ ᱞᱤᱧ ᱠᱟᱹᱢᱤ ᱜᱮᱭᱟ᱾ ᱮᱵᱚᱝ ᱵᱟᱱᱟ ᱦᱚᱲ ᱜᱮᱞᱤᱧ, ᱟᱹᱞᱤᱧ ᱫᱚᱞᱤᱧ ᱥᱚᱢᱟᱡᱽ ᱨᱮᱞᱤᱧ ᱟᱹᱜᱩ ᱠᱤᱱᱟ, ᱠᱚᱲᱟ ᱜᱤᱫᱟᱹᱨ ᱦᱚᱸ ᱠᱩᱲᱤ ᱜᱤᱫᱟᱹᱨ ᱦᱚᱸ᱾ ᱪᱮᱫᱟᱜ ᱥᱮ ᱟᱹᱞᱤᱧ ᱞᱤᱧ ᱠᱚᱨᱟᱣ ᱠᱟᱫᱟ, ᱵᱩᱡᱷᱟᱹᱣ? ᱟᱪᱪᱷᱟ, ᱟᱭᱢᱟ ᱥᱟᱨᱦᱟᱣ᱾ ᱛᱚ ᱡᱟᱦᱟᱸ ᱞᱮᱠᱟ ᱦᱟᱸᱜ ᱱᱤᱛᱚᱜ ᱠᱟᱣᱩᱱᱴᱟᱨ ᱠᱚᱥᱪᱮᱱ ᱪᱟᱞᱟᱣ ᱮᱱᱟ, ᱥᱮ ᱵᱟᱝᱢᱟ ᱱᱟᱯᱟᱭ ᱠᱟᱹᱢᱤ ᱡᱟᱦᱟᱸ ᱥᱩᱫᱷᱟᱹᱨ ᱰᱟᱦᱟᱨ ᱛᱮ ᱡᱟᱦᱟᱸᱭ ᱤᱫᱤ ᱞᱮᱫᱟ, ᱡᱟᱦᱟᱸᱭ 12 ᱠᱷᱟᱱᱰᱤ ᱢᱟᱹᱡᱷᱤ ᱯᱟᱨᱜᱟᱱᱟ ᱢᱚᱦᱚᱞ ᱨᱮᱱ ᱡᱟᱦᱟᱸᱭ ᱯᱟᱨᱜᱟᱱᱟ ᱵᱟᱵᱟ ᱵᱟᱣᱨᱤᱫᱟᱥ ᱢᱟᱱᱰᱤ ᱜᱚᱢᱠᱮ, ᱱᱩᱭᱟᱜ ᱡᱟᱦᱟᱸ ᱱᱟᱯᱟᱭ ᱠᱟᱹᱢᱤ ᱨᱮ ᱡᱟᱦᱟᱸ ᱢᱤᱫᱴᱮᱱ ᱮᱴᱟᱜ ᱰᱟᱦᱟᱨ ᱠᱚ ᱥᱟᱵ ᱠᱮᱫᱟ, ᱱᱚᱣᱟ ᱨᱮ ᱟᱵᱮᱱᱟᱜ ᱡᱩᱫᱤ ᱠᱚᱥᱪᱮᱱ ᱟᱵᱮᱱ ᱴᱷᱮᱱ ᱵᱟᱝ ᱠᱟᱱ ᱨᱮᱦᱚᱸ, ᱛᱟᱹᱣ ᱠᱟᱹᱴᱤᱡ ᱞᱤᱧ ᱠᱩᱞᱤ ᱧᱚᱜ ᱮᱫ ᱵᱮᱱᱟ᱾ ᱱᱚᱣᱟ ᱨᱮ ᱪᱮᱫ ᱚᱱᱠᱟᱱᱟᱜ ᱦᱟᱡᱟᱨᱤ ᱥᱚᱨᱮᱱ ᱨᱮᱱ ᱡᱟᱦᱟᱸᱭ ᱥᱟᱯᱟᱵ ᱛᱤ ᱠᱚ ᱥᱮ ᱦᱟᱡᱟᱨᱤ ᱥᱚᱨᱮᱱ ᱠᱚ ᱵᱮᱱᱟᱣ ᱠᱮᱫᱮ ᱡᱟᱦᱟᱸᱭ ᱱᱩᱭ ᱯᱟᱨᱜᱟᱱᱟ ᱵᱟᱵᱟ, ᱱᱩᱠᱩᱣᱟᱜ ᱪᱮᱫ ᱚᱱᱠᱟᱱᱟᱜ ᱩᱫᱽᱫᱮᱥᱥᱚ ᱢᱮᱱᱟᱜᱼᱟ ᱱᱚᱣᱟ ᱠᱟᱹᱢᱤ ᱠᱚ ᱵᱤᱜᱽᱲᱟᱹᱣ ᱠᱮᱫᱟ? ᱱᱚᱣᱟ ᱨᱮ ᱪᱮᱫ ᱚᱱᱠᱟᱱᱟᱜ ᱛᱮᱨᱚᱢ ᱨᱟᱥᱟ ᱢᱮᱱᱟᱜᱼᱟ? ᱵᱷᱤᱛᱨᱤ ᱨᱮᱜᱮ ᱡᱟᱦᱟᱱᱟᱜ ᱟᱠᱚ ᱢᱩᱱᱟᱯᱷᱟ ᱠᱚ ᱧᱟᱢᱮᱜᱼᱟ, ᱱᱚᱝᱠᱟᱱᱟᱜ ᱟᱵᱮᱱᱟᱜ ᱩᱭᱦᱟᱹᱨ ᱦᱩᱭᱩᱜ ᱠᱟᱱᱟ? ᱪᱮᱫᱟᱜ ᱟᱵᱮᱱᱟᱜ ᱱᱟᱯᱟᱭ ᱠᱟᱹᱢᱤ, ᱥᱟᱶᱛᱟ ᱨᱮᱱᱟᱜ ᱡᱟᱦᱟᱸ ᱟᱵᱮᱱᱟᱜ ᱡᱟᱦᱟᱸ ᱥᱤᱥᱴᱮᱢ ᱠᱟᱱᱟ, ᱟᱵᱮᱱ ᱵᱮᱱ ᱠᱟᱹᱢᱤ ᱟᱹᱜᱩ ᱟᱠᱟᱫ, ᱱᱚᱣᱟ ᱦᱚᱸᱛᱚ ᱠᱷᱚᱡ ᱠᱚ ᱦᱚᱸᱛᱚ ᱠᱚ ᱵᱚᱧᱪᱤᱛᱚ ᱠᱮᱫ ᱵᱮᱱᱟ᱾ ᱱᱚᱣᱟ ᱨᱮ ᱟᱵᱮᱱ ᱪᱮᱫ ᱞᱮᱠᱟᱱ ᱠᱟᱛᱷᱟ ᱵᱮᱱ ᱢᱮᱱᱟ? ᱩᱱᱠᱩᱣᱟᱜ ᱱᱚᱣᱟ ᱨᱮ ᱛᱮᱨᱚᱢ ᱨᱟᱥᱟ ᱢᱮᱱᱟᱜ ᱞᱮᱠᱟᱱᱟᱜ ᱠᱟᱛᱷᱟ ᱠᱤᱪᱷᱩ ᱵᱮᱱ ᱵᱩᱡᱷᱟᱹᱣ ᱫᱟᱲᱮᱭᱟᱜ ᱠᱟᱱᱟ ᱠᱤ? ᱚᱵᱚᱥᱥᱚ ᱢᱮᱱᱟᱜᱼᱟ, ᱡᱟᱦᱟᱸ ᱩᱱᱠᱩᱣᱟᱜ ᱡᱟᱦᱟᱸ ᱠᱟᱹᱢᱤ ᱥᱮ ᱩᱱᱠᱩᱣᱟᱜ ᱡᱟᱦᱟᱸ ᱵᱮᱣᱦᱟᱨ ᱧᱮᱞᱛᱮ ᱵᱩᱡᱷᱟᱹᱜ ᱠᱟᱱᱟ ᱡᱮ ᱱᱚᱣᱟ ᱨᱮ ᱠᱤᱪᱷᱩ ᱜᱟᱱ ᱦᱚᱞᱮᱣ ᱩᱱᱠᱩᱣᱟᱜ ᱢᱮᱱᱟᱜᱼᱟ᱾ ᱵᱟᱠᱷᱟᱱ ᱟᱹᱞᱤᱧ ᱡᱚᱠᱷᱚᱱ ᱞᱤᱧ ᱠᱚᱨᱟᱣ ᱠᱮᱭᱟ, ᱮᱸᱰᱮᱠᱷᱟᱱ ᱟᱹᱞᱤᱧ ᱥᱟᱶ ᱠᱚ ᱫᱩᱲᱩᱵ ᱠᱚᱜ ᱠᱮᱭᱟ, ᱢᱮᱱᱠᱷᱟᱱ ᱟᱹᱞᱤᱧ ᱥᱟᱶ ᱫᱚ ᱵᱟᱠᱚ ᱫᱩᱲᱩᱵ ᱟᱠᱟᱱᱟ ᱥᱮ᱾ ᱡᱟᱦᱟᱸ ᱛᱤᱱᱟᱹᱜ ᱛᱮᱦᱮᱧ ᱠᱚ ᱚᱵᱡᱮᱠᱥᱚᱱ ᱟᱠᱟᱫᱟ, ᱡᱟᱦᱟᱸ ᱠᱚ ᱵᱟᱹᱲᱤᱡ, ᱡᱟᱦᱟᱱᱟᱜ ᱠᱚ ᱛᱮᱦᱮᱧ ᱠᱚ ᱠᱟᱹᱢᱤ ᱠᱮᱫᱟ, ᱱᱩᱠᱩ ᱫᱚ ᱟᱹᱞᱤᱧ ᱥᱟᱶ ᱫᱚ ᱵᱟᱠᱚ ᱫᱩᱲᱩᱵ ᱟᱠᱟᱱᱟ᱾ ᱟᱹᱞᱤᱧ ᱡᱟᱦᱟᱸ ᱛᱤᱱᱟᱹᱜ ᱞᱤᱧ ᱵᱩᱡᱟ ᱡᱮ ᱱᱚᱣᱟ ᱨᱮ ᱠᱤᱪᱷᱩ ᱦᱚᱞᱮᱣ ᱨᱚᱦᱚᱥᱥᱚ ᱢᱮᱱᱟᱜᱼᱟ ᱱᱩᱠᱩᱣᱟᱜ, ᱵᱩᱡᱷᱟᱹᱣ ᱫᱟᱢ? ᱟᱨ ᱟᱹᱞᱤᱧᱟᱜ ᱫᱚ ᱨᱚᱦᱚᱥᱥᱚ ᱫᱚ ᱪᱮᱫ ᱦᱚᱸ ᱵᱟᱝ, ᱪᱮᱫᱟᱜ ᱟᱹᱞᱤᱧ ᱯᱷᱩᱴᱟᱹ ᱯᱷᱩᱴᱤ ᱞᱤᱧ ᱞᱟᱹᱭ ᱟᱠᱟᱫ ᱠᱚᱣᱟ, 15,000 ᱴᱟᱠᱟ ᱞᱤᱧ ᱦᱟᱛᱟᱣ ᱟᱠᱟᱫ, ᱰᱤᱢᱟᱱᱰ ᱛᱟᱦᱮᱸ ᱞᱮᱱᱟ, ᱵᱟᱨᱭᱟ ᱢᱮᱨᱚᱢ ᱛᱟᱦᱮᱸ ᱞᱮᱱᱟ, ᱵᱟᱨ ᱢᱩᱰᱤ ᱪᱟᱣᱞᱮ ᱛᱟᱦᱮᱸ ᱞᱮᱱᱟ, ᱢᱮᱱᱠᱷᱟᱱ ᱛᱮᱦᱮᱧ ᱟᱹᱞᱤᱧ ᱵᱟᱹᱞᱤᱧ ᱵᱩᱡᱷᱟᱹᱣ ᱫᱟᱲᱮᱭᱟᱜ ᱠᱟᱱᱟ ᱡᱮ ᱛᱤᱱᱟᱹᱜ ᱛᱮᱠᱚ ᱠᱚᱨᱟᱣ ᱠᱮᱫᱟ ᱱᱩᱠᱩ, ᱪᱮᱫ ᱪᱮᱫ ᱠᱚ ᱠᱚᱨᱟᱣ ᱠᱮᱫᱟ, ᱪᱮᱫ ᱠᱚ ᱪᱤᱠᱟᱹ ᱠᱮᱫᱟ, ᱛᱤᱱᱟᱹᱜ ᱯᱚᱭᱥᱟ ᱠᱚ ᱦᱟᱛᱟᱣ ᱞᱮᱫᱟ, ᱛᱤᱱᱟᱹᱜ ᱠᱚ, ᱪᱮᱫ ᱠᱚ ᱦᱟᱛᱟᱣ ᱞᱮᱫᱟ, ᱪᱮᱫ ᱦᱚᱸ ᱵᱟᱝ ᱵᱩᱡᱩᱜ ᱠᱟᱱᱟ᱾ ᱡᱩᱫᱤ ᱟᱠᱚ ᱵᱷᱤᱛᱤᱨ ᱨᱮ ᱢᱮᱱᱟᱜ ᱨᱮᱦᱚᱸ, ᱠᱤᱱᱛᱩ ᱟᱹᱞᱤᱧ ᱴᱷᱮᱱ ᱫᱚ ᱯᱚᱨᱤᱥᱠᱟᱨ ᱵᱟᱹᱱᱩᱜᱼᱟ ᱱᱚᱣᱟ ᱞᱟᱹᱭ ᱛᱮᱫᱚ᱾ ᱵᱩᱡᱷᱟᱹᱣ? ᱟᱪᱪᱷᱟ, ᱢᱩᱪᱟᱹᱫ ᱨᱮ ᱢᱤᱫᱴᱮᱱ ᱜᱮ ᱠᱩᱠᱞᱤ ᱞᱤᱧ ᱫᱚᱦᱚᱭᱟ᱾ ᱢᱩᱪᱟᱹᱫ ᱨᱮ ᱱᱤᱛᱚᱜ ᱡᱟᱦᱟᱸ ᱩᱱᱠᱩ ᱵᱩᱰᱷᱤᱰᱤ ᱟᱹᱛᱩ ᱨᱮᱱᱟᱜ ᱡᱟᱦᱟᱸ ᱠᱟᱹᱢᱤ ᱦᱚᱨᱟ ᱞᱟᱦᱟ ᱞᱟᱹᱜᱤᱫ ᱡᱟᱦᱟᱸ ᱯᱟᱹᱭᱲᱤ ᱠᱚ ᱞᱟᱦᱟ ᱞᱮᱫ, ᱢᱮᱱᱫᱚ ᱱᱩᱭ ᱡᱟᱦᱟᱸᱭ ᱵᱟᱣᱨᱤᱫᱟᱥ ᱢᱟᱱᱰᱤ ᱜᱚᱢᱠᱮ ᱟᱹᱭᱩᱨ ᱥᱩᱛᱩᱜ ᱛᱮ ᱱᱩᱠᱩ ᱟᱵᱮᱱ ᱥᱟᱶᱛᱟ ᱨᱮᱱᱟᱜ ᱱᱟᱯᱟᱭ ᱠᱟᱹᱢᱤ ᱞᱟᱹᱜᱤᱫ ᱯᱟᱹᱭᱲᱤ ᱠᱤᱱ ᱞᱟᱦᱟ ᱞᱮᱫ ᱛᱮ ᱟᱵᱮᱱ ᱵᱮᱱ ᱢᱚᱱᱮᱭᱮᱫᱼᱟ, ᱥᱮ ᱱᱤᱛᱚᱜ ᱡᱟᱦᱟᱸ ᱠᱚ ᱠᱟᱹᱢᱤ ᱠᱮᱫ ᱱᱩᱠᱩ ᱱᱟᱯᱟᱭ ᱠᱟᱹᱢᱤ ᱟᱠᱟᱫ ᱛᱮᱜᱮ ᱵᱮᱱ ᱢᱚᱱᱮᱭᱮᱫᱼᱟ? ᱚᱠᱚᱭᱴᱟᱜ ᱟᱵᱮᱱ ᱵᱮᱱ ᱢᱚᱱᱮᱭᱮᱫ ᱠᱚᱣᱟ, ᱥᱟᱨᱦᱟᱣᱮᱫ ᱠᱚᱣᱟ ᱵᱮᱠᱛᱤᱜᱚᱛᱚ ᱞᱮᱠᱟᱛᱮ? ᱵᱮᱠᱛᱤᱜᱚᱛᱚ ᱞᱮᱠᱟ ᱛᱮᱫᱚ ᱪᱮᱫᱟᱜ ᱥᱮ ᱱᱩᱠᱩᱣᱟᱜ ᱫᱚ ᱟᱹᱞᱤᱧᱟᱜ ᱡᱟ ᱥᱚᱢᱟᱡᱽ ᱨᱮ ᱠᱟᱹᱢᱤ ᱞᱮᱠᱟᱛᱮ ᱱᱚᱰᱮ ᱜᱮ ᱟᱡᱚᱫᱤᱭᱟᱹ ᱵᱟᱹᱞᱤᱧ ᱧᱟᱢ ᱟᱠᱟᱫᱟ, ᱤᱱᱟᱹ ᱦᱤᱥᱟᱹᱵ ᱛᱮᱞᱤᱧ ᱢᱮᱱᱫᱟ ᱡᱮ ᱱᱩᱠᱩᱣᱟᱜ ᱫᱚ ᱡᱟᱦᱟᱱᱟᱜ ᱦᱤᱞᱳᱜ ᱱᱚᱰᱮ ᱨᱚᱦᱚᱥᱭᱚ ᱢᱮᱱᱟᱜᱼᱟ, ᱵᱟᱠᱷᱟᱱ ᱫᱚ ᱟᱹᱞᱤᱧ ᱴᱷᱮᱱ ᱦᱮᱡ ᱠᱟᱛᱮ ᱯᱚᱨᱟᱢᱚᱨᱥᱚ ᱠᱚ ᱦᱟᱛᱟᱣ ᱠᱮᱭᱟ᱾ ᱪᱮᱫᱟᱜ ᱥᱮ ᱵᱟᱹᱣᱨᱤᱫᱟᱥ ᱢᱟᱱᱰᱤ ᱡᱩᱜᱽ ᱡᱩᱜᱽ ᱫᱷᱚᱨᱮ ᱡᱚᱠᱷᱚᱱᱮ ᱠᱚᱨᱟᱣ ᱠᱮᱫᱟ, ᱟᱨ ᱡᱩᱫᱤ ᱱᱩᱠᱩᱣᱟᱜ ᱱᱚᱣᱟ ᱵᱚᱫᱚᱞ ᱨᱮᱭᱟᱜ ᱜᱮ ᱢᱮᱱᱟᱜᱼᱟ, ᱱᱚᱣᱟ ᱫᱚ ᱟᱹᱞᱤᱧ ᱦᱚᱸ ᱵᱟᱹᱞᱤᱧ ᱢᱮᱱ ᱫᱟᱲᱮᱭᱟᱜ ᱠᱟᱱᱟ᱾ ᱛᱚᱵᱮ ᱱᱩᱠᱩᱣᱟᱜ ᱨᱚᱦᱚᱥᱭᱚ ᱪᱮᱫ ᱢᱮᱱᱟᱜᱼᱟ ᱱᱤᱛ ᱫᱷᱟᱹᱵᱤᱡ ᱛᱮ ᱟᱹᱞᱤᱧ ᱴᱷᱮᱱ ᱯᱚᱨᱤᱥᱠᱟᱨ ᱵᱟᱹᱱᱩᱜᱼᱟ᱾ ᱡᱟᱦᱟᱸ ᱚᱵᱚᱥᱥᱚ ᱢᱮᱱᱟᱜᱼᱟ ᱱᱚᱣᱟ ᱵᱷᱤᱛᱤᱨ ᱨᱮ᱾ ᱟᱨ ᱵᱟᱝᱠᱷᱟᱱ ᱛᱚ ᱟᱹᱞᱤᱧ ᱦᱚᱸ ᱵᱟᱨᱚ ᱠᱷᱟᱱᱤ ᱨᱮᱱ ᱦᱚᱲ ᱠᱟᱱᱟᱞᱤᱧ, ᱡᱟᱦᱟᱸᱭ ᱠᱚ ᱠᱚᱨᱟᱣ ᱠᱮᱫᱟ ᱛᱮᱦᱮᱧ, ᱱᱩᱠᱩ ᱦᱚᱸ ᱵᱟᱨᱚ ᱠᱷᱟᱱᱤ ᱨᱮᱱ ᱠᱚ ᱛᱟᱦᱮᱸ ᱞᱮᱱᱟ, ᱮᱸᱰᱮᱠᱷᱟᱱ ᱛᱚ ᱩᱱᱠᱩᱣᱟᱜ ᱢᱮᱱ ᱩᱪᱤᱛ ᱛᱟᱦᱮᱸ ᱞᱮᱱᱟ ᱡᱮ ᱟᱵᱮᱱ ᱵᱮᱱ ᱯᱟᱹᱦᱤᱞ ᱵᱮᱱ ᱠᱚᱨᱟᱣ ᱞᱮᱫᱟ, ᱮᱸᱰᱮᱠᱷᱟᱱ ᱱᱤᱭᱟᱹ ᱵᱟᱨ ᱦᱚᱸ ᱠᱚᱨᱟᱣ ᱵᱮᱱ᱾ ᱢᱮᱱᱠᱷᱟᱱ ᱪᱮᱫ ᱦᱚᱸ ᱩᱱᱠᱩ ᱴᱷᱮᱱ ᱠᱷᱚᱱ ᱠᱟᱛᱷᱟ ᱫᱚ ᱵᱟᱝ ᱦᱮᱡ ᱟᱠᱟᱱᱟ᱾ ᱟᱪᱪᱷᱟ᱾ ᱟᱨ ᱱᱚᱜᱼᱚᱭ ᱟᱸᱡᱚᱢᱚᱜ ᱠᱟᱱᱟ ᱡᱮ ᱱᱚᱣᱟ ᱦᱚᱨᱤᱯᱚᱫᱚ ᱥᱚᱨᱮᱱᱮ ᱢᱮᱱᱫᱟ ᱡᱮ ᱱᱩᱠᱩᱣᱟᱜ ᱠᱳᱱᱳ ᱤᱭᱟᱹ ᱵᱟᱹᱱᱩᱜᱼᱟ, ᱚᱛᱷᱟᱨᱤᱴᱤ ᱵᱟᱹᱱᱩᱜᱼᱟ ᱥᱚᱢᱟᱡᱽ ᱨᱮ ᱱᱩᱠᱩ ᱠᱚᱫᱚ᱾ ᱮᱸᱰᱮᱠᱷᱟᱱ ᱚᱸᱰᱮ ᱵᱩᱡᱩᱜ ᱠᱟᱱᱟ ᱡᱮ ᱚᱵᱚᱥᱥᱚ ᱡᱟᱦᱟᱱᱟᱜ ᱢᱮᱱᱟᱜᱼᱟ ᱱᱚᱣᱟ ᱵᱷᱤᱛᱤᱨ ᱨᱮ᱾ ᱟᱪᱪᱷᱟ, ᱫᱟ, ᱟᱵᱮᱱ ᱦᱚᱸ ᱠᱤ ᱵᱟᱨᱚ ᱠᱷᱟᱱᱤ ᱵᱷᱤᱛᱤᱨ ᱨᱮᱱ ᱠᱟᱱ ᱜᱮᱭᱟ ᱵᱮᱱ? ᱦᱮᱸ, ᱟᱹᱞᱤᱧ ᱦᱚᱸ ᱵᱟᱨᱚ ᱠᱷᱟᱱᱤ ᱵᱷᱤᱛᱤᱨ ᱨᱮᱱ ᱠᱟᱱᱟᱞᱤᱧ᱾ ᱟᱪᱪᱷᱟ, ᱟᱨ ᱦᱚᱨᱤᱯᱚᱫᱚ ᱜᱚᱢᱠᱮ ᱡᱟᱦᱟᱸᱭ ᱠᱚ ᱢᱮᱱᱮᱜᱼᱟ, ᱱᱩᱭ ᱫᱚ ᱦᱟᱸᱜ ᱵᱟᱨᱚ ᱠᱷᱟᱱᱤ ᱵᱷᱤᱛᱤᱨ ᱨᱮᱱ ᱵᱟᱝ ᱠᱟᱱᱟᱭ, ᱱᱚᱣᱟ ᱨᱮ ᱟᱵᱮᱱ ᱪᱮᱫ ᱵᱮᱱ ᱢᱮᱱᱟ? ᱦᱮᱸ, ᱱᱚᱣᱟ ᱫᱚ ᱟᱹᱞᱤᱧ ᱦᱚᱸᱞᱤᱧ ᱵᱟᱲᱟᱭᱟ ᱡᱮ ᱵᱟᱝ ᱠᱟᱱᱟ, ᱪᱮᱫᱟᱜ ᱥᱮ ᱟᱹᱞᱤᱧ ᱦᱚᱸ ᱱᱚᱣᱟ ᱨᱮᱱ ᱡᱟᱦᱟᱱᱟᱜ ᱵᱟᱹᱣᱨᱤᱫᱟᱥ ᱢᱟᱱᱰᱤ ᱛᱟᱦᱮᱸ ᱞᱮᱱᱟ, ᱢᱟᱹᱡᱷᱤ, ᱥᱤᱠᱟᱨ ᱫᱤᱥᱚᱢ ᱵᱟᱨᱚ ᱠᱷᱟᱱᱤ ᱯᱟᱨᱜᱟᱱᱟ, ᱢᱟᱹᱡᱷᱤ ᱯᱟᱨᱜᱟᱱᱟ ᱢᱚᱦᱚᱞ ᱨᱮᱱ, ᱱᱚᱣᱟ ᱨᱮᱦᱚᱸ ᱟᱹᱞᱤᱧ ᱠᱟᱹᱴᱤᱡ ᱞᱤᱧ ᱠᱟᱹᱢᱤ ᱵᱟᱲᱟᱭᱮᱫ ᱛᱟᱦᱮᱱᱟ ᱥᱮᱞᱤᱧ ᱟᱹᱪᱩᱨᱚᱜ ᱠᱟᱱ ᱛᱟᱦᱮᱱᱟ᱾ ᱢᱮᱱᱠᱷᱟᱱ ᱚᱱᱟ ᱟᱹᱛᱩ ᱡᱟᱦᱟᱱᱟᱜ ᱜᱩᱲᱟᱹᱦᱟᱴᱟᱜ ᱠᱚ ᱢᱮᱛᱟᱣᱟᱜ ᱠᱟᱱᱟ ᱩᱱᱠᱩ ᱟᱹᱛᱩ, ᱚᱱᱟ ᱫᱚ ᱟᱞᱮᱭᱟᱜ ᱞᱤᱥᱴ ᱨᱮ ᱥᱮ ᱟᱞᱮ ᱦᱟᱲᱟᱢ ᱠᱚᱫᱚ ᱵᱟᱠᱚ ᱞᱟᱹᱭ ᱦᱚᱴᱚᱣᱟᱜ ᱞᱮ ᱛᱟᱦᱮᱱᱟ ᱡᱮ ᱱᱚᱣᱟ ᱫᱚ ᱵᱟᱨᱚ ᱠᱷᱟᱱᱤ ᱵᱷᱤᱛᱤᱨ ᱨᱮ ᱯᱟᱲᱟᱜᱼᱟ ᱢᱮᱱᱛᱮ ᱫᱚ᱾ ᱚᱱᱟ ᱛᱮᱞᱤᱧ ᱢᱮᱱᱫᱟ ᱡᱮ ᱩᱱᱤ ᱵᱟᱨᱚ ᱠᱷᱟᱱᱤ ᱵᱷᱤᱛᱤᱨ ᱨᱮᱱ ᱵᱟᱝ ᱠᱟᱱᱟᱭ, ᱛᱚᱵᱮ ᱚᱠᱟ ᱞᱮᱠᱟᱛᱮ ᱦᱮᱱᱰᱮᱞᱤᱝ ᱮᱫᱟ, ᱟᱨ ᱛᱤᱱᱟᱹᱜ ᱜᱟᱱ ᱩᱱᱤ ᱱᱤᱛᱚᱜ ᱨᱮᱱ ᱡᱟᱦᱟᱸ ᱯᱟᱨᱜᱟᱱᱟ, ᱩᱱᱤᱭᱟᱜ ᱠᱟᱛᱷᱟ ᱞᱮᱠᱟᱛᱮ ᱠᱟᱹᱢᱤᱭᱮᱫᱟ᱾ ᱢᱮᱱᱠᱷᱟᱱ ᱩᱱᱤᱭᱟᱜ ᱠᱟᱛᱷᱟ ᱞᱮᱠᱟᱛᱮ ᱫᱚ ᱠᱟᱹᱢᱤ ᱩᱪᱤᱛ ᱵᱟᱝ ᱠᱟᱱ ᱛᱟᱭᱟ, ᱪᱮᱫᱟᱜ ᱥᱮ ᱵᱟᱨᱚ ᱠᱷᱟᱱᱤ ᱨᱮᱱ ᱢᱮᱱᱟᱜ ᱠᱚᱣᱟ ᱥᱮ, ᱩᱱᱤ ᱞᱮᱠᱟᱱ ᱢᱩᱠᱷᱤᱭᱟᱹ ᱛᱚ ᱟᱨᱦᱚᱸ ᱢᱮᱱᱟᱜ ᱠᱚᱣᱟ, ᱢᱮᱱᱠᱷᱟᱱ ᱪᱮᱫᱟᱜ ᱩᱱᱤᱭᱟᱜ ᱠᱟᱛᱷᱟ ᱛᱮ ᱪᱟᱞᱟᱜ ᱠᱟᱱᱟ? ᱟᱪᱪᱷᱟ, ᱱᱚᱰᱮ ᱦᱚᱨᱤᱯᱚᱫᱚ ᱜᱚᱢᱠᱮᱭ ᱢᱮᱱ ᱟᱠᱟᱫᱼᱟ, ᱠᱟᱨᱚᱱ ᱟᱵᱚᱣᱟᱜ ᱥᱟᱶᱛᱟ ᱫᱚ ᱦᱩᱭᱩᱜ ᱠᱟᱱᱟ ᱥᱩᱫᱷᱩ ᱵᱟᱨᱚ ᱠᱷᱟᱱᱤ ᱥᱩᱢᱩᱝ ᱨᱮᱫᱚ ᱵᱟᱝ, ᱥᱩᱫᱷᱩ ᱵᱩᱲᱦᱤᱰᱤ ᱟᱹᱛᱩ ᱥᱩᱢᱩᱝ ᱨᱮᱫᱚ ᱵᱟᱝ, ᱢᱮᱱᱠᱷᱟᱱ ᱱᱚᱣᱟ ᱫᱚ ᱩᱱ ᱢᱟᱨᱟᱝ ᱟᱵᱚᱣᱟᱜ ᱥᱟᱱᱛᱟᱲ ᱥᱟᱶᱛᱟ᱾ ᱢᱮᱱᱠᱷᱟᱱ ᱡᱟᱦᱟᱸᱭ ᱥᱟᱶᱛᱟ ᱞᱟᱹᱜᱤᱫ ᱫᱩᱞᱟᱹᱲ ᱢᱮᱱᱟᱜ ᱛᱟᱭᱟ, ᱜᱚᱨᱚᱡᱽ ᱢᱮᱱᱟᱜ ᱛᱟᱭᱟ, ᱛᱮᱛᱟᱝ ᱢᱮᱱᱟᱜ ᱛᱟᱭᱟ, ᱥᱚᱢᱟᱡᱽ ᱵᱟᱧᱪᱟᱣ ᱞᱟᱹᱜᱤᱫ ᱟᱭᱟᱜ ᱢᱮᱫ ᱫᱟᱜ ᱡᱚᱨᱚᱜ ᱛᱟᱭᱟ, ᱢᱮᱱᱠᱷᱟᱱ ᱥᱚᱢᱟᱡᱽ ᱨᱮᱱᱟᱜ ᱡᱟᱦᱟᱸ ᱱᱟᱠᱷᱟ ᱨᱮᱜᱮ ᱥᱮᱸᱜᱮᱞ ᱫᱷᱚᱨᱟᱣ ᱦᱚᱪᱚᱣᱟᱱ, ᱚᱸᱰᱮ ᱫᱚ ᱥᱩᱫᱷᱩ ᱵᱟᱪᱷᱟᱣ ᱵᱟᱪᱷᱟᱣ ᱛᱮᱫᱚ ᱵᱟᱠᱚ ᱪᱟᱞᱟᱜᱼᱟ᱾ ᱚᱱᱟ ᱠᱷᱟᱹᱛᱤᱨ ᱟᱡ ᱦᱚᱸᱭ ᱧᱤᱨ ᱠᱷᱟᱫᱽᱞᱮ ᱠᱟᱱᱟ, ᱱᱚᱝᱠᱟᱱ ᱠᱟᱛᱷᱟᱭ ᱢᱮᱱᱟ᱾ ᱱᱚᱣᱟ ᱨᱮ ᱪᱮᱫ ᱵᱮᱱ ᱢᱮᱱᱟ? ᱴᱷᱤᱠ ᱜᱮᱭᱟ, ᱛᱟᱦᱞᱮ ᱛᱮᱦᱮᱧ ᱠᱤ, ᱛᱮᱦᱮᱧ ᱵᱟᱨᱚ ᱠᱷᱟᱱᱟ ᱵᱷᱤᱛᱤᱨ ᱨᱮ ᱥᱩᱨ ᱨᱮ ᱦᱤᱝᱥᱟ ᱛᱮᱵᱮᱱ ᱫᱟᱹᱲ ᱦᱤᱡᱩᱜ ᱠᱟᱱᱟ᱾ ᱥᱚᱢᱟᱡᱽ ᱫᱚ ᱠᱤᱱᱛᱩ ᱡᱟᱦᱟᱸ ᱠᱚ ᱢᱮᱛᱟᱜ ᱠᱟᱱ ᱱᱮᱯᱟᱞ ᱫᱤᱥᱚᱢ ᱛᱚ ᱟᱵᱚ ᱥᱟᱱᱛᱟᱲ ᱥᱚᱢᱟᱡᱽ ᱢᱮᱱᱟᱜᱼᱟ, ᱢᱮᱱᱠᱷᱟᱱ ᱚᱸᱰᱮ ᱵᱟᱹᱲᱤᱡ ᱠᱟᱹᱢᱤ ᱞᱮᱠᱷᱟᱱ ᱚᱸᱰᱮ ᱱᱮᱯᱟᱞ ᱫᱤᱥᱚᱢᱮ ᱪᱟᱞᱟᱜᱼᱟ? ᱵᱟᱝᱞᱟᱫᱮᱥᱮ ᱪᱟᱞᱟᱜᱼᱟ? ᱟᱢᱮᱨᱤᱠᱟᱭ ᱪᱟᱞᱟᱜᱼᱟ? ᱢᱤᱫᱴᱟᱝ ᱮᱨᱤᱭᱟ ᱢᱮᱱᱟᱜᱼᱟ, ᱚᱱᱟ ᱮᱨᱤᱭᱟ ᱵᱷᱤᱛᱤᱨ ᱨᱮ ᱡᱩᱫᱤ ᱵᱟᱠᱚ ᱥᱚᱢᱟᱫᱷᱟᱱ ᱫᱟᱲᱮᱭᱟᱜᱼᱟ, ᱮᱸᱰᱮᱠᱷᱟᱱ ᱵᱟᱭᱨᱮ ᱨᱮᱱ ᱠᱚ ᱦᱤᱡᱩᱜᱼᱟ᱾ ᱢᱮᱱᱠᱷᱟᱱ ᱱᱚᱣᱟ ᱫᱚ ᱥᱚᱢᱟᱫᱷᱟᱱ ᱛᱟᱦᱮᱸ ᱠᱟᱱᱟ ᱥᱮ᱾ ᱪᱮᱫᱟᱜ ᱥᱮ ᱵᱟᱹᱣᱨᱤ ᱫᱚ ᱡᱚᱛᱚ ᱜᱮ ᱛᱟᱹᱨᱤᱠᱷ, ᱡᱚᱛᱚ ᱠᱤᱪᱷᱩ ᱰᱮᱴ ᱠᱚ ᱯᱷᱤᱠᱥ ᱞᱮᱫᱟ, ᱢᱮᱱᱠᱷᱟᱱ ᱚᱱᱟ ᱰᱮᱴ ᱯᱷᱤᱠᱥ ᱠᱟᱛᱮ ᱪᱮᱫᱟᱜ ᱠᱚ ᱵᱟᱧᱪᱟᱣ ᱠᱮᱫᱟ? ᱛᱟᱦᱞᱮ ᱱᱚᱣᱟ ᱫᱚ ᱥᱚᱢᱟᱫᱷᱟᱱ ᱛᱟᱦᱮᱸ ᱞᱮᱱᱟ ᱛᱚ, ᱱᱚᱣᱟ ᱫᱚ ᱵᱟᱹᱲᱤᱡ ᱠᱟᱹᱢᱤ ᱫᱚ ᱵᱟᱝ ᱛᱟᱦᱮᱸ ᱠᱟᱱᱟ ᱥᱮ᱾ ᱛᱟᱦᱞᱮ ᱪᱮᱫᱟᱜ ᱛᱮᱦᱮᱧᱮ ᱢᱮᱱᱫᱟ ᱡᱮ ᱱᱚᱣᱟ ᱫᱚ ᱵᱟᱹᱲᱤᱡ ᱠᱟᱹᱢᱤ ᱠᱟᱱᱟ ᱢᱮᱱᱛᱮ? ᱟᱹᱞᱤᱧᱟᱜ ᱱᱚᱣᱟ ᱜᱮ ᱠᱩᱠᱞᱤ, ᱩᱱᱤ ᱢᱮᱱᱫᱟ ᱵᱟᱹᱲᱤᱡ, ᱪᱮᱫᱟᱜ ᱵᱟᱹᱲᱤᱡ ᱛᱟᱦᱮᱸ ᱞᱮᱱᱟ? ᱡᱚᱛᱚ ᱠᱤᱪᱷᱩ ᱛᱟᱦᱮᱸ ᱞᱮᱱᱟ᱾ ᱱᱚᱣᱟ ᱨᱮᱭᱟᱜ ᱠᱟᱹᱢᱤ ᱛᱟᱦᱮᱸ ᱞᱮᱱᱟ ᱥᱩᱠᱩᱨᱵᱟᱨ ᱫᱤᱱ, ᱠᱤᱱᱛᱩ ᱱᱩᱠᱩ ᱚᱱᱟ ᱥᱩᱠᱩᱨᱵᱟᱨ ᱠᱷᱚᱱ ᱢᱟᱲᱟᱝ ᱨᱚᱵᱤᱵᱟᱨ ᱨᱮ ᱢᱤᱫᱴᱮᱱ ᱢᱤᱴᱤᱝ ᱠᱚ ᱫᱚᱦᱚ ᱠᱮᱫᱟ, ᱚᱱᱟ ᱨᱮ ᱵᱟᱠᱚ ᱯᱷᱚᱭᱥᱚᱞᱟ ᱫᱟᱲᱮᱭᱟᱫᱟ᱾ ᱯᱚᱨᱮ ᱵᱩᱫᱷᱵᱟᱨ ᱨᱮᱠᱚ ᱫᱚᱦᱚ ᱠᱮᱫᱟ, ᱩᱱ ᱨᱮᱠᱚ ᱦᱚᱪᱚ ᱯᱚᱪᱚ ᱠᱮᱫᱟ᱾ ᱟᱨ ᱜᱩᱨᱩᱵᱟᱨ ᱨᱮ ᱟᱹᱞᱤᱧ ᱠᱚ ᱯᱷᱳᱱ ᱟᱹᱞᱤᱧ ᱠᱟᱱᱟ ᱡᱮ ᱟᱯᱮ ᱚᱸᱰᱮ ᱪᱟᱞᱟᱜ ᱵᱟᱨᱚᱱ ᱜᱮᱛᱟ ᱯᱮᱭᱟ, ᱟᱯᱮ ᱵᱟᱯᱮ ᱠᱟᱹᱢᱤ ᱫᱟᱲᱮᱭᱟᱜᱼᱟ᱾ ᱟᱫᱚ ᱞᱤᱧ ᱢᱮᱱᱫᱟ, ᱡᱚᱠᱷᱚᱱ ᱠᱚ ᱢᱮᱱ ᱮᱫᱟ, ᱮᱸᱰᱮᱠᱷᱟᱱ ᱫᱚ ᱧᱮᱞ ᱦᱩᱭᱩᱜᱼᱟ ᱪᱮᱫ ᱠᱚ ᱪᱤᱠᱟᱹᱭᱮᱫᱟ᱾ ᱤᱱᱟᱹ ᱦᱤᱥᱟᱹᱵ ᱛᱮ ᱟᱞᱮ ᱦᱚᱸ ᱵᱟᱞᱮ ᱪᱟᱞᱟᱣ ᱟᱠᱟᱱᱟ᱾ ᱟᱪᱪᱷᱟ, ᱟᱯᱮᱭᱟᱜ ᱡᱟᱦᱟᱸ ᱢᱮᱱᱟᱜ ᱛᱟᱯᱮᱭᱟ ᱠᱟᱹᱢᱤ ᱨᱮᱱᱟᱜ ᱨᱟᱭᱤᱴ, ᱱᱚᱣᱟ ᱡᱩᱫᱤ ᱱᱚᱝᱠᱟ ᱜᱚᱴᱟ ᱠᱚ ᱢᱟᱱᱟ ᱵᱟᱲᱟ ᱯᱮᱭᱟ, ᱜᱚᱴᱟ ᱠᱚ ᱟᱴᱚᱠ ᱵᱟᱲᱟ ᱯᱮᱭᱟ, ᱟᱯᱮᱭᱟᱜ ᱨᱟᱭᱤᱴ ᱫᱚ ᱱᱚᱣᱟ ᱫᱚ ᱵᱟᱹᱱᱩᱜ ᱛᱟᱯᱮᱭᱟ ᱢᱮᱱᱛᱮ ᱠᱚ ᱪᱷᱟᱹᱴᱭᱟᱹᱨ ᱯᱮᱭᱟ, ᱛᱟᱦᱚᱞᱮ ᱠᱷᱟᱱ ᱟᱯᱮ ᱪᱮᱫ ᱯᱮ ᱢᱮᱱᱟ? ᱟᱞᱮ ᱫᱚᱞᱮ ᱢᱮᱱᱟ ᱢᱮᱱᱟᱜᱼᱟ, ᱪᱮᱫᱟᱜ ᱥᱮ ᱦᱟᱲᱟᱢ ᱠᱚᱠᱚ ᱠᱚᱨᱟᱣ ᱟᱹᱜᱩ ᱠᱟᱫᱟ, ᱡᱟᱦᱟᱸ ᱦᱟᱲᱟᱢ ᱦᱟᱯᱲᱟᱢ ᱠᱚᱣᱟᱜ ᱠᱟᱹᱢᱤ ᱞᱮᱠᱟ ᱜᱮᱛᱮ ᱵᱚᱱ ᱠᱟᱹᱢᱤᱭᱮᱫᱟ ᱥᱮ᱾ ᱛᱮᱦᱮᱧ ᱡᱩᱫᱤ ᱦᱟᱲᱟᱢ ᱠᱚ ᱵᱚᱸᱜᱟ ᱵᱩᱨᱩ ᱵᱟᱠᱚ ᱢᱟᱱᱟᱣ ᱠᱮᱠᱚ ᱠᱮᱭᱟ, ᱮᱸᱰᱮᱠᱷᱟᱱ ᱟᱵᱚ ᱦᱚᱸ ᱵᱟᱵᱚᱱ ᱢᱟᱱᱟᱣ ᱠᱮᱠᱚ ᱠᱮᱭᱟ ᱵᱚᱸᱜᱟ ᱵᱩᱨᱩ, ᱛᱟᱦᱞᱮ ᱚᱱᱟ ᱦᱚᱸ ᱨᱟᱭᱤᱴ ᱵᱟᱹᱱᱩᱜ ᱛᱟᱵᱚᱱᱟ᱾ ᱦᱮᱸ? ᱨᱟᱭᱤᱴ ᱫᱚ ᱚᱠᱟᱴᱟᱜ ᱜᱮ, ᱡᱟᱦᱟᱸ ᱦᱟᱲᱟᱢ ᱠᱚᱠᱚ ᱠᱚᱨᱟᱣ ᱟᱹᱜᱩ ᱠᱟᱫᱟ, ᱵᱚᱝᱥᱚ ᱠᱷᱚᱱ ᱵᱚᱝᱥᱚ ᱠᱚ ᱠᱚᱨᱟᱣ ᱟᱹᱜᱩᱭᱮᱫᱟ, ᱱᱚᱣᱟ ᱜᱮ ᱨᱟᱭᱤᱴ ᱵᱚᱱ ᱢᱮᱛᱟᱜᱼᱟ ᱥᱮ᱾ ᱡᱟᱦᱟᱸ ᱡᱤᱱᱤᱥ ᱵᱟᱝ ᱮᱢ ᱠᱚᱨᱟᱣ ᱠᱟᱜᱼᱟ, ᱚᱱᱟ ᱫᱚ ᱨᱟᱭᱤᱴ ᱵᱟᱢ ᱢᱮᱛᱟᱣᱟᱜᱼᱟ᱾ ᱡᱟᱦᱟᱸ ᱠᱚ ᱠᱚᱨᱟᱣ ᱟᱹᱜᱩ ᱠᱟᱫᱟ, ᱛᱮᱦᱮᱧ ᱟᱵᱚ ᱡᱟᱦᱮᱨ ᱨᱮᱵᱚᱱ ᱵᱚᱸᱜᱟᱭᱮᱫᱟ, ᱡᱩᱜᱽ ᱡᱩᱜᱽ ᱫᱷᱚᱨᱮ ᱠᱚ ᱵᱚᱸᱜᱟ ᱟᱹᱜᱩᱭᱮᱫ ᱛᱮ ᱟᱵᱚ ᱛᱮᱦᱮᱧ ᱡᱟᱦᱮᱨ ᱨᱮᱵᱚᱱ ᱵᱚᱸᱜᱟᱭᱮᱫᱟ᱾ ᱚᱱᱠᱟᱜᱮ ᱟᱞᱮ ᱦᱚᱸ ᱡᱩᱜᱽ ᱡᱩᱜᱽ ᱫᱷᱚᱨᱮ ᱟᱞᱮᱨᱮᱱ ᱦᱟᱲᱟᱢ ᱠᱚᱠᱚ ᱱᱚᱣᱟ ᱠᱟᱹᱢᱤ ᱠᱚ ᱠᱚᱨᱟᱣ ᱟᱹᱜᱩ ᱠᱟᱫᱟ᱾ ᱮᱠᱷᱮᱱ ᱱᱚᱰᱮ ᱢᱚᱛᱚ ᱫᱚ ᱵᱟᱝ, ᱟᱨᱦᱚᱸ ᱮᱴᱟᱜ ᱠᱚᱨᱮ ᱠᱚ ᱠᱚᱨᱟᱣ ᱠᱟᱫᱟ᱾ ᱡᱟᱦᱟᱸ ᱫᱚ ᱪᱮᱫ ᱠᱚ ᱢᱮᱛᱟᱜᱼᱟ, ᱡᱟᱦᱟᱸ ᱫᱚ ᱢᱟᱱᱮ ᱮᱴᱟᱜ ᱡᱟᱹᱛᱤ ᱠᱷᱚᱱ ᱨᱮᱠᱚ ᱡᱟᱶᱟᱭ ᱟᱠᱟᱱ ᱛᱟᱵᱚᱱᱟ, ᱱᱩᱠᱩ ᱦᱚᱸᱞᱮ ᱨᱟᱠᱟᱵ ᱟᱠᱟᱫ ᱠᱚᱣᱟ᱾ ᱡᱟᱦᱟᱸ ᱫᱚ ᱮᱴᱟᱜ ᱡᱟᱹᱛᱤ ᱠᱷᱚᱱ ᱵᱟᱹᱦᱩ ᱠᱚ ᱟᱹᱜᱩ ᱟᱠᱟᱫ ᱠᱚᱣᱟ, ᱱᱩᱠᱩ ᱦᱚᱸᱞᱮ ᱨᱟᱠᱟᱵ ᱟᱠᱟᱫ ᱠᱚᱣᱟ᱾ ᱛᱟᱦᱞᱮ ᱱᱚᱣᱟ ᱫᱚ ᱨᱟᱭᱤᱴ ᱫᱚ ᱪᱮᱫᱟᱜ ᱢᱮᱱᱟᱜ ᱛᱟᱞᱮᱭᱟ? ᱟᱨ ᱱᱚᱣᱟ ᱫᱚ ᱯᱟᱹᱨᱤᱥ ᱯᱟᱹᱨᱤᱥ ᱫᱚ ᱪᱮᱫᱟᱜ ᱮ ᱢᱮᱱᱫᱟ ᱨᱟᱭᱤᱴ ᱵᱟᱹᱱᱩᱜ ᱛᱟᱯᱮᱭᱟ? ᱟᱨ ᱱᱚᱣᱟ ᱞᱮ ᱠᱚᱨᱟᱣ ᱟᱠᱟᱫᱟ ᱥᱮ᱾ ᱟᱪᱪᱷᱟ᱾ ᱛᱚ ᱴᱷᱤᱠ ᱜᱮᱭᱟ, ᱢᱟ ᱥᱟᱱᱟᱢ ᱫᱤᱥᱚᱢ ᱦᱚᱲ ᱟᱸᱡᱚᱢ ᱥᱟᱸᱜᱮ ᱜᱮᱭᱟ ᱵᱚᱱ ᱠᱟᱨᱩᱰᱷᱟ ᱥᱚᱨᱮᱱᱟᱜ ᱡᱟᱦᱟᱸ ᱟᱠᱚᱣᱟᱜ ᱟᱜᱟᱢ ᱱᱟᱜᱟᱢ ᱠᱟᱛᱷᱟ ᱠᱚ, ᱚᱠᱟ ᱞᱮᱠᱟᱨᱮ ᱠᱟᱨᱩᱰᱷᱟ ᱥᱚᱨᱮᱱ ᱟᱠᱚ ᱠᱟᱹᱢᱤ ᱠᱚᱠᱚ ᱯᱟᱨᱚᱢ ᱤᱫᱤ ᱟᱠᱟᱫᱼᱟ ᱥᱮ ᱱᱤᱛᱚᱜ ᱦᱚᱸ ᱨᱟᱭᱤᱴ ᱢᱮᱱᱟᱜ ᱛᱟᱠᱚᱣᱟ ᱥᱮ ᱵᱟᱹᱱᱩᱜ ᱛᱟᱠᱚᱣᱟ᱾ ᱟᱨ ᱱᱤᱛᱚᱜ ᱠᱚᱥᱪᱮᱱ ᱥᱮ ᱠᱩᱠᱞᱤ ᱪᱟᱯᱟᱫᱚᱜ ᱠᱟᱱᱟ, ᱵᱩᱰᱷᱤᱰᱤ ᱟᱹᱛᱩ ᱨᱮᱱᱟᱜ ᱡᱟᱦᱟᱸ ᱱᱚᱣᱟ ᱠᱚᱱᱴᱨᱳᱵᱷᱟᱨᱥᱤ, ᱡᱟᱦᱟᱸ ᱥᱚᱨᱮᱱ ᱥᱚᱨᱮᱱ ᱵᱟᱯᱞᱟ ᱥᱮ ᱯᱟᱹᱨᱤᱥ ᱯᱟᱹᱨᱤᱥ ᱵᱟᱯᱞᱟ, ᱱᱚᱣᱟ ᱥᱚᱜ ᱥᱮᱴᱮᱨ ᱨᱮᱱᱟᱜ ᱫᱟᱭᱤᱛᱛᱚ ᱫᱚᱧ ᱮᱢᱟᱜ ᱯᱮᱭᱟ ᱥᱟᱱᱟᱢ ᱫᱤᱥᱚᱢ ᱦᱚᱲ ᱠᱚᱜᱮ᱾ ᱟᱨ ᱵᱚᱱ ᱧᱮᱞ ᱢᱟ ᱱᱚᱣᱟ ᱨᱮ ᱚᱠᱚᱭᱴᱟᱜ ᱜᱚᱢᱠᱮ ᱥᱚᱴᱷᱤᱠ ᱠᱚ ᱠᱟᱹᱢᱤ ᱠᱟᱱᱟ ᱟᱨ ᱚᱠᱚᱭᱴᱟᱜ ᱜᱚᱢᱠᱮ ᱱᱚᱣᱟ ᱡᱟᱸᱜᱮ ᱫᱟᱨᱟᱢ ᱥᱮ ᱵᱷᱩᱭᱞᱩ ᱨᱮᱱᱟᱜ ᱠᱚ ᱜᱟᱞᱢᱟᱨᱟᱣᱮᱫᱼᱟ᱾ ᱦᱳᱭ ᱢᱟ ᱥᱟᱶᱛᱟ ᱮᱵᱷᱮᱱ ᱱᱚᱣᱟ ᱠᱚ ᱡᱟᱦᱟᱸ ᱛᱤᱱᱟᱹᱜ ᱛᱩᱱᱠᱷᱤ ᱛᱚᱞᱟᱥᱮᱜᱼᱟ, ᱛᱚ ᱛᱟᱭᱚᱢ ᱫᱟᱨᱟᱢ ᱡᱩᱫᱤ ᱥᱟᱶᱛᱟ ᱮᱵᱷᱮᱱᱟᱜ ᱟᱨᱚ ᱚᱱᱠᱟ ᱯᱚᱨᱤᱥᱛᱷᱤᱛᱤ ᱯᱟᱲᱟᱜ ᱛᱟᱭᱟ, ᱠᱟᱨᱩᱰᱷᱟ ᱥᱚᱨᱮᱱ ᱱᱩᱭ ᱥᱤᱫᱷᱩ ᱥᱚᱨᱮᱱ ᱜᱚᱢᱠᱮ ᱥᱟᱞᱟᱜ ᱧᱟᱯᱟᱢ ᱞᱟᱹᱜᱤᱫ, ᱱᱤᱦᱟᱹᱛᱤ ᱥᱟᱶᱛᱟ ᱮᱵᱷᱮᱱ ᱧᱟᱯᱟᱢ ᱞᱟᱹᱜᱤᱫ ᱨᱮᱵᱮᱱ ᱢᱮᱱᱟᱭᱟ, ᱠᱟᱛᱷᱟᱭ ᱫᱚᱦᱚ ᱦᱚᱴᱚ ᱠᱟᱜ ᱠᱟᱱᱟ᱾ ᱦᱳᱭ ᱢᱟ ᱜᱚᱢᱠᱮ, ᱛᱮᱦᱮᱧ ᱟᱹᱰᱤ ᱢᱟᱨᱟᱝ ᱫᱟᱢᱟᱱ ᱠᱟᱛᱷᱟ ᱵᱮᱱ ᱟᱸᱡᱚᱢᱟᱫ ᱞᱮᱭᱟ ᱥᱟᱶᱛᱟ ᱮᱵᱷᱮᱱ ᱛᱟᱞᱟᱛᱮ, ᱟᱨ ᱟᱵᱮᱱ ᱡᱟᱦᱟᱸ ᱛᱤᱱᱟᱹᱜ ᱠᱟᱛᱷᱟ ᱠᱚᱵᱮᱱ ᱥᱟᱵ ᱨᱟᱠᱟᱵ ᱠᱮᱜᱼᱟ, ᱱᱚᱣᱟ ᱞᱟᱹᱜᱤᱫ ᱥᱟᱶᱛᱟ ᱮᱵᱷᱮᱱ ᱟᱭᱢᱟ ᱥᱟᱨᱦᱟᱣ ᱟᱨ ᱡᱚᱦᱟᱨ ᱮ ᱪᱟᱞ ᱟᱵᱮᱱᱟ᱾ ᱦᱳᱭ ᱢᱟ, ᱡᱚᱦᱟᱨ᱾ ᱡᱚᱦᱟᱨ ᱜᱮ᱾